ᱱᱩᱠᱤᱱ ᱫᱚ 60 ᱠᱤᱱ ᱩᱢᱮᱨ ᱠᱤᱱ ᱯᱟᱨᱚᱢ ᱠᱟᱜᱼᱟ ᱠᱤᱱ᱾ 60 ᱪᱮᱛᱟᱱ ᱱᱩᱠᱤᱱᱟᱜ ᱥᱟᱠᱟᱢ ᱚᱲᱮᱡ, ᱵᱟᱞᱟ ᱥᱟᱠᱟ ᱠᱤᱱ ᱱᱚᱝᱠᱟᱱᱟᱜ ᱩᱢᱮᱨ ᱛᱮ ᱡᱟ ᱵᱩᱡᱷᱟᱹᱜ ᱠᱟᱱᱟ, ᱱᱚᱝᱠᱟᱱ ᱯᱚᱨᱡᱟᱭ ᱨᱮ ᱦᱮᱡ ᱠᱟᱛᱮ ᱥᱟᱠᱟᱢ ᱚᱲᱮᱡ᱾ ᱛᱮᱦᱮᱧ ᱥᱟᱱᱛᱟᱲ ᱥᱟᱶᱛᱟ ᱨᱮ ᱢᱤᱫ ᱢᱟᱨᱟᱝ ᱵᱤᱢᱟᱨᱤ ᱞᱮᱠᱟ ᱫᱤᱥᱚᱜ ᱠᱟᱱᱟ ᱱᱤᱛᱚᱝ ᱫᱚ ᱥᱟᱠᱟᱢ ᱚᱲᱮᱡ᱾ ᱢᱟᱱᱮ ᱱᱩᱠᱩ ᱜᱤᱫᱽᱨᱟᱹ ᱪᱮᱫ ᱠᱚ ᱫᱳᱥ ᱠᱟᱫᱟ ᱠᱚ? ᱢᱤᱫᱴᱮᱱ ᱥᱚᱢᱟᱡᱽ ᱨᱮᱱ ᱢᱟᱹᱡᱷᱤ ᱵᱟᱵᱟ ᱴᱷᱮᱱ ᱱᱤᱭᱟᱹ ᱦᱚᱸ ᱠᱩᱠᱞᱤ ᱛᱟᱦᱮᱱ ᱠᱟᱱᱟ, ᱤᱧᱟᱹᱜ ᱥᱮ ᱟᱢᱟᱜ ᱥᱮ ᱡᱟᱦᱟᱸᱭ ᱥᱚᱢᱟᱡᱽ ᱨᱮᱱ ᱢᱟᱱᱮ ᱞᱟᱹᱣᱲᱤᱭᱟᱹ ᱠᱟᱱᱟ ᱵᱚᱱ ᱥᱮ ᱢᱮᱱᱟᱜ ᱠᱚᱛᱟ ᱵᱚᱱᱟ, ᱱᱩᱠᱩ ᱴᱷᱮᱱ ᱠᱩᱠᱞᱤ ᱫᱚ ᱛᱟᱦᱮᱱ ᱠᱟᱱᱟ, ᱢᱤᱫᱴᱮᱱ ᱜᱤᱫᱽᱨᱟᱹᱣᱟᱜ ᱢᱟᱢᱟ ᱚᱲᱟᱜ ᱥᱚᱜᱚᱭ ᱛᱚᱯᱟᱜ ᱨᱮᱱᱟᱜ ᱢᱟᱹᱡᱷᱤ ᱵᱟᱵᱟ ᱴᱷᱮᱱ ᱫᱚ ᱚᱠᱚᱭ ᱫᱟᱲᱮ ᱮᱢ ᱠᱟᱣᱫᱮᱭᱟ, ᱢᱤᱫᱴᱮᱱ ᱠᱩᱠᱞᱤ ᱛᱟᱦᱮᱱ ᱠᱟᱱᱟ ᱠᱷᱟᱡ᱾ ᱟᱵᱚ ᱥᱟᱥᱛᱨᱤᱭᱚ ᱵᱮᱠᱠᱷᱟ ᱨᱮ ᱢᱤᱫᱴᱟᱝ ᱴᱷᱟᱹᱠᱩᱨ ᱨᱮᱱ ᱢᱤᱫᱴᱟᱝ ᱜᱮ ᱴᱷᱟᱹᱠᱨᱟᱹᱱ ᱢᱮᱱᱟᱭᱟ, ᱟᱨ ᱢᱤᱫᱴᱟᱝ ᱴᱷᱟᱹᱠᱨᱟᱹᱱ ᱨᱮᱱ ᱢᱤᱫᱴᱟᱝ ᱜᱮ ᱴᱷᱟᱹᱠᱩᱨ ᱢᱮᱱᱟᱭᱟ᱾ ᱜᱩᱡᱩᱜ ᱫᱚ ᱦᱩᱭᱩᱜ ᱜᱮᱭᱟ, ᱡᱟᱱᱟᱢ ᱞᱮᱱᱠᱷᱟᱱ ᱢᱟᱱᱣᱟ ᱫᱚᱵᱚᱱ ᱜᱩᱡᱩᱜ ᱜᱮᱭᱟ᱾ ᱱᱩᱭᱟᱜ ᱡᱟᱝ ᱵᱟᱦᱟ ᱚᱠᱟᱨᱮ ᱵᱚᱞᱚᱱᱟ? ᱡᱟᱦᱟᱸ ᱯᱟᱹᱨᱤᱥ ᱨᱮ ᱜᱚᱝ ᱞᱮᱱᱟᱭ, ᱡᱟᱦᱟᱸ ᱨᱮ ᱟᱭᱟᱜ ᱡᱟᱝ ᱵᱟᱦᱟ ᱵᱚᱞᱚᱱᱟ ᱠᱟᱛᱷᱟ, ᱚᱸᱰᱮ ᱠᱷᱚᱱ ᱢᱟᱭ ᱫᱟᱹᱲ ᱵᱟᱹᱜᱤ ᱦᱚᱴᱚ ᱟᱠᱟᱫ᱾ ᱛᱟᱦᱞᱮ ᱱᱤᱛᱚᱜ ᱟᱡ ᱟᱭᱳ ᱵᱟᱵᱟ ᱠᱷᱚᱱᱟᱜ ᱚᱱᱟ ᱡᱟᱝ ᱵᱟᱦᱟ ᱟᱡ ᱚᱪᱚᱜ ᱟᱠᱟᱱ ᱛᱟᱭᱟ, ᱩᱢᱩᱞ ᱚᱸᱰᱮ ᱠᱷᱚᱱᱟᱜ ᱱᱚᱰᱮ ᱡᱟᱶᱟᱭ ᱚᱲᱟᱜ ᱦᱮᱡ ᱟᱠᱟᱱᱟ᱾ ᱟᱵᱟᱨ ᱡᱟᱶᱟᱭ ᱚᱲᱟᱜ ᱠᱷᱚᱱᱟᱜ ᱢᱩᱞ ᱡᱟᱶᱟᱭ ᱚᱲᱟᱜ ᱚᱪᱚᱜ ᱞᱮᱱᱠᱷᱟᱱ ᱟᱡ ᱡᱟᱶᱟᱭ ᱚᱲᱟᱜ ᱨᱮ ᱡᱟᱦᱟᱸ ᱨᱮ ᱡᱟᱶᱟᱭᱚᱜ ᱠᱟᱱ ᱫᱚᱭ, ᱱᱚᱰᱮ ᱱᱩᱭᱟᱜ ᱚᱱᱟ ᱩᱢᱩᱞ ᱵᱟᱝ ᱵᱚᱞᱚᱱᱟ, ᱱᱩᱭ ᱵᱷᱤᱛᱟᱹᱨ ᱵᱟᱝ ᱠᱚ ᱵᱚᱞᱚ ᱦᱚᱪᱚᱣᱟᱭᱟ᱾ ᱱᱩᱭ ᱵᱚᱸᱜᱟ ᱵᱩᱨᱩ ᱨᱮ, ᱜᱮᱡ ᱨᱮ, ᱜᱩᱨᱤᱡ ᱨᱮ, ᱥᱮ ᱞᱚᱠᱛᱟ ᱨᱮ, ᱪᱷᱟᱹᱴᱭᱟᱹᱨ ᱨᱮ, ᱪᱮ ᱤᱥᱤᱱ ᱨᱮ, ᱵᱟᱥᱟᱝ ᱨᱮ, ᱵᱚᱸᱜᱟ ᱵᱩᱨᱩ ᱠᱟᱹᱢᱤ ᱨᱮ ᱵᱟᱭ ᱜᱟᱱᱚᱜᱼᱟ᱾ ᱢᱮᱱᱠᱷᱟᱱ ᱱᱩᱭ ᱫᱟᱨᱮ ᱪᱷᱟᱹᱰᱣᱤ ᱵᱟᱹᱦᱩ ᱜᱮ ᱟᱹᱜᱩᱭᱮᱭᱟᱭ, ᱥᱮ ᱡᱟᱦᱟᱸᱭ ᱚᱱᱠᱟᱱᱤᱡ ᱟᱨ ᱪᱷᱟᱹᱰᱣᱤ ᱵᱟᱹᱦᱩ ᱜᱮ ᱦᱟᱛᱟᱣ ᱠᱮᱫᱮᱭᱟᱭ, ᱱᱩᱭ ᱵᱟᱹᱦᱩ ᱫᱚ ᱪᱮᱫ ᱠᱟᱹᱢᱤ ᱨᱮ ᱞᱟᱜᱟᱜᱼᱟᱭ? ᱱᱩᱭ ᱫᱚ ᱵᱷᱤᱛᱟᱹᱨ ᱨᱮᱱ ᱠᱳᱱᱳ ᱵᱚᱸᱜᱟ ᱵᱩᱨᱩ, ᱦᱟᱯᱲᱟᱢ ᱵᱚᱸᱜᱟ ᱵᱩᱨᱩᱣᱟᱜ ᱠᱟᱹᱢᱤ ᱨᱮ ᱞᱟᱜᱟᱜᱼᱟᱭ? ᱵᱟᱭ ᱞᱟᱜᱟᱜᱼᱟ᱾ ᱵᱷᱤᱛᱟᱹᱨ ᱨᱮ ᱡᱟᱦᱟᱸᱭ ᱱᱩᱠᱩ ᱠᱚ ᱟᱵᱚ ᱵᱟᱦᱟ ᱨᱮ, ᱥᱚᱦᱨᱟᱭ ᱨᱮ ᱦᱟᱯᱲᱟᱢ ᱵᱚᱸᱜᱟ ᱢᱮᱱᱟᱜ ᱠᱚᱛᱮ ᱵᱷᱤᱛᱟᱹᱨ ᱚᱲᱟᱜ ᱢᱮᱱᱟᱜ ᱛᱟᱵᱚᱱᱟ, ᱚᱸᱰᱮ ᱯᱮ ᱯᱤᱲᱦᱤ ᱢᱮᱱᱟᱜ ᱠᱚᱣᱟ, ᱢᱟᱨᱟᱝ ᱵᱩᱨᱩ ᱟᱹᱭᱩᱨ ᱥᱩᱛᱩᱜ ᱟᱠᱟᱫ ᱠᱚᱣᱟᱭ, ᱱᱩᱠᱩ ᱚᱱᱟ ᱵᱷᱤᱛᱟᱹᱨ ᱵᱚᱞᱚ ᱵᱟᱠᱚ ᱵᱚᱞᱚ ᱦᱚᱪᱚᱭᱟ, ᱫᱷᱩᱯ ᱫᱷᱩᱬᱟᱹ ᱱᱩᱭ ᱵᱟᱠᱚ ᱮᱢ ᱦᱚᱪᱚᱣᱟᱭᱟ᱾ ᱛᱟᱦᱞᱮ ᱩᱱᱤ ᱵᱟᱹᱦᱩ ᱢᱟ ᱠᱳᱱᱳ ᱠᱟᱹᱢᱤ ᱨᱮᱜᱮ ᱵᱟᱭ ᱞᱟᱜᱟᱜ᱾ ᱛᱟᱦᱞᱮ ᱡᱚᱠᱷᱚᱱ ᱟᱢ ᱭᱩ ᱟᱢ ᱵᱟᱵᱟ ᱠᱚ ᱜᱚᱡ ᱮᱱᱟ, ᱡᱟᱦᱟᱸᱭ ᱩᱱᱤ ᱠᱚᱲᱟ ᱨᱮᱱ, ᱩᱱᱤ ᱨᱮᱱ, ᱛᱟᱦᱞᱮ ᱩᱱᱤ ᱠᱟᱲᱮ, ᱟᱢᱟᱜ ᱠᱟᱲᱮ ᱛᱟᱱᱟᱜ ᱟᱢ ᱟᱬᱜᱚ ᱠᱮᱫᱟᱢ, ᱢᱮᱱᱠᱷᱟᱱ ᱠᱩᱲᱤ ᱦᱚᱯᱚᱱᱟᱜ ᱩᱱᱤ ᱵᱟᱹᱦᱩ ᱛᱤᱧ ᱵᱟᱹᱦᱩ ᱛᱮ ᱠᱟᱲᱮ ᱟᱬᱜᱚ ᱵᱟᱭ ᱜᱟᱱᱚᱜᱼᱟ᱾ ᱡᱩᱫᱤ ᱢᱤᱫᱴᱟᱝ ᱜᱮ ᱦᱚᱯᱚᱱᱮᱢ ᱦᱩᱭᱩᱜ ᱠᱷᱟᱱ ᱫᱚ, ᱛᱟᱦᱞᱮ ᱩᱱᱤ ᱵᱟᱹᱦᱩ ᱫᱚ ᱪᱮᱫ ᱠᱟᱹᱢᱤ ᱨᱮ ᱞᱟᱜᱟᱜ ᱛᱟᱢᱟᱭ? ᱩᱱᱤ ᱫᱚ ᱠᱟᱹᱢᱤ ᱨᱮ ᱵᱟᱭ ᱞᱟᱜᱟᱜᱼᱟ᱾ ᱱᱚᱣᱟ ᱫᱚ ᱚᱱᱟ ᱟᱵᱚ ᱥᱚᱢᱟᱡᱽ ᱛᱟᱞᱟᱨᱮ ᱥᱟᱠᱟᱢ ᱚᱲᱮᱡ ᱫᱚ ᱢᱤᱫᱴᱟᱝ ᱢᱚᱦᱟ ᱯᱟᱯ ᱠᱟᱱᱟ᱾ ᱫᱮᱥ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱴᱷᱮᱱ ᱢᱤᱫᱴᱟᱝ ᱱᱮᱦᱚᱨ ᱤᱧ ᱫᱚᱦᱚᱭᱟ, ᱱᱚᱣᱟ ᱥᱟᱠᱟᱢ ᱚᱲᱮᱡ ᱠᱟᱹᱢᱤ ᱚᱠᱟ ᱞᱮᱠᱟᱛᱮ ᱮᱲᱟᱣ ᱜᱟᱱᱚᱜ, ᱱᱚᱣᱟ ᱨᱮᱱᱟᱜ ᱵᱮᱵᱚᱥᱛᱷᱟᱭ ᱛᱟᱵᱚᱱ ᱯᱮ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱧᱟᱢ ᱟᱠᱟᱫᱮᱭᱟ ᱢᱟᱹᱱ ᱢᱟᱱᱚᱛᱟᱱ, ᱡᱟᱦᱟᱸ ᱫᱚ ᱟᱵᱚ ᱵᱚᱱ ᱵᱟᱰᱟᱭᱟ ᱢᱤᱫ ᱥᱮᱫ ᱛᱮ ᱵᱩᱫᱽᱫᱷᱤᱡᱤᱵᱤ ᱞᱮᱠᱟᱛᱮ ᱩᱯᱨᱩᱢ ᱥᱮ ᱵᱩᱫᱽᱫᱷᱤᱡᱤᱵᱤ ᱠᱟᱱᱟᱭ ᱥᱚᱢᱟᱡᱽ ᱨᱤᱱᱤᱡ, ᱥᱟᱱᱛᱟᱲ ᱥᱚᱢᱟᱡᱽ ᱨᱤᱱᱤᱡ᱾ ᱱᱤᱛ ᱦᱟᱹᱵᱤᱡ ᱛᱮ ᱡᱟᱦᱟᱸ ᱩᱯᱨᱩᱢᱮ ᱛᱮᱭᱟᱨ ᱠᱟᱫᱟᱭ ᱥᱟᱶᱛᱟ ᱨᱮ ᱥᱮ ᱫᱤᱥᱚᱢ ᱨᱮ, ᱵᱷᱟᱨᱚᱛ ᱫᱤᱥᱚᱢ ᱨᱮ, ᱛᱮᱦᱮᱧ ᱫᱚ ᱚᱱᱠᱟᱱᱟᱜ ᱵᱮᱲᱦᱟᱭ ᱨᱮᱜᱮ ᱧᱟᱢ ᱠᱟᱫᱮᱭᱟ, ᱡᱟᱦᱟᱸ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱠᱟᱹᱢᱤ ᱛᱮ ᱩᱯᱨᱩᱢ ᱠᱟᱱ ᱛᱟᱵᱚᱱᱟᱭ ᱥᱟᱱᱛᱟᱲ ᱡᱟᱹᱛᱤ ᱠᱚᱣᱟᱜ ᱫᱷᱚᱨᱚᱢ, ᱟᱹᱨᱤᱪᱟᱹᱞᱤ, ᱱᱮᱭ ᱱᱮᱢᱟᱪᱟᱨ, ᱵᱤᱱᱛᱤ ᱵᱟᱠᱷᱮᱲ, ᱥᱟᱱᱟᱢ ᱠᱟᱹᱢᱤ ᱦᱚᱨᱟ ᱜᱮ ᱩᱫᱩᱜ ᱫᱤᱥᱟᱹᱭᱮᱫ ᱛᱟᱵᱚᱱᱟᱭ ᱮᱵᱚᱝ ᱚᱱᱟ ᱠᱚ ᱟᱨᱦᱚᱸ ᱯᱩᱛᱷᱤ ᱨᱮ ᱚᱞ ᱥᱚᱫᱚᱨ ᱠᱟᱫ ᱛᱟᱵᱚᱱᱟᱭ᱾ ᱱᱤᱛᱚᱝ ᱫᱤᱥᱚᱢ ᱨᱮᱱᱟᱜ ᱟᱹᱰᱤ ᱠᱟᱛᱷᱟ ᱜᱮ ᱥᱟᱵ ᱨᱟᱠᱟᱵ ᱨᱮᱱᱟᱜ ᱪᱮᱥᱴᱟ ᱠᱟᱫᱟᱭ ᱮᱵᱚᱝ ᱵᱩᱡᱷᱟᱹᱣ ᱨᱮᱱᱟᱜ ᱪᱮᱥᱴᱟ ᱦᱚᱪᱚᱭᱮᱫ ᱠᱚᱣᱟᱭ ᱮᱵᱚᱝ ᱚᱱᱟ ᱚᱲᱟᱜ ᱠᱷᱚᱱ ᱩᱰᱩᱠ ᱠᱟᱛᱮ ᱢᱤᱫ ᱱᱟᱜᱟᱨ ᱦᱟᱱᱟ ᱫᱤᱥᱚᱢ ᱱᱤᱭᱟᱹ ᱫᱤᱥᱚᱢ, ᱵᱷᱟᱨᱚᱛ ᱫᱤᱥᱚᱢ ᱛᱟᱢᱟᱢ ᱨᱟᱡᱽᱡᱚ ᱨᱮᱢᱟ ᱠᱟᱹᱢᱤ ᱦᱩᱭᱩᱜ ᱠᱟᱱ ᱜᱮᱭᱟ, ᱟᱨᱦᱚᱸ ᱵᱷᱟᱨᱚᱛ ᱫᱤᱥᱚᱢ ᱵᱟᱭᱨᱮ ᱦᱚᱸ, ᱵᱟᱝᱞᱟᱫᱮᱥ ᱮᱵᱚᱝ ᱱᱮᱯᱟᱞ, ᱟᱨᱦᱚᱸ ᱮᱴᱟᱜ ᱫᱤᱥᱚᱢ ᱠᱚᱨᱮ ᱦᱚᱸ ᱱᱤᱭᱟᱹ ᱠᱟᱹᱢᱤ ᱦᱚᱨᱟ ᱫᱚ ᱢᱤᱫ ᱞᱮᱛᱟᱲ ᱜᱮ ᱪᱟᱞᱟᱜ ᱠᱟᱱ ᱛᱟᱵᱚᱱᱟ᱾ ᱱᱚᱝᱠᱟᱱ ᱵᱟᱨᱛᱟ ᱜᱮ ᱫᱤᱥᱚᱢ ᱛᱟᱞᱟᱨᱮ ᱮᱢᱮᱫ ᱛᱟᱵᱚᱱᱟᱭ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱩᱴᱤ ᱩᱴᱤ ᱚᱲᱮ ᱟᱯᱟᱛ ᱠᱟᱛᱷᱟ, ᱵᱤᱱᱛᱤ ᱵᱟᱠᱷᱮᱲ, ᱚᱠᱟ ᱞᱮᱠᱟᱛᱮ ᱵᱟᱯᱞᱟ ᱥᱮ ᱪᱷᱟᱹᱴᱭᱟᱹᱨ, ᱚᱱᱟ ᱦᱚᱸ ᱵᱤᱱᱛᱤᱭᱮᱫ ᱛᱟᱵᱚᱱᱟᱭ, ᱵᱷᱟᱸᱰᱟᱱ, ᱚᱠᱟ ᱞᱮᱠᱟᱛᱮ ᱢᱟᱜᱽ ᱥᱤᱢ, ᱚᱠᱟ ᱞᱮᱠᱟᱛᱮ ᱜᱚᱴ ᱥᱤᱢ, ᱥᱮ ᱚᱠᱟ ᱞᱮᱠᱟᱛᱮ ᱵᱟᱦᱟ ᱵᱚᱸᱜᱟ ᱵᱩᱨᱩ, ᱢᱟᱜ ᱢᱚᱬᱮ ᱵᱚᱸᱜᱟ ᱵᱩᱨᱩ, ᱥᱟᱱᱟᱢ ᱠᱟᱛᱷᱟ ᱜᱮ ᱚᱲᱮ ᱟᱨᱯᱟᱛ ᱵᱤᱱᱛᱤ ᱛᱷᱩᱛᱤ ᱛᱟᱞᱟᱛᱮ ᱟᱵᱚ ᱥᱚᱫᱚᱨ ᱠᱟᱜ ᱵᱚᱱᱟᱭ᱾ ᱱᱤᱭᱟᱹ ᱫᱚ ᱥᱟᱹᱨᱤᱜᱮ ᱥᱟᱱᱛᱟᱲ ᱥᱚᱢᱟᱡᱽ ᱨᱤᱱᱤᱡ ᱢᱤᱫ ᱢᱟᱨᱟᱝ, ᱟᱹᱰᱤ ᱢᱟᱨᱟᱝ ᱡᱩᱞᱩᱜ ᱤᱯᱤᱞ, ᱥᱮ ᱥᱟᱱᱛᱟᱲ ᱡᱚᱜᱚᱛ ᱨᱤᱱᱤᱡ ᱱᱤᱛᱚᱝ ᱫᱚ ᱞᱟᱹᱭ ᱜᱟᱱᱚᱜᱼᱟ ᱵᱚᱸᱜᱟ ᱵᱟᱨᱟᱵᱟᱨᱤᱠ ᱥᱮ ᱞᱤᱴᱟᱹ ᱵᱟᱨᱟᱵᱟᱨᱤᱠ᱾ ᱟᱵᱚ ᱛᱷᱩᱛᱤ ᱥᱮ ᱵᱤᱱᱛᱤ ᱨᱮᱵᱚᱱ, ᱜᱩᱨᱩ ᱵᱟᱵᱟᱣᱟᱜ ᱵᱤᱱᱛᱤ ᱨᱮᱜᱮ ᱟᱸᱡᱚᱢ ᱦᱩᱭ ᱠᱟᱱᱟ᱾ ᱱᱤᱭᱟᱹ ᱠᱟᱛᱷᱟ ᱱᱤᱭᱟᱹ ᱥᱟᱵ ᱡᱩᱴᱤᱡ ᱞᱟᱹᱠᱛᱤ ᱠᱟᱱ ᱛᱟᱵᱚᱱᱟ᱾ ᱡᱚᱠᱷᱚᱱ ᱢᱟᱹᱱᱢᱤ ᱠᱚᱣᱟᱜ ᱠᱟᱹᱢᱤ ᱦᱚᱨᱟ ᱨᱮ ᱮᱛᱚᱢ ᱠᱚᱭᱮᱜ ᱠᱟᱱᱟ, ᱚᱸᱰᱮ ᱟᱹᱰᱤ ᱦᱚᱲ ᱠᱚ ᱟᱠᱚ ᱞᱮᱠᱟ ᱠᱚ ᱠᱟᱹᱢᱤ ᱠᱟᱫᱟ ᱠᱚ ᱥᱮ ᱢᱤᱫ ᱞᱮᱠᱟ ᱫᱚᱠᱚ ᱫᱷᱚᱨᱚᱢ ᱠᱚ ᱠᱩᱞᱥᱟ ᱢᱟᱸᱜᱟᱞ ᱠᱟᱜᱼᱟ᱾ ᱚᱸᱰᱮ ᱜᱮ ᱟᱹᱰᱤ ᱦᱟᱱᱛᱮ ᱱᱟᱛᱮᱱᱟᱜ ᱠᱟᱛᱷᱟ ᱵᱤᱱᱛᱤ ᱦᱤᱡᱩᱜᱼᱟ ᱠᱷᱟᱡ ᱟᱸᱡᱚᱢ ᱠᱟᱱᱟ᱾ ᱜᱩᱨᱩ ᱵᱟᱵᱟ ᱚᱱᱠᱟᱱ ᱴᱷᱮᱱ ᱠᱩᱠᱞᱤ ᱛᱟᱞᱟ ᱨᱮᱜᱤᱧ ᱪᱟᱞᱟᱜᱼᱟ ᱠᱷᱟᱡ, ᱱᱤᱛ ᱡᱟᱦᱟᱸ ᱢᱤᱫᱴᱮᱱ ᱥᱟᱱᱛᱟᱲ ᱥᱟᱶᱛᱟ ᱨᱮ ᱢᱤᱫ ᱢᱟᱨᱟᱝ ᱟᱱᱟᱴ, ᱟᱱᱟᱴ ᱜᱮ ᱞᱟᱹᱭ ᱜᱟᱱᱚᱜᱼᱟ, ᱪᱮᱫᱟᱜ ᱥᱮ ᱵᱟᱝ ᱱᱤᱛ ᱮᱵᱮᱞᱮᱵᱮᱞ ᱫᱤᱥᱚᱜ ᱠᱟᱱᱟ, ᱡᱟᱦᱟᱸ ᱫᱚ ᱥᱟᱠᱟᱢ ᱚᱲᱮᱡ ᱢᱤᱫᱴᱮᱱ ᱛᱷᱩᱛᱤ ᱨᱮ ᱦᱤᱡᱩᱜ ᱠᱟᱱᱟ᱾ ᱱᱤᱛᱚᱝ ᱫᱚ ᱡᱟᱦᱟᱸ ᱢᱮᱱ ᱠᱩᱠᱞᱤ ᱨᱮ ᱦᱤᱡᱩᱜᱼᱟ, ᱥᱟᱠᱟᱢ ᱚᱲᱮᱡ᱾ ᱥᱟᱠᱟᱢ ᱚᱲᱮᱡ ᱟᱭᱢᱟ ᱫᱤᱥᱚᱜ ᱠᱟᱱᱟ ᱥᱟᱱᱛᱟᱲ ᱥᱟᱶᱛᱟ ᱨᱮ, ᱥᱳᱥᱟᱞ ᱢᱤᱰᱤᱭᱟ ᱨᱮ᱾ ᱟᱨᱦᱚᱸ ᱢᱤᱫᱴᱮᱱ ᱥᱚᱵᱪᱮᱭᱮ ᱢᱟᱨᱟᱝ ᱠᱟᱛᱷᱟ, ᱱᱤᱛᱚᱝ ᱱᱤᱛ ᱨᱮᱱᱟᱜ ᱢᱤᱫᱴᱮᱱ ᱥᱳᱥᱟᱞ ᱢᱤᱰᱤᱭᱟ ᱢᱤᱫᱴᱮᱱ ᱪᱤᱛᱟᱹᱨ ᱥᱟᱵ ᱨᱟᱠᱟᱵ ᱮᱱᱟ, ᱧᱮᱞ ᱮᱱᱟ, ᱚᱞᱨᱮᱰᱤ ᱱᱩᱠᱤᱱ ᱫᱚ 60 ᱠᱤᱱ ᱩᱢᱮᱨ ᱠᱤᱱ ᱯᱟᱨᱚᱢ ᱠᱟᱜᱼᱟ ᱠᱤᱱ᱾ 60 ᱪᱮᱛᱟᱱ ᱱᱩᱠᱤᱱᱟᱜ ᱥᱟᱠᱟᱢ ᱚᱲᱮᱡ, ᱵᱟᱞᱟ ᱥᱟᱠᱟ ᱟᱜᱟᱜ ᱠᱤᱱ ᱱᱚᱝᱠᱟᱱᱟᱜ ᱩᱢᱮᱨ ᱛᱮ ᱡᱟ ᱵᱩᱡᱷᱟᱹᱜ ᱠᱟᱱᱟ, ᱱᱚᱝᱠᱟᱱ ᱯᱚᱨᱡᱟᱭ ᱨᱮ ᱦᱮᱡ ᱠᱟᱛᱮ ᱥᱟᱠᱟᱢ ᱚᱲᱮᱡ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱥᱟᱱᱛᱟᱲ ᱥᱟᱶᱛᱟ ᱨᱮ ᱢᱤᱫ ᱢᱟᱨᱟᱝ ᱵᱤᱢᱟᱨᱤ ᱞᱮᱠᱟ ᱫᱤᱥᱚᱜ ᱠᱟᱱᱟ ᱱᱤᱛᱚᱝ ᱫᱚ ᱥᱟᱠᱟᱢ ᱚᱲᱮᱡ᱾ ᱱᱤᱭᱟᱹ ᱥᱟᱠᱟᱢ ᱚᱲᱮᱡ ᱤᱫᱤ ᱠᱟᱛᱮ, ᱢᱟᱱᱮ, ᱱᱤᱭᱟᱹ ᱥᱟᱠᱟᱢ ᱚᱲᱮᱡ ᱨᱮᱱᱟᱜ ᱞᱟᱹᱠᱛᱤ ᱥᱮ ᱥᱟᱠᱟᱢ ᱚᱲᱮᱡ ᱪᱮᱫ ᱠᱟᱱᱟ, ᱡᱩᱫᱤ ᱛᱷᱩᱛᱤ ᱥᱮ ᱵᱤᱱᱛᱤ ᱟᱠᱟᱨ ᱛᱮ ᱡᱩᱫᱤ ᱢᱮᱱ ᱛᱟᱵᱚᱱ ᱠᱷᱟᱡ ᱜᱩᱨᱩ ᱵᱟᱵᱟ᱾ ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱥᱟᱱᱟᱢ ᱦᱚᱲ ᱴᱷᱮᱱ ᱤᱧ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱫᱷᱟᱹᱨᱛᱤ ᱨᱮᱱ ᱛᱤᱱᱟᱹᱜ ᱢᱟᱱᱣᱟ ᱢᱮᱱᱟᱜ ᱠᱚᱫᱚ, ᱥᱟᱱᱟᱢ ᱢᱟᱱᱣᱟ ᱜᱮ ᱟᱠᱚᱣᱟᱜ ᱥᱟᱢᱟᱡᱤᱠ ᱚᱵᱚᱥᱛᱷᱟᱱ, ᱫᱷᱚᱨᱚᱢ ᱨᱮᱱᱟᱜ ᱚᱵᱚᱥᱛᱷᱟᱱ ᱵᱮᱲᱦᱟᱭ ᱛᱮᱜᱮ ᱟᱠᱚᱣᱟᱜ ᱡᱤᱭᱚᱱ ᱰᱟᱸᱰᱟ ᱛᱟᱠᱚ᱾ ᱚᱱᱟ ᱞᱮᱠᱟᱛᱮ ᱟᱵᱚ ᱦᱚᱲ ᱦᱚᱯᱚᱱᱟᱜ ᱡᱟᱦᱟᱸ ᱱᱚᱜᱼᱚᱭ ᱡᱮ ᱚᱲᱟᱜ ᱥᱚᱝᱥᱟᱨ ᱫᱟᱵᱚᱱ, ᱥᱤ ᱯᱩᱨᱩᱥᱚᱜ ᱠᱟᱱᱟ ᱵᱚᱱ, ᱜᱤᱫᱽᱨᱟᱹ ᱯᱤᱫᱽᱨᱟᱹ ᱡᱚᱝ ᱠᱟᱱᱟ ᱵᱚᱱ, ᱦᱚᱱ ᱦᱚᱯᱚᱱ ᱡᱚᱝ ᱠᱟᱱᱟ ᱵᱚᱱ, ᱞᱟᱹᱛᱤ ᱞᱟᱹᱛᱠᱟᱹᱨ ᱡᱚᱝ ᱠᱟᱱᱟ ᱵᱚᱱ, ᱥᱮ ᱡᱟᱶᱟᱭ ᱠᱚᱲᱟ ᱡᱚᱝ ᱠᱟᱱᱟ ᱵᱚᱱ, ᱱᱚᱣᱟ ᱥᱟᱱᱟᱢ ᱜᱮ ᱟᱵᱚᱣᱟᱜ ᱫᱚ, ᱟᱵᱚ ᱥᱟᱱᱛᱟᱲ ᱡᱟᱹᱛᱤ ᱟᱯᱱᱟᱨᱟᱜ ᱡᱟᱦᱟᱸ ᱫᱷᱚᱨᱚᱢ, ᱥᱟᱹᱨᱤ ᱫᱷᱚᱨᱚᱢ ᱵᱮᱲᱦᱟᱭ ᱨᱮᱱᱟᱜ ᱡᱤᱭᱚᱱ ᱰᱟᱸᱰᱟ ᱛᱟᱵᱚᱱ᱾ ᱚᱱᱟ ᱞᱮᱠᱟᱛᱮ ᱟᱵᱚᱣᱟᱜ ᱵᱟᱯᱞᱟ ᱢᱤᱫᱴᱟᱝ ᱡᱚᱛᱚ ᱠᱷᱚᱱ ᱢᱟᱨᱟᱝ ᱡᱤᱭᱚᱱ ᱨᱮᱱᱟᱜ ᱨᱟᱱᱟᱠᱟᱵ ᱰᱟᱦᱟᱨ ᱨᱮᱱᱟᱜ, ᱫᱷᱟᱹᱨᱛᱤ ᱥᱤᱨᱡᱚᱱ ᱨᱮᱱᱟᱜ ᱨᱟᱹᱲ ᱥᱮ ᱥᱤᱥᱤᱨᱡᱚᱱ ᱨᱟᱹᱲ ᱞᱟᱦᱟ ᱤᱫᱤ ᱨᱮᱱᱟᱜ ᱢᱤᱫᱴᱟᱝ ᱢᱟᱨᱟᱝ ᱫᱷᱚᱨᱢᱤᱭᱚ ᱠᱟᱹᱢᱤ ᱦᱚᱨᱟ ᱠᱟᱱᱟ᱾ ᱱᱚᱣᱟ ᱨᱮ ᱟᱵᱚᱣᱟᱜ ᱡᱟᱦᱟᱸ ᱢᱩᱞ ᱫᱷᱚᱨᱚᱢ ᱜᱨᱚᱱᱛᱷᱚ ᱢᱮᱱᱟᱜ ᱫᱚ, ᱡᱚᱢᱥᱤᱢ ᱵᱤᱱᱛᱤ ᱨᱮᱜᱮ ᱥᱟᱱᱟᱢ ᱵᱚᱱ ᱧᱟᱢᱟ᱾ ᱟᱵᱚᱣᱟᱜ ᱡᱚᱢᱥᱤᱢ ᱵᱤᱱᱛᱤ ᱨᱮ ᱟᱵᱚ ᱥᱤᱥᱤᱨᱡᱟᱹᱣᱤᱡᱟᱜ ᱠᱟᱛᱷᱟ, ᱥᱤᱥᱤᱨᱡᱟᱹᱣᱤᱡ ᱴᱷᱟᱹᱠᱩᱨ ᱥᱮ ᱩᱱᱤ ᱡᱟᱦᱟᱸᱭ ᱚᱲᱟᱜ ᱮᱨᱟ ᱥᱮ ᱟᱵᱚᱨᱤᱡ ᱜᱚᱜᱚ ᱴᱷᱟᱹᱠᱨᱟᱹᱱᱟᱜ ᱠᱟᱛᱷᱟ, ᱟᱵᱚ ᱢᱟᱱᱣᱟ ᱟᱹᱭᱩᱨ ᱥᱚᱛᱚᱨᱤᱡ ᱡᱟᱦᱟᱸ ᱞᱤᱴᱟᱹ ᱜᱚᱸᱥᱟᱭ ᱥᱮ ᱢᱟᱨᱟᱝ ᱵᱩᱨᱩ ᱨᱩᱯ ᱨᱮ ᱟᱵᱚᱭ ᱟᱹᱭᱩᱨ ᱥᱚᱛᱚᱨ ᱮᱫ ᱵᱚᱱ, ᱱᱚᱣᱟ ᱨᱮᱱᱟᱜ ᱠᱟᱛᱷᱟ, ᱟᱵᱚᱣᱟᱜ ᱡᱟᱦᱮᱨ ᱛᱷᱟᱱ ᱨᱮᱱᱟᱜ ᱠᱟᱛᱷᱟ, ᱟᱵᱚᱣᱟᱜ ᱢᱟᱹᱡᱷᱤ ᱛᱷᱟᱱ ᱨᱮᱱᱟᱜ ᱠᱟᱛᱷᱟ, ᱥᱟᱱᱟᱢ ᱠᱟᱛᱷᱟ ᱜᱮ ᱟᱵᱚ ᱡᱚᱢᱥᱤᱢ ᱵᱤᱱᱛᱤ ᱵᱮᱲᱦᱟᱭ ᱠᱟᱛᱮ ᱜᱮ ᱟᱵᱚ ᱛᱟᱞᱟᱨᱮ ᱟᱹᱛᱤᱧ ᱟᱠᱟᱱᱟ, ᱥᱚᱲᱚ ᱟᱠᱟᱱᱟ᱾ ᱢᱮᱱᱠᱷᱟᱱ ᱟᱵᱚ ᱛᱟᱞᱟᱨᱮ ᱱᱚᱜᱼᱚᱭ ᱡᱮ ᱵᱟᱯᱞᱟ ᱨᱮᱱᱟᱜ ᱡᱟᱦᱟᱸ ᱥᱟᱠᱟᱢ ᱚᱲᱮᱡ ᱨᱮᱱᱟᱜ ᱡᱟᱦᱟᱸ ᱥᱤᱥᱴᱮᱢ ᱢᱮᱱᱟᱜ ᱫᱚ, ᱱᱚᱣᱟ ᱟᱵᱚ ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱵᱟᱝ, ᱡᱚᱢᱥᱤᱢ ᱵᱤᱱᱛᱤ ᱨᱮ ᱚᱠᱟ ᱨᱮᱦᱚᱸ ᱞᱤᱴᱟᱹ ᱵᱟᱭ ᱞᱟᱹᱭ ᱠᱟᱫᱟ ᱡᱮ ᱱᱚᱜᱼᱚ ᱱᱚᱝᱠᱟ ᱟᱯᱮ ᱥᱟᱠᱟᱢ ᱚᱲᱮᱡ ᱯᱮ, ᱪᱮ ᱱᱚᱣᱟ ᱫᱷᱚᱨᱚᱢ ᱫᱟᱜ ᱠᱚᱞᱥᱟ ᱢᱟᱸᱜᱟᱞ ᱯᱮ, ᱥᱮ ᱱᱚᱣᱟ ᱛᱟᱞᱚᱢ ᱯᱟᱨᱚᱢ ᱯᱮ, ᱱᱚᱣᱟ ᱠᱟᱛᱷᱟ ᱵᱟᱭ ᱞᱟᱹᱭ ᱠᱟᱫᱟ᱾ ᱟᱫᱚ ᱚᱱᱟ ᱞᱮᱠᱟᱛᱮ ᱱᱚᱜᱼᱚᱭ ᱢᱤᱫᱴᱟᱝ ᱥᱚᱢᱟᱡᱽ ᱨᱮᱱᱟᱜ ᱥᱮ ᱟᱵᱚ ᱦᱚᱲ ᱦᱚᱯᱚᱱᱟᱜ ᱥᱟᱢᱟᱡᱤᱠ ᱨᱮᱱᱟᱜ ᱵᱮᱵᱚᱥᱛᱷᱟ ᱨᱮ, ᱜᱷᱟᱨᱚᱸᱡᱽ ᱨᱮᱱᱟᱜ ᱢᱤᱫᱴᱟᱝ ᱴᱷᱚᱯᱚᱠᱟᱣ ᱴᱷᱟᱹᱭᱪᱟᱹ ᱛᱟᱞᱟᱨᱮ ᱢᱤᱫᱴᱟᱝ ᱥᱚᱢᱚᱥᱥᱟ ᱛᱮᱭᱟᱨᱚᱜ ᱠᱟᱱᱟ᱾ ᱱᱚᱣᱟ ᱛᱮᱭᱟᱨ ᱨᱮ ᱥᱟᱠᱟᱢ ᱚᱲᱮᱡ ᱠᱟᱛᱮ ᱦᱚᱲ ᱠᱚ ᱱᱚᱣᱟ ᱠᱚ ᱵᱟᱯᱟᱜᱚᱜ ᱠᱟᱱᱟ ᱠᱚ ᱥᱮ ᱤᱧ ᱧᱟᱢᱚᱜ ᱠᱟᱱᱟ ᱠᱚ, ᱱᱚᱝᱠᱟ ᱥᱮᱱᱚᱜ ᱠᱟᱱᱟ ᱠᱚ, ᱱᱚᱣᱟ ᱠᱟᱛᱷᱟ ᱧᱮᱞᱚᱜ ᱠᱟᱱᱟ ᱱᱤᱛᱚᱜ ᱨᱮ᱾ ᱛᱚ ᱱᱚᱜᱼᱚ ᱱᱚᱣᱟ ᱡᱟᱦᱟᱸ ᱥᱟᱠᱟᱢ ᱚᱲᱮᱡ ᱨᱮᱱᱟᱜ ᱱᱤᱛᱚᱜ ᱡᱮ ᱠᱟᱛᱷᱟ, ᱦᱚᱭ ᱵᱚᱱ ᱟᱢ ᱤᱧ ᱛᱮᱵᱚᱱ ᱚᱲᱮᱡᱮᱫ ᱨᱮᱦᱚᱸ, ᱢᱮᱱᱠᱷᱟᱱ ᱡᱤᱣᱤ ᱨᱮᱱᱟᱜ ᱡᱟᱦᱟᱸ ᱢᱩᱞ ᱨᱟᱦᱟ ᱠᱟᱱᱟ, ᱡᱟᱦᱟᱸ ᱨᱟᱸᱫᱟ ᱠᱟᱱᱟ, ᱥᱤ ᱯᱩᱨᱩᱥᱟᱜ ᱢᱤᱫᱴᱟᱝ ᱥᱤᱥᱤᱨᱡᱚᱱ ᱨᱟᱹᱲ ᱨᱮᱱᱟᱜ ᱡᱤᱣᱤ ᱡᱤᱣᱤ ᱛᱚᱯᱚᱞ ᱨᱮᱱᱟᱜ ᱠᱟᱛᱷᱟ ᱠᱟᱱᱟ, ᱱᱚᱣᱟ ᱫᱚ ᱵᱟᱵᱚᱱ ᱚᱲᱮᱡ ᱫᱟᱲᱮᱭᱟᱜᱼᱟ᱾ ᱛᱚ ᱚᱱᱟ ᱞᱮᱠᱟᱛᱮ ᱱᱤᱛᱚᱜ ᱱᱚᱣᱟ ᱥᱟᱠᱟᱢ ᱚᱲᱮᱡ ᱡᱟᱦᱟᱸ ᱠᱚ ᱦᱚᱲ ᱠᱚ ᱚᱲᱮᱡ ᱫᱟᱠᱚ, ᱥᱮ ᱱᱚᱣᱟ ᱟᱵᱚ ᱱᱤᱛᱚᱜ ᱫᱚ ᱟᱵᱚᱨᱮᱱ ᱫᱚ ᱥᱟᱹᱨᱤ ᱠᱟᱛᱷᱟ ᱞᱟᱹᱭᱛᱮ ᱪᱮᱫ, ᱱᱚᱣᱟ ᱟᱵᱚ ᱦᱚᱲ ᱦᱚᱯᱚᱱᱟᱜ ᱡᱟᱦᱟᱸ ᱥᱟᱥᱛᱚᱨ ᱠᱟᱛᱷᱟ, ᱡᱚᱢᱥᱤᱢ ᱵᱤᱱᱛᱤ ᱠᱷᱚᱱ, ᱟᱵᱚᱣᱟᱜ ᱠᱟᱨᱟᱢ ᱵᱤᱱᱛᱤ ᱠᱷᱚᱱ, ᱟᱵᱚᱣᱟᱜ ᱵᱟᱯᱞᱟ ᱵᱤᱱᱛᱤ ᱠᱷᱚᱱ, ᱟᱵᱚᱣᱟᱜ ᱪᱷᱟᱹᱴᱭᱟᱹᱨ ᱵᱤᱱᱛᱤ ᱠᱷᱚᱱ, ᱟᱵᱚᱣᱟᱜ ᱵᱷᱟᱸᱰᱟᱱ ᱵᱤᱱᱛᱤ ᱠᱷᱚᱱ ᱟᱵᱚ ᱦᱚᱲ ᱥᱟᱦᱟ ᱠᱟᱛᱮᱫ ᱱᱚᱣᱟ ᱨᱮᱱᱟᱜ ᱠᱟᱛᱷᱟ ᱠᱚ ᱛᱟᱞᱚᱢ ᱯᱟᱨᱚᱢ ᱠᱟᱛᱮᱫ, ᱠᱚᱞᱥᱟ ᱢᱟᱸᱜᱟᱞ ᱠᱟᱛᱮᱫ ᱱᱚᱣᱟ ᱠᱟᱹᱢᱤ ᱠᱚ ᱠᱟᱹᱢᱤᱭᱮᱫᱟ᱾ ᱡᱩᱫᱤ ᱥᱟᱱᱟᱢ ᱦᱚᱲ ᱵᱟᱯᱞᱟ ᱵᱤᱱᱛᱤ ᱨᱮᱱᱟᱜ ᱠᱟᱛᱷᱟ ᱵᱚᱱ ᱞᱟᱹᱭᱟ, ᱟᱵᱚ ᱵᱟᱯᱞᱟ ᱚᱠᱟᱨᱮ ᱦᱩᱭᱩᱜ ᱠᱟᱱᱟ? ᱥᱮᱨᱢᱟᱯᱩᱨᱤ ᱨᱮ ᱦᱩᱭᱩᱜ ᱠᱟᱱᱟ᱾ ᱥᱮᱨᱢᱟᱯᱩᱨᱤ ᱨᱮ ᱦᱩᱭᱩᱜ ᱠᱟᱱᱟ, ᱢᱚᱛᱞᱚᱵ ᱟᱵᱚᱣᱟᱜ ᱥᱤᱥᱤᱨᱡᱚᱱ ᱨᱟᱹᱲ ᱜᱮ ᱯᱮ ᱯᱩᱨᱤ ᱛᱮ ᱢᱮᱱᱟᱜᱼᱟ, ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ᱾ ᱥᱮᱨᱢᱟᱯᱩᱨᱤ ᱫᱚ ᱫᱮᱵᱟᱞᱳᱠ ᱠᱚ ᱛᱟᱦᱮᱱᱟ᱾ ᱱᱚᱰᱮ ᱫᱚ ᱴᱷᱟᱹᱠᱩᱨ ᱴᱷᱟᱹᱠᱨᱟᱹᱱᱟᱜ ᱟᱹᱠᱤᱱᱟᱜ ᱚᱸᱰᱮᱱᱟᱜ ᱵᱮᱵᱚᱥᱛᱷᱟ ᱢᱮᱱᱟᱜᱼᱟ᱾ ᱱᱚᱜᱼᱚᱭ ᱡᱮ ᱴᱷᱟᱹᱠᱩᱨ ᱴᱷᱟᱹᱠᱨᱟᱹᱱ ᱥᱮ ᱢᱟᱨᱟᱝ ᱵᱩᱨᱩ ᱡᱟᱦᱮᱨ ᱮᱨᱟ ᱥᱮ ᱞᱤᱴᱟᱹ ᱡᱟᱦᱮᱨ ᱵᱩᱰᱷᱤ ᱥᱮ ᱫᱷᱚᱨᱚᱢ ᱥᱮ ᱟᱨᱚ ᱢᱚᱬᱮ ᱠᱚ ᱛᱩᱨᱩᱭ ᱠᱚ, ᱟᱨᱚ ᱦᱟᱲᱟᱢ ᱜᱚᱸᱥᱟᱭ ᱯᱩᱨᱩᱫᱷᱩᱞ, ᱟᱨᱚ ᱜᱚᱸᱥᱟᱭ ᱮᱨᱟ, ᱱᱚᱜᱼᱚᱭ ᱡᱮ ᱛᱤᱱᱟᱹᱜ ᱵᱚᱸᱜᱟ ᱢᱮᱱᱟᱜ ᱠᱚᱫᱚ, ᱱᱩᱠᱩ ᱵᱚᱸᱜᱟ ᱥᱮᱨᱢᱟᱯᱩᱨᱤ ᱨᱮ ᱱᱩᱠᱩ ᱠᱚ ᱚᱵᱚᱥᱛᱷᱟᱱ ᱮᱫᱟ᱾ ᱱᱚᱜᱼᱚ ᱱᱟ ᱥᱮᱨᱢᱟᱯᱩᱨᱤ ᱨᱮ ᱱᱚᱣᱟ ᱵᱮᱵᱚᱥᱛᱷᱟ ᱛᱟᱞᱟᱨᱮ ᱟᱵᱚᱣᱟᱜ ᱵᱟᱯᱞᱟ ᱦᱩᱭᱩᱜ ᱠᱟᱱᱟ᱾ ᱫᱟᱹᱲᱩᱣᱟᱹ ᱪᱚᱴ ᱨᱮ ᱟᱵᱚ ᱵᱟᱹᱦᱩᱭ ᱟᱬᱜᱚᱱ ᱠᱟᱱᱟ, ᱡᱟᱦᱟᱸᱭ ᱫᱚ ᱡᱟᱦᱮᱨ ᱮᱨᱟᱜ ᱠᱟᱱᱟ, ᱡᱟᱦᱮᱨ ᱮᱨᱟ ᱨᱩᱯ ᱨᱮᱭ ᱛᱟᱦᱮᱱ ᱠᱟᱱᱟ᱾ ᱟᱵᱚ ᱢᱟᱹᱱᱢᱤ ᱥᱟᱫᱚᱢ ᱨᱮ ᱡᱟᱶᱟᱭ ᱪᱮᱛᱟᱱ ᱨᱮ ᱡᱟᱶᱟᱭᱮ ᱟᱬᱜᱚᱱ ᱠᱟᱱᱟ, ᱩᱱᱠᱩᱣᱟᱜ ᱠᱷᱚᱸᱰ ᱡᱟᱶᱟᱭ ᱨᱮᱱ ᱡᱟᱦᱟᱸᱭ ᱥᱟᱫᱚᱢ ᱠᱟᱱᱟ, ᱩᱱᱤ ᱪᱮᱛᱟᱱ ᱨᱮ ᱡᱟᱶᱟᱭᱮ ᱟᱬᱜᱚᱱ ᱠᱟᱱᱟ᱾ ᱱᱚᱰᱮ ᱥᱮᱨᱢᱟᱯᱩᱨᱤ ᱨᱮ ᱱᱩᱠᱤᱱ ᱪᱟᱯᱟᱞ ᱠᱟᱱᱟ ᱠᱤᱱ, ᱱᱚᱣᱟ ᱥᱤᱸᱫᱽᱨᱟᱹ ᱫᱟᱱ ᱦᱩᱭᱩᱜ ᱠᱟᱱᱟ᱾ ᱴᱷᱟᱹᱠᱩᱨᱟᱜ ᱛᱤ ᱛᱮ ᱥᱟᱨᱡᱚᱢ ᱥᱟᱠᱟᱢ ᱛᱮ ᱱᱚᱣᱟ ᱥᱤᱸᱫᱩᱨᱮ ᱪᱟᱞᱟᱭ ᱠᱟᱱᱟ, ᱥᱮ ᱦᱚᱨᱟᱥᱤ ᱨᱮ ᱥᱤᱸᱫᱩᱨᱟᱭ ᱠᱟᱱᱟᱭ, ᱥᱮ ᱵᱟᱦᱟᱭᱮ ᱠᱟᱱᱟᱭ, ᱥᱮ ᱚᱸᱰᱮ ᱪᱮᱛᱟᱱ ᱨᱮ ᱥᱟᱠᱚᱢᱮ ᱦᱚᱨᱚᱜ ᱟᱭ ᱠᱟᱱᱟ, ᱢᱮᱲᱦᱮᱫ ᱥᱟᱠᱚᱢᱮ ᱦᱚᱨᱚᱜ ᱟᱭ ᱠᱟᱱᱟ᱾ ᱱᱚᱣᱟ ᱫᱟᱹᱲᱩ ᱚᱠᱚᱭᱟᱜ ᱠᱟᱱᱟ? ᱵᱩᱡᱽ ᱠᱮᱫᱟ ᱵᱚᱱ, ᱡᱟᱦᱮᱨ ᱮᱨᱟᱜ ᱠᱟᱱᱟ᱾ ᱱᱩᱭ ᱥᱟᱫᱚᱢ ᱚᱠᱚᱭ ᱨᱮᱱ ᱠᱟᱱᱟᱭ? ᱱᱩᱠᱩ ᱫᱚ ᱫᱷᱚᱨᱚᱢ ᱨᱮᱱ ᱥᱟᱫᱚᱢ ᱠᱟᱱᱟᱭ᱾ ᱟᱨ ᱱᱩᱭ ᱥᱤᱸᱫᱩᱨ ᱚᱠᱚᱭᱟᱜ ᱠᱟᱱᱟ? ᱱᱚᱣᱟ ᱫᱷᱚᱨᱚᱢᱟᱜ ᱠᱟᱱᱟ᱾ ᱱᱩᱭ ᱡᱟᱦᱟᱸᱭ ᱢᱟᱨᱟᱝ ᱵᱩᱨᱩ ᱨᱩᱯ ᱨᱮ ᱟᱬᱜᱚᱱ ᱠᱟᱱᱟᱭ, ᱱᱩᱭ ᱡᱟᱶᱟᱭ ᱠᱟᱱᱟᱭ᱾ ᱡᱟᱦᱟᱸ ᱵᱟᱹᱦᱩ ᱠᱩᱲᱤ ᱨᱮ ᱟᱬᱜᱚᱱ ᱨᱩᱯ ᱨᱮ ᱢᱮᱱᱟᱭ ᱫᱚ, ᱱᱩᱭ ᱫᱚ ᱡᱟᱦᱮᱨ ᱮᱨᱟ ᱠᱟᱱᱟᱭ᱾ ᱱᱚᱣᱟ ᱢᱮᱲᱦᱮᱫ ᱥᱟᱠᱚᱢ ᱚᱠᱚᱭᱟᱜ ᱠᱟᱱᱟ? ᱱᱚᱣᱟ ᱫᱚ ᱡᱟᱦᱮᱨ ᱮᱨᱟᱜ ᱠᱟᱱᱟ᱾ ᱱᱚᱣᱟ ᱡᱟᱦᱟᱸ ᱥᱟᱨᱡᱚᱢ ᱥᱟᱠᱟᱢ ᱛᱮ ᱥᱤᱸᱫᱩᱨ ᱪᱟᱞᱚᱜ ᱠᱟᱱ ᱫᱚ, ᱱᱚᱣᱟ ᱚᱠᱚᱭᱟᱜ ᱠᱟᱱᱟ? ᱱᱚᱣᱟ ᱫᱚ ᱴᱷᱟᱹᱠᱩᱨᱟᱜ ᱛᱤ ᱠᱟᱱᱟ᱾ ᱥᱟᱨᱡᱚᱢ ᱫᱟᱨᱮ ᱨᱩᱯ ᱨᱮ ᱥᱚᱭᱚᱝ ᱥᱤᱥᱤᱨᱡᱟᱹᱣᱤᱡ ᱢᱮᱱᱟᱭᱟ ᱢᱚᱧᱪᱚᱯᱩᱨᱤ ᱨᱮ, ᱱᱩᱭᱟᱜ ᱥᱟᱠᱟᱢ ᱜᱮ ᱦᱩᱭᱩᱜ ᱠᱟᱱᱟ ᱛᱤ᱾ ᱛᱟᱦᱚᱞᱮ ᱱᱚᱜᱼᱚ ᱱᱚᱣᱟᱛᱮ ᱟᱵᱚᱣᱟᱜ ᱵᱟᱯᱞᱟ ᱦᱩᱭᱩᱜ ᱠᱟᱱᱟ᱾ ᱦᱩᱨᱤ ᱵᱚᱞ ᱢᱮᱱ ᱠᱟᱛᱮ ᱜᱟᱵᱟᱱ ᱮᱫᱟᱵᱚᱱ᱾ ᱦᱩᱨᱤ ᱢᱟᱱᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱡᱤᱣᱤ ᱛᱟᱞᱟᱨᱮ ᱦᱩᱨ ᱦᱩᱨᱮ ᱟᱹᱪᱩᱨᱚᱜ ᱠᱟᱱ, ᱢᱚᱧᱪᱚᱯᱩᱨᱤ ᱦᱩᱨᱮ ᱟᱹᱪᱩᱨᱮᱫ, ᱥᱮ ᱱᱚᱣᱟ ᱢᱮᱱᱟᱭ, ᱱᱩᱭ ᱟᱹᱪᱩᱨ ᱵᱤᱦᱩᱨ ᱢᱮᱱᱟᱭ ᱜᱮ ᱠᱷᱟᱹᱛᱤᱨ ᱛᱮ ᱴᱷᱟᱹᱠᱩᱨ ᱫᱚ ᱦᱩᱨ ᱦᱩᱨ ᱦᱩᱨᱤ ᱠᱚ ᱢᱮᱛᱟᱭᱟ᱾ ᱱᱚᱣᱟ ᱦᱩᱨᱤ ᱵᱚᱞ ᱢᱮᱱ ᱠᱟᱛᱮ ᱵᱚᱱ ᱜᱟᱵᱟᱱᱟ᱾ ᱱᱚᱜᱼᱚ ᱱᱚᱣᱟ ᱥᱟᱠᱟᱢ, ᱡᱟᱦᱟᱸ ᱫᱷᱚᱨᱚᱢ ᱨᱮᱱᱟᱜ ᱥᱟᱠᱟᱢ, ᱴᱷᱟᱹᱠᱩᱨᱟᱜ ᱨᱮᱱᱟᱜ ᱡᱟᱦᱟᱸ ᱛᱤ ᱠᱟᱱᱟ, ᱡᱟᱦᱟᱸ ᱥᱟᱠᱟᱢ ᱪᱟᱞ ᱟᱠᱟᱱ, ᱱᱚᱣᱟ ᱚᱲᱮᱡ ᱫᱚ ᱢᱤᱫᱴᱟᱝ ᱯᱟᱯ ᱠᱟᱹᱢᱤ ᱠᱟᱱᱟ᱾ ᱡᱟᱦᱟᱸᱭ ᱫᱷᱚᱨᱚᱢ ᱞᱚᱴᱟ ᱫᱟᱜ ᱫᱚᱲᱚᱢ ᱟᱠᱟᱱᱟ, ᱱᱚᱣᱟ ᱫᱚ ᱫᱷᱚᱨᱚᱢᱟᱜ ᱠᱟᱱᱟ᱾ ᱱᱚᱣᱟ ᱚᱠᱚᱭ ᱫᱚᱲᱚᱢ ᱟᱠᱟᱫᱟ? ᱡᱟᱦᱮᱨ ᱮᱨᱟᱭ ᱫᱚᱲᱚᱢ ᱟᱠᱟᱫᱟ᱾ ᱟᱨ ᱚᱠᱚᱭ ᱫᱚᱲᱚᱢᱟ? ᱢᱟᱹᱡᱷᱤ ᱦᱟᱲᱟᱢᱮ ᱫᱚᱲᱚᱢᱟ᱾ ᱡᱟᱦᱮᱨ ᱮᱨᱟ ᱡᱮ ᱚᱠᱚᱭ ᱢᱟᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱚᱠᱚᱭ ᱢᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱛᱟᱦᱚᱞᱮ ᱡᱟᱦᱮᱨ ᱮᱨᱟ ᱨᱩᱯ ᱨᱮ ᱠᱤᱱᱛᱩ ᱚᱲᱟᱜ ᱮᱨᱟ, ᱵᱟᱵᱟᱭ ᱚᱲᱟᱜ ᱮᱨᱟ ᱥᱮ ᱟᱵᱚ ᱡᱟᱦᱟᱸ ᱮᱨᱟ ᱢᱮᱱᱟᱭ ᱫᱚ, ᱱᱩᱭ ᱥᱟᱹᱜᱩᱱ ᱴᱷᱤᱞᱤ ᱫᱚᱲᱚᱢ ᱠᱟᱫᱟ᱾ ᱚᱱᱟᱛᱮ ᱟᱵᱚ ᱢᱤᱫᱴᱟᱝ ᱞᱚᱴᱟ ᱫᱚ ᱠᱤᱱᱛᱩ ᱟᱭᱳ ᱵᱟᱵᱟ ᱚᱲᱟᱜ ᱠᱷᱚᱱᱟᱜ ᱱᱩᱭ ᱫᱚ ᱡᱟᱦᱟᱸᱭ ᱵᱟᱹᱦᱩ ᱠᱚ ᱤᱫᱤᱭᱮ ᱠᱟᱱ ᱫᱚ, ᱱᱩᱭ ᱠᱚ ᱵᱷᱮᱡᱟ ᱛᱚᱨᱟᱭᱟ᱾ ᱱᱚᱣᱟ ᱞᱚᱴᱟ ᱫᱚᱲᱚᱢ ᱛᱟᱦᱮᱱᱟ᱾ ᱛᱟᱦᱚᱞᱮ ᱱᱚᱣᱟ ᱟᱵᱚ ᱫᱷᱚᱨᱚᱢ ᱨᱩᱯ ᱨᱮ ᱞᱚᱴᱟ ᱫᱟᱜ ᱢᱮᱱᱟᱜᱼᱟ, ᱱᱚᱣᱟ ᱫᱚ ᱫᱷᱚᱨᱚᱢᱟᱜ ᱠᱟᱱᱟ᱾ ᱱᱤᱛᱚᱜ ᱡᱩᱫᱤ ᱱᱚᱣᱟ ᱞᱚᱴᱟ ᱫᱟᱜ ᱮᱢ ᱠᱚᱞᱥᱟ ᱢᱟᱸᱜᱟᱞᱟ, ᱛᱟᱞᱚᱢ ᱯᱟᱨᱚᱢᱟ, ᱱᱚᱣᱟ ᱥᱤᱸᱫᱩᱨ ᱥᱟᱠᱟᱢ ᱡᱩᱫᱤᱢ ᱚᱲᱮᱡᱟ, ᱱᱚᱣᱟ ᱡᱟᱦᱟᱸ ᱥᱟᱠᱚᱢ ᱢᱮᱱᱟᱜᱼᱟ, ᱡᱟᱦᱟᱸ ᱡᱟᱦᱮᱨ ᱮᱨᱟᱜ ᱠᱟᱱᱟ, ᱩᱱ ᱥᱚᱢᱚᱭ ᱥᱟᱫᱚᱢ ᱪᱮᱛᱟᱱ, ᱫᱟᱹᱣᱲᱟᱹ ᱪᱮᱛᱟᱱ, ᱱᱚᱣᱟ, ᱚᱱᱟ ᱛᱩᱫ ᱠᱟᱛᱮᱢ ᱪᱟᱯᱟᱫ ᱜᱤᱰᱤ ᱠᱟᱜᱼᱟ, ᱱᱚᱣᱟ ᱞᱚᱴᱟ ᱫᱟᱜ ᱡᱩᱫᱤᱢ ᱛᱷᱤᱭᱟᱹ ᱛᱮᱢ ᱦᱟᱹᱨᱤᱡᱟ, ᱛᱟᱦᱚᱞᱮ ᱠᱤᱱᱛᱩ ᱟᱢ ᱫᱷᱚᱨᱚᱢ ᱨᱮᱱᱟᱜ ᱥᱚᱢᱟᱡᱽ ᱜᱮᱢ ᱫᱩᱞ, ᱟᱢ ᱛᱷᱤᱭᱟᱹ ᱩᱞᱴᱟᱹᱣ ᱠᱮᱫᱟᱢ, ᱫᱤᱭᱮ ᱫᱩᱲᱩᱡ ᱠᱮᱫᱟᱢ᱾ ᱟᱢ ᱡᱟᱦᱮᱨ ᱮᱨᱟᱜ ᱡᱟᱦᱟᱸ ᱞᱚᱴᱟ, ᱡᱟᱦᱟᱸ ᱥᱟᱨᱡᱚᱢ ᱥᱟᱠᱟᱢ, ᱥᱟᱠᱚᱢ ᱛᱩᱫ ᱠᱟᱛᱮᱢ ᱪᱟᱯᱟᱫ ᱜᱤᱰᱤ ᱠᱟᱜ ᱠᱷᱟᱱ ᱫᱚ, ᱟᱢ ᱫᱚ ᱡᱟᱦᱮᱨ ᱮᱨᱟᱜ ᱱᱚᱣᱟ ᱚᱥᱚᱱᱢᱟᱱ ᱠᱟᱛᱮ ᱢᱚᱧᱪᱚᱯᱩᱨᱤ ᱨᱮ ᱱᱩᱭᱟᱜ ᱡᱤᱱᱤᱥᱮᱢ ᱪᱟᱯᱟᱫ ᱜᱤᱰᱤ ᱠᱟᱫᱟ, ᱥᱚᱢᱟᱡᱮᱢ ᱞᱚᱥᱚ ᱯᱚᱸᱰᱚ ᱠᱮᱫᱟ᱾ ᱟᱢ ᱴᱷᱟᱹᱠᱩᱨᱟᱜ ᱛᱤᱢ ᱚᱲᱮᱡ ᱠᱮᱫ ᱠᱷᱟᱱ, ᱢᱟᱱᱮ ᱟᱢ ᱫᱚ ᱥᱚᱢᱟᱡᱽ ᱜᱮᱢ ᱚᱲᱮᱡ ᱠᱮᱫᱟ᱾ ᱟᱫᱚ ᱚᱱᱟ ᱞᱮᱠᱟᱛᱮ ᱟᱵᱚᱣᱟᱜ ᱱᱚᱜᱼᱚᱭ ᱡᱟᱦᱟᱸ ᱥᱟᱹᱨᱤ ᱫᱷᱚᱨᱚᱢ ᱵᱮᱲᱦᱟᱭ ᱛᱮ, ᱡᱮ ᱫᱷᱚᱨᱚᱢ ᱵᱮᱲᱦᱟᱭ ᱛᱮ, ᱡᱚᱢᱥᱤᱢ ᱵᱤᱱᱛᱤ ᱵᱮᱲᱦᱟᱭ ᱛᱮ ᱟᱵᱚᱣᱟᱜ ᱡᱟᱦᱟᱸ ᱵᱟᱯᱞᱟ ᱨᱮᱱᱟᱜ ᱠᱟᱹᱢᱤ ᱦᱚᱨᱟ ᱢᱮᱱᱟᱜ ᱫᱚ, ᱱᱚᱣᱟ ᱫᱚ ᱚᱲᱮᱡ ᱜᱤᱰᱤ ᱠᱟᱜ, ᱛᱷᱤᱭᱟᱹ ᱜᱤᱰᱤ ᱠᱟᱜ, ᱪᱮ ᱪᱟᱯᱟᱫ ᱜᱤᱰᱤᱭᱟᱜ ᱫᱚ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱮᱠᱫᱚᱢ, ᱮᱠᱫᱚᱢ᱾ ᱟᱹᱰᱤ ᱫᱟᱢᱟᱱ ᱠᱟᱛᱷᱟ ᱜᱮ ᱢᱮᱱ ᱠᱮᱫᱟ᱾ ᱱᱤᱭᱟᱹ ᱫᱚ ᱥᱟᱹᱨᱤ ᱠᱟᱛᱷᱟ ᱫᱚ ᱛᱷᱩᱛᱤ ᱵᱤᱱᱛᱤ ᱠᱷᱚᱱ ᱟᱠᱟ ᱟᱠᱟ ᱠᱷᱚᱱ ᱠᱟᱛᱷᱟ ᱠᱚ ᱟᱨᱛᱤ ᱦᱮᱡ ᱠᱟᱱᱟ, ᱚᱱᱟ ᱠᱟᱛᱷᱟ ᱠᱚᱢ ᱟᱨᱛᱤ ᱠᱮᱫ ᱛᱟᱵᱚᱱᱟ᱾ ᱱᱤᱛᱚᱝ ᱫᱚ ᱡᱟᱦᱟᱸ ᱨᱮ ᱛᱤᱸᱜᱩ ᱦᱤᱡᱩᱜ ᱠᱟᱱ ᱛᱟᱵᱚᱱᱟ, ᱟᱵᱚ ᱱᱚᱰᱮ ᱵᱚᱱ ᱞᱟᱹᱭᱫᱟ, ᱱᱚᱰᱮ ᱢᱟᱛᱠᱚᱢ ᱵᱩᱴᱟᱹ ᱨᱮᱱᱟᱜ ᱠᱟᱛᱷᱟ ᱠᱚ ᱢᱮᱛᱟᱜ ᱠᱟᱱᱟ ᱯᱮᱨᱮᱡ ᱞᱚᱴᱟ, ᱥᱮ ᱯᱮᱨᱮᱡ ᱜᱮ ᱛᱟᱦᱮᱱᱟ, ᱠᱷᱟᱹᱞᱤ ᱥᱮ ᱵᱟᱝ ᱠᱷᱟᱹᱞᱤᱜᱼᱟ, ᱥᱮ ᱯᱷᱟᱹᱲᱭᱟᱹᱨ ᱜᱮ ᱛᱟᱦᱮᱱᱟ, ᱥᱮ ᱵᱟᱝ ᱛᱟᱞᱟᱢ ᱯᱚᱞᱚᱢᱟ, ᱱᱚᱝᱠᱟ ᱠᱤᱨᱭᱟᱹ ᱵᱚᱱ ᱦᱟᱛᱟᱣ ᱦᱚᱪᱚᱭᱮᱫ ᱠᱤᱱᱟ᱾ ᱠᱤᱱᱛᱩ ᱱᱚᱰᱮ ᱡᱟᱦᱟᱸ ᱱᱩᱠᱤᱱ ᱡᱟᱦᱟᱸᱭ ᱠᱤᱱ ᱪᱤᱠᱟᱹᱣ ᱠᱟᱱᱟ ᱠᱤᱱ, ᱪᱷᱟᱯᱟᱰᱟᱜ ᱠᱟᱱᱟ ᱠᱤᱱ, ᱱᱚᱰᱮ ᱟᱛᱳ ᱢᱚᱬᱮ ᱦᱚᱲ ᱥᱮ ᱟᱵᱚ ᱥᱚᱢᱟᱡᱽ ᱛᱟᱞᱟᱛᱮ ᱚᱱᱟ ᱵᱚᱱ ᱥᱳᱭ ᱵᱩᱞᱟᱹᱣᱟᱜ ᱠᱟᱱᱟ᱾ ᱱᱚᱜᱼᱚᱭ ᱴᱷᱮᱱ ᱤᱧᱟᱹᱜ ᱠᱩᱠᱞᱤ ᱛᱤᱸᱜᱩᱱ ᱠᱟᱱ ᱛᱟᱵᱚᱱᱟ, ᱡᱟᱦᱟᱸ ᱫᱚ ᱚᱱᱟ ᱞᱚᱴᱟ ᱫᱟᱜ ᱛᱷᱤᱭᱟᱹ ᱦᱩᱭᱩᱜ ᱠᱟᱱᱟ, ᱚᱱᱟ ᱞᱟᱹᱭᱫᱟ ᱴᱷᱟᱹᱠᱩᱨᱟᱜ ᱛᱤ ᱥᱮ ᱥᱟᱠᱟᱢ ᱚᱲᱮᱡᱚᱜ ᱠᱟᱱᱟ᱾ ᱟᱹᱰᱤ ᱢᱤᱫᱴᱮᱱ ᱦᱟᱦᱟᱲᱟ, ᱚᱱᱟ ᱫᱷᱚᱨᱚᱢᱟᱜ ᱥᱤᱸᱫᱩᱨᱮᱢ ᱢᱮᱱ ᱠᱮᱫᱟ, ᱥᱟᱠᱚᱢᱮᱢ ᱢᱮᱱ ᱠᱮᱫᱟ, ᱱᱤᱭᱟᱹ ᱵᱚᱸᱜᱟ ᱥᱟᱠᱚᱢ ᱠᱚ ᱢᱚᱬᱮ ᱦᱚᱲ ᱛᱟᱞᱟᱛᱮ ᱪᱟᱞ ᱪᱟᱯᱟᱞ ᱟᱠᱟᱱᱟ᱾ ᱟᱨᱦᱚᱸ ᱱᱚᱰᱮ ᱢᱚᱬᱮ ᱦᱚᱲ ᱛᱟᱞᱟ ᱛᱮᱜᱮ ᱱᱚᱝᱠᱟᱱᱟᱜ ᱢᱤᱫᱴᱮᱱ ᱯᱟᱯ ᱠᱟᱹᱢᱤ ᱵᱚᱱ ᱠᱚᱨᱟᱣ ᱮᱫᱟ᱾ ᱟᱨᱦᱚᱸ ᱠᱩᱠᱞᱤ ᱦᱤᱡᱩᱜᱼᱟ ᱠᱷᱟᱡ, ᱟᱡᱨᱮᱱ ᱡᱩᱫᱤ ᱦᱚᱯᱚᱱ ᱠᱤᱱ ᱛᱟᱦᱮᱱ ᱢᱟᱠᱤᱱ, ᱱᱩᱝᱠᱤᱱᱟᱜ ᱚᱠᱟ ᱨᱮᱠᱤᱱ ᱴᱷᱟᱶ ᱠᱤᱱ ᱧᱟᱢᱟ? ᱠᱩᱲᱤ ᱯᱟᱦᱴᱟ ᱥᱮᱫ ᱪᱟᱞᱟᱜ ᱟᱹᱠᱤᱱ ᱥᱮ ᱵᱟᱵᱟ ᱯᱟᱦᱴᱟ? ᱡᱩᱫᱤ ᱠᱚᱲᱟ ᱯᱟᱦᱴᱟ ᱴᱷᱮᱱᱮ ᱪᱟᱞᱟᱜ ᱠᱟᱱ ᱠᱷᱟᱱᱮ, ᱛᱟᱦᱚᱞᱮ ᱩᱱᱤ ᱟᱡ ᱢᱟᱢᱟ ᱛᱟᱠᱚᱣᱟᱜ ᱥᱚᱢᱯᱚᱨᱠᱚ ᱫᱚ ᱛᱟᱦᱮᱱ ᱠᱟᱱ ᱛᱟᱠᱚᱣᱟ ᱥᱮ ᱵᱟᱝᱠᱷᱟᱡ ᱱᱩᱭ ᱜᱤᱫᱽᱨᱟᱹ ᱫᱚ ᱪᱮᱫ ᱠᱚ ᱫᱳᱥ ᱠᱟᱫᱟ? ᱱᱚᱝᱠᱟᱱᱟᱜ ᱢᱤᱫᱴᱮᱱ ᱠᱩᱠᱞᱤ ᱛᱤᱸᱜᱩᱱ ᱠᱟᱱᱟ, ᱥᱟᱵᱷᱟᱵᱤᱠ ᱜᱮ᱾ ᱯᱩᱨᱟᱹ ᱵᱟᱝ? ᱦᱮᱸ, ᱠᱟᱛᱷᱟ ᱦᱩᱭᱩᱜ ᱠᱟᱱᱟ, ᱢᱤᱫᱴᱟᱝ ᱨᱮᱱᱟᱜ ᱢᱤᱫᱴᱟᱝ ᱚᱲᱟᱜ ᱨᱮ ᱢᱚᱱᱮ ᱠᱟᱜ ᱢᱮ ᱤᱴᱟᱹ ᱛᱮ ᱜᱟᱛᱷᱟᱣ ᱢᱮᱱᱟᱜᱼᱟ᱾ ᱢᱤᱫᱴᱟᱝ ᱤᱴᱟᱹ ᱡᱩᱫᱤ ᱚᱱᱟ ᱨᱮᱱᱟᱜ ᱡᱟᱦᱟᱸ ᱛᱟᱞ ᱡᱩᱫᱤ ᱵᱮᱛᱟᱞᱚᱜᱼᱟ, ᱢᱤᱫᱴᱟᱝ ᱤᱴᱟᱹ ᱡᱩᱫᱤ ᱚᱸᱰᱮ ᱠᱷᱚᱱ ᱠᱷᱩᱞᱟᱹᱜᱼᱟ ᱥᱮ ᱚᱪᱚᱜᱚᱜᱼᱟ, ᱛᱟᱦᱚᱞᱮ ᱢᱤᱫᱴᱟᱝ ᱡᱟᱦᱟᱸ ᱠᱟᱛᱷᱟ ᱠᱚ ᱫᱤᱠᱩ ᱛᱮᱠᱚ ᱞᱟᱹᱭᱟ ᱪᱷᱚᱱᱫᱚ ᱯᱚᱛᱚᱱ ᱜᱷᱚᱴᱟᱜᱼᱟ᱾ ᱪᱷᱚᱱᱫᱚ ᱯᱚᱛᱚᱱ ᱦᱩᱭ ᱞᱮᱱᱠᱷᱟᱱ ᱫᱚ ᱱᱚᱣᱟ ᱡᱟᱦᱟᱸ ᱜᱚᱴᱟ ᱚᱲᱟᱜ ᱜᱮ ᱞᱟᱸᱫᱩᱲ ᱪᱟᱵᱟᱜᱼᱟ᱾ ᱥᱮ ᱚᱲᱟᱜ ᱨᱮᱱᱟᱜ ᱢᱤᱫᱴᱟᱝ ᱠᱷᱩᱱᱴᱤ ᱢᱮᱱᱟᱜᱼᱟ, ᱯᱩᱱᱭᱟᱹ ᱠᱷᱩᱱᱴᱤ ᱢᱮᱱᱟᱜᱼᱟ, ᱥᱮ ᱠᱷᱟᱢ ᱠᱷᱩᱱᱴᱤ ᱢᱮᱱᱟᱜᱼᱟ, ᱢᱤᱫᱴᱟᱝ ᱠᱷᱩᱱᱴᱤ ᱡᱩᱫᱤ ᱞᱟᱸᱫᱩᱲᱮᱱᱟ, ᱛᱟᱦᱚᱞᱮ ᱥᱟᱱᱟᱢ ᱚᱲᱟᱜ ᱜᱮ ᱠᱤᱱᱛᱩ ᱨᱟᱹᱯᱩᱫᱚᱜᱼᱟ᱾ ᱛᱚ ᱚᱱᱟ ᱞᱮᱠᱟᱛᱮ ᱢᱤᱫᱴᱟᱝ ᱜᱤᱫᱽᱨᱟᱹ, ᱡᱟᱦᱟᱸᱭ ᱜᱤᱫᱽᱨᱟᱹ ᱯᱤᱫᱽᱨᱟᱹ ᱠᱟᱛᱮ ᱠᱤᱱ ᱟᱹᱠᱤᱱ ᱱᱚᱣᱟ ᱠᱤᱱ ᱪᱷᱟᱯᱟᱰᱟᱜ ᱠᱟᱱᱟ, ᱛᱟᱦᱚᱞᱮ ᱯᱨᱚᱥᱱᱚ ᱦᱩᱭᱩᱜ ᱠᱟᱱᱟ, ᱩᱱᱠᱩ ᱜᱤᱫᱽᱨᱟᱹ ᱠᱚᱫᱚ ᱚᱠᱟ ᱛᱮᱠᱚ ᱪᱟᱞᱟᱜᱼᱟ? ᱥᱮ ᱪᱷᱟᱯᱟᱰᱟᱣ ᱠᱟᱛᱮ ᱱᱩᱠᱤᱱ ᱟᱨᱦᱚᱸ ᱠᱤᱱ ᱱᱚᱜᱼᱚᱭ ᱡᱮ ᱢᱤᱫᱴᱟᱝ ᱥᱚᱢᱟᱡᱽ, ᱫᱷᱚᱨᱚᱢ ᱠᱚᱞᱥᱟ ᱢᱟᱸᱜᱟᱞ ᱠᱟᱛᱮ ᱟᱨᱦᱚᱸ ᱠᱤᱱ ᱪᱷᱤᱭᱟᱹ ᱵᱤᱭᱟᱹᱜ ᱠᱟᱱ ᱫᱚ, ᱛᱟᱦᱚᱞᱮ ᱱᱚᱣᱟ ᱥᱚᱝᱥᱟᱨ ᱨᱮ ᱱᱩᱱ ᱫᱤᱱ ᱨᱮ ᱡᱟᱦᱟᱸᱭ ᱱᱚᱣᱟ ᱯᱚᱯᱚᱲᱟ ᱠᱚ ᱢᱮᱱᱟᱜ ᱠᱚᱫᱚ, ᱱᱩᱠᱩᱣᱟᱜ ᱪᱮᱫ ᱨᱮ, ᱚᱠᱟ ᱛᱮᱠᱚ ᱪᱟᱞᱟᱜᱼᱟ? ᱚᱠᱟ ᱢᱟᱢᱟ ᱚᱲᱟᱜ ᱠᱚ ᱧᱟᱢᱟ, ᱚᱠᱟᱨᱮ ᱟᱭᱳᱼᱵᱟᱵᱟ ᱚᱲᱟᱜ ᱠᱚ ᱧᱟᱢᱟ, ᱪᱤᱠᱟᱹᱜ ᱟᱠᱚ? ᱱᱤᱝᱠᱟᱹ ᱛᱚ ᱢᱮᱱᱟᱜ ᱜᱮᱭᱟ᱾ ᱠᱟᱛᱷᱟ ᱦᱩᱭᱩᱜ ᱠᱟᱱᱟ, ᱢᱟᱛᱠᱚᱢ ᱵᱩᱴᱟᱹ ᱨᱮ ᱪᱮᱫ ᱠᱟᱛᱷᱟ ᱦᱩᱭ ᱞᱮᱱᱟ? ᱢᱟᱛᱠᱚᱢ ᱵᱩᱴᱟᱹ ᱨᱮ ᱠᱟᱛᱷᱟ ᱦᱩᱭ ᱞᱮᱱᱟ, ᱵᱟᱨᱭᱟ ᱢᱟᱹᱡᱷᱤ ᱠᱤᱱ ᱮᱯᱮᱢ ᱪᱟᱯᱟᱞ ᱠᱟᱱᱟ᱾ ᱪᱮᱫ ᱠᱤᱱ ᱮᱯᱮᱢ ᱪᱟᱯᱟᱞ ᱠᱟᱱᱟ? ᱡᱟᱦᱟᱸᱭ ᱵᱟᱹᱦᱩ ᱠᱩᱲᱤ, ᱡᱟᱦᱟᱱᱟᱜ ᱟᱹᱛᱩ ᱠᱟᱱ ᱱᱩᱭ ᱢᱟᱹᱡᱷᱤ, ᱡᱟᱦᱟᱸᱭ ᱡᱟᱶᱟᱭ ᱠᱚᱲᱟ ᱥᱮ ᱠᱚᱲᱟ ᱚᱲᱟᱜ ᱨᱮᱱ ᱢᱟᱹᱡᱷᱤ ᱴᱷᱮᱱ ᱱᱩᱭᱮ ᱪᱟᱞᱮ ᱠᱟᱱᱟ᱾ ᱱᱚᱜᱼᱚᱭ ᱡᱮ ᱪᱟᱞ ᱪᱟᱯᱟᱞ ᱨᱮᱱᱟᱜ ᱡᱟᱦᱟᱸ ᱟᱠᱷᱲᱟ ᱦᱩᱭᱩᱜ ᱫᱚ, ᱱᱚᱣᱟ ᱫᱚ ᱢᱟᱛᱠᱚᱢ ᱵᱩᱴᱟᱹ ᱠᱚ ᱢᱮᱛᱟᱜᱼᱟ᱾ ᱪᱮᱫᱟᱜ ᱢᱟᱛᱠᱚᱢ ᱵᱩᱴᱟᱹ ᱠᱚ ᱢᱮᱛᱟᱜᱼᱟ? ᱢᱚᱧᱪᱚᱯᱩᱨᱤ ᱨᱮ ᱥᱟᱨᱡᱚᱢ ᱫᱟᱨᱮ ᱨᱩᱯ ᱨᱮ ᱟᱵᱚ ᱥᱤᱥᱤᱨᱡᱟᱹᱣᱤᱡ ᱴᱷᱟᱹᱠᱩᱨ ᱢᱮᱱᱟᱭᱟ, ᱫᱟᱨᱮ ᱨᱩᱯ ᱨᱮ᱾ ᱥᱟᱱᱟᱢ ᱵᱚᱸᱜᱟ ᱠᱚᱜᱮ ᱫᱟᱨᱮ ᱨᱩᱯ ᱨᱮ ᱨᱚᱦᱚᱭ ᱢᱮᱱᱟᱜ ᱠᱚᱣᱟ᱾ ᱚᱱᱠᱟᱜᱮ ᱢᱟᱛᱠᱚᱢ ᱫᱟᱨᱮ ᱨᱩᱯ ᱨᱮ ᱟᱵᱚ ᱫᱚ ᱥᱤᱥᱤᱨᱡᱟᱹᱣᱤᱡ ᱟᱭᱳ ᱡᱟᱦᱟᱸᱭ ᱜᱚᱜᱚ ᱛᱟᱵᱚᱱ, ᱱᱩᱭ ᱴᱷᱟᱹᱠᱨᱟᱹᱱ ᱢᱮᱱᱟᱭᱟ᱾ ᱚᱱᱟᱛᱮ ᱩᱱᱤ ᱥᱟᱨᱡᱚᱢ ᱢᱟᱛᱠᱚᱢ ᱡᱟᱦᱟᱸ ᱫᱟᱨᱮ ᱢᱮᱱᱟᱜ ᱫᱚ, ᱭᱳ ᱜᱮ, ᱜᱚᱜᱚ ᱜᱮᱭ ᱵᱩᱡᱷᱟᱹᱣ ᱯᱟᱲᱦᱟᱣ ᱵᱚᱱᱟ᱾ ᱛᱟᱦᱚᱞᱮ ᱢᱟᱛᱠᱚᱢ ᱪᱮᱛᱟᱱ ᱫᱟᱨᱮ ᱛᱟᱦᱮᱱ ᱟᱨ ᱵᱟᱝ ᱛᱟᱦᱮᱱ, ᱠᱩᱞᱦᱤ ᱢᱩᱪᱟᱹᱫ ᱨᱮ ᱡᱟᱦᱟᱸ ᱜᱟᱞᱢᱟᱨᱟᱣ ᱫᱚᱠᱚ ᱟᱠᱚ ᱠᱚ ᱦᱮᱱᱰ ᱳᱵᱷᱟᱨ ᱴᱮᱠ ᱳᱵᱷᱟᱨ ᱦᱩᱭᱩᱜ ᱫᱚ, ᱮᱯᱮᱢ ᱪᱟᱯᱟᱞ ᱦᱩᱭᱩᱜ ᱫᱚ, ᱵᱟᱹᱦᱩ ᱠᱩᱲᱤ ᱥᱮ ᱡᱟᱶᱟᱭ ᱠᱚᱲᱟ ᱥᱤᱠᱷᱟᱹᱣ ᱯᱟᱲᱦᱟᱣ ᱦᱩᱭᱩᱜ ᱫᱚ, ᱱᱚᱜᱼᱚ ᱱᱚᱣᱟ ᱡᱟᱦᱟᱸ ᱴᱷᱟᱶ ᱫᱚᱠᱚ ᱢᱮᱛᱟᱜᱼᱟ ᱢᱟᱛᱠᱚᱢ ᱵᱩᱴᱟᱹ᱾ ᱱᱚᱣᱟ ᱢᱟᱛᱠᱚᱢ ᱵᱩᱴᱟᱹ ᱨᱮ ᱛᱟᱞᱟᱨᱮ ᱢᱤᱫᱴᱟᱝ ᱞᱚᱴᱟ ᱫᱟᱜ ᱠᱚ ᱫᱚᱲᱚᱢᱟ᱾ ᱠᱚᱲᱟ ᱛᱚᱨᱚᱯ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱱᱚᱝᱠᱟ ᱢᱤᱫ ᱫᱷᱟᱨᱮ ᱠᱚ ᱛᱟᱦᱮᱱᱟ, ᱱᱩᱠᱩ ᱯᱩᱵ ᱫᱷᱟᱨᱮ ᱠᱚ ᱫᱩᱲᱩᱵᱼᱟ, ᱟᱨ ᱠᱩᱲᱤ ᱛᱚᱨᱚᱯ ᱨᱮᱱ ᱡᱟᱦᱟᱸᱭ ᱢᱮᱱᱟᱜ ᱠᱚᱫᱚ, ᱱᱩᱠᱩ ᱫᱚ ᱯᱚᱥᱪᱤᱢ ᱫᱷᱟᱨᱮ ᱠᱚ ᱫᱩᱲᱩᱵᱼᱟ᱾ ᱱᱩᱠᱩ ᱫᱚ ᱠᱚᱲᱟ ᱛᱚᱨᱚᱯ ᱨᱮᱱ ᱫᱚ ᱯᱩᱵ ᱥᱮᱫ ᱠᱚ ᱥᱟᱢᱟᱝᱟ, ᱚᱱᱠᱟ ᱡᱟᱦᱟᱸ ᱚᱯᱳᱡᱤᱴ ᱠᱚ ᱫᱩᱲᱩᱵ ᱟᱠᱚ, ᱥᱟᱢᱟᱝ ᱠᱚ᱾ ᱱᱤᱝᱠᱟᱹᱱ ᱚᱵᱚᱥᱛᱷᱟ ᱨᱮᱠᱚ ᱱᱩᱠᱤᱱ ᱠᱚ ᱢᱮᱱ ᱠᱤᱱᱟ, ᱠᱚᱲᱟ ᱠᱚ ᱯᱩᱵ ᱥᱮᱫ ᱥᱟᱢᱟᱝ ᱠᱟᱛᱮ ᱠᱚ ᱵᱟᱹᱦᱩ ᱠᱩᱲᱤ ᱡᱟᱶᱟᱭ ᱠᱩᱲᱤ ᱠᱚ ᱠᱚᱲᱟ ᱠᱚ ᱫᱩᱲᱩᱵ ᱟᱠᱟᱫ ᱠᱤᱱᱟᱹ, ᱯᱟᱹᱴᱭᱟᱹ ᱠᱚ ᱟᱴᱮᱫ ᱟᱠᱟᱫᱟ, ᱠᱤᱛᱟᱹ ᱯᱟᱹᱴᱭᱟᱹ ᱨᱮ ᱫᱩᱲᱩᱵ ᱟᱠᱟᱱᱟ, ᱠᱩᱞᱤᱭᱮᱫ ᱠᱤᱱᱟᱹ ᱠᱚ ᱡᱮ ᱥᱟᱢᱟᱝ ᱨᱮ ᱱᱚᱣᱟ ᱞᱚᱴᱟ ᱫᱟᱜ ᱢᱮᱱᱟᱜ ᱫᱚ, ᱱᱚᱣᱟ ᱫᱚ ᱯᱷᱟᱹᱨᱭᱟᱹ ᱜᱮᱭᱟ ᱥᱮ ᱵᱚᱰᱮ ᱜᱮᱭᱟ? ᱟᱫᱚ ᱠᱤᱱ ᱵᱟᱝ, ᱯᱷᱟᱹᱨᱭᱟᱹ ᱜᱮᱭᱟ᱾ ᱛᱟᱦᱚᱞᱮ ᱱᱚᱣᱟ ᱯᱷᱟᱹᱨᱭᱟᱹ ᱜᱮᱵᱮᱱ ᱫᱚᱦᱚᱭᱟ ᱛᱚ? ᱵᱚᱞᱮ, ᱦᱮᱸ, ᱯᱷᱟᱹᱨᱭᱟᱹ ᱜᱮᱞᱤᱧ ᱫᱚᱦᱚᱭᱟ ᱵᱟᱵᱟ᱾ ᱱᱚᱣᱟ ᱵᱟᱵᱮᱱ ᱛᱟᱞᱚᱢ ᱯᱟᱨᱚᱢᱟ ᱛᱚ? ᱵᱟᱝ, ᱵᱟᱹᱞᱤᱧ ᱛᱟᱞᱚᱢ ᱯᱟᱨᱚᱢᱟ᱾ ᱛᱟᱦᱚᱞᱮ ᱠᱩᱲᱤ ᱠᱚ ᱢᱮᱛᱟᱭᱟ ᱡᱮ, ᱢᱟᱹᱭ, ᱟᱢ ᱫᱚ ᱱᱩᱱ ᱫᱤᱱ ᱫᱚ ᱱᱚᱰᱮ ᱟᱭᱳ ᱵᱟᱵᱟ ᱚᱲᱟᱜ ᱨᱮᱢ ᱛᱟᱦᱮᱸ ᱠᱟᱱᱟ, ᱤᱧ ᱫᱚ ᱱᱚᱣᱟ ᱢᱟᱹᱡᱷᱤᱭᱟᱜ ᱴᱮᱱᱟ ᱠᱷᱚᱱ ᱦᱟᱱᱟ ᱢᱟᱹᱡᱷᱤ ᱛᱮᱞᱮ ᱩᱪᱟᱹᱲᱮᱫ ᱢᱮᱭᱟ᱾ ᱛᱮᱦᱮᱧ ᱠᱷᱚᱱ ᱫᱚ ᱟᱢᱨᱮᱱ ᱡᱟᱦᱟᱸᱭ ᱦᱟᱱᱦᱟᱨ ᱜᱚᱜᱚ, ᱦᱟᱱᱦᱟᱨ ᱵᱟᱵᱟ ᱥᱮ ᱦᱟᱱᱦᱟᱨ ᱟᱭᱳ ᱥᱮ ᱦᱚᱧᱦᱟᱨ ᱵᱟᱵᱟ, ᱱᱩᱠᱩ ᱜᱮ ᱟᱢᱨᱮᱱ ᱟᱭᱳ ᱵᱟᱵᱟ ᱢᱮᱱ ᱠᱟᱛᱮ ᱱᱩᱠᱩ ᱜᱮ ᱢᱟᱱᱟᱣ ᱜᱩᱱᱟᱹᱣ ᱠᱚᱢ᱾ ᱩᱱᱫᱤᱱ ᱫᱚ ᱱᱚᱰᱮᱢ ᱛᱟᱦᱮᱸ ᱠᱟᱱᱟ, ᱫᱟᱜ ᱞᱩ ᱜᱷᱟᱴ ᱥᱮ ᱥᱟᱠᱟᱢ ᱦᱮᱡ, ᱟᱲᱟᱜ ᱥᱤᱫ ᱥᱟᱠᱟᱢ ᱦᱮᱡ ᱮᱢ ᱜᱟᱛᱮ ᱠᱩᱲᱤ ᱥᱚᱸᱜᱮ ᱵᱤᱞᱚᱢ ᱞᱮᱱᱟ, ᱚᱸᱰᱮ ᱫᱚ ᱚᱱᱠᱟ ᱟᱞᱚᱢ ᱵᱤᱞᱚᱢᱚᱜᱼᱟ᱾ ᱠᱚᱲᱟ ᱠᱚ ᱢᱮᱛᱟᱭᱟ, ᱩᱱᱫᱤᱱ ᱫᱚ ᱟᱢ ᱫᱚ ᱮᱥᱠᱟᱨᱮᱢ ᱛᱟᱦᱮᱸ ᱠᱟᱱᱟ, ᱛᱮᱦᱮᱧ ᱱᱚᱜᱼᱚᱭ ᱛᱮᱦᱮᱧ ᱠᱟᱥᱢᱟᱨ ᱴᱚᱴᱠᱚ ᱞᱮ ᱛᱚᱞᱟᱫ ᱢᱮᱭᱟ, ᱟᱢ ᱫᱚ ᱱᱩᱭ ᱥᱟᱶ ᱛᱮᱜᱮ ᱛᱟᱦᱮᱱ ᱢᱮ, ᱟᱵᱮᱱ ᱫᱚ ᱤᱰᱤ ᱤᱰᱤ ᱵᱷᱤᱲᱟᱹᱣ ᱠᱟᱛᱮ ᱛᱟᱦᱮᱱ ᱵᱮᱱ᱾ ᱡᱟᱦᱟᱸ ᱥᱮᱫ ᱩᱱᱫᱤᱱ ᱫᱚ ᱜᱟᱛᱮ ᱠᱚᱲᱟ ᱥᱚᱸᱜᱮ ᱥᱮᱸᱫᱽᱨᱟ ᱠᱟᱨᱠᱟᱢ ᱫᱟᱬᱟ ᱞᱮᱫᱟ, ᱮᱥᱠᱟᱨ ᱜᱮᱢ ᱡᱚᱢ ᱞᱮᱫᱟ, ᱟᱫᱚ ᱛᱮᱦᱮᱧ ᱫᱚ ᱛᱟᱨᱟ ᱡᱚᱢ ᱢᱮ, ᱛᱟᱨᱟ ᱟᱹᱜᱩ ᱛᱚᱨᱟᱭ ᱢᱮ᱾ ᱩᱱᱫᱤᱱ ᱫᱚ ᱦᱟᱹᱱᱤ ᱱᱟᱹᱭᱟᱜ ᱯᱤᱸᱰᱟᱹ ᱠᱚᱨᱮ ᱟᱸᱜᱟ ᱟᱹᱭᱩᱵ ᱞᱮᱱᱟ, ᱫᱚᱝ ᱥᱟ ᱞᱟᱜᱽᱲᱮ ᱥᱟᱞᱟᱜ ᱮᱢ ᱛᱟᱦᱮᱸ ᱞᱮᱱᱟ᱾ ᱛᱮᱦᱮᱧ ᱫᱚ ᱟᱞᱚᱢ ᱟᱸᱜᱟ ᱟᱹᱭᱩᱵᱚᱜᱼᱟ, ᱟᱢ ᱫᱚ ᱚᱲᱟᱜ ᱨᱩᱣᱟᱹᱲ ᱢᱮ᱾ ᱛᱚ ᱱᱚᱜᱼᱚ ᱱᱚᱣᱟ ᱠᱟᱛᱷᱟ ᱢᱮᱱ ᱠᱟᱛᱮ ᱱᱩᱠᱤᱱ ᱠᱤᱱ ᱚᱱᱟ ᱡᱚᱦᱟᱨ ᱦᱚᱪᱚ ᱠᱤᱱᱟ ᱠᱚ, ᱡᱮ ᱱᱩᱠᱤᱱ ᱯᱩᱵ ᱥᱮᱫ ᱠᱤᱱ ᱡᱚᱦᱟᱨᱟ, ᱟᱵᱟᱨ ᱡᱚᱲ ᱛᱮ ᱩᱛᱛᱚᱨ ᱥᱮᱫ ᱠᱤᱱ ᱡᱚᱦᱟᱨᱟ, ᱟᱵᱟᱨ ᱡᱚᱲ ᱛᱮ ᱯᱚᱥᱪᱤᱢ ᱥᱮᱫ ᱠᱤᱱ ᱡᱚᱦᱟᱨᱟ, ᱟᱵᱟᱨ ᱫᱚᱠᱠᱷᱤᱱ ᱥᱮᱫ ᱡᱚᱠᱷᱚᱱ ᱡᱚᱦᱟᱨ ᱞᱟᱹᱜᱤᱫᱚᱜ, ᱢᱮᱛᱟ ᱠᱚ ᱚᱱᱛᱮ ᱵᱟᱠᱚ ᱡᱚᱦᱟᱨᱟ, ᱚᱱᱟ ᱫᱚ ᱡᱚᱢ ᱨᱟᱡᱟᱜ ᱫᱤᱥᱚᱢ ᱠᱟᱱᱟ, ᱵᱟᱠᱚ ᱡᱚᱦᱟᱨ ᱦᱚᱪᱚ ᱠᱤᱱᱟ᱾ ᱛᱟᱦᱚᱞᱮ ᱛᱤᱸᱜᱩ ᱠᱟᱛᱮ ᱚᱱᱠᱟ ᱠᱚ ᱵᱤᱫᱟᱹᱭ ᱠᱤᱱᱟ᱾ ᱟᱫᱚ ᱛᱟᱦᱚᱞᱮ ᱠᱚᱲᱟ ᱛᱚᱨᱚᱯ ᱱᱩᱭ ᱵᱟᱹᱦᱩᱭ ᱟᱛᱟᱝ ᱮᱭᱟ, ᱠᱩᱲᱤ ᱛᱚᱨᱚᱯ ᱱᱩᱭᱮ ᱪᱟᱞᱮᱭᱟ, ᱱᱚᱜᱼᱚᱭ ᱡᱮ ᱠᱟᱹᱢᱤ ᱠᱟᱱ ᱛᱟᱵᱚᱱᱟ᱾ ᱛᱟᱦᱚᱞᱮ ᱱᱚᱜᱼᱚ ᱱᱟ ᱞᱚᱴᱟ ᱫᱟᱜ ᱡᱟᱦᱟᱸ ᱛᱮᱦᱮᱧ ᱚᱱᱟ ᱮᱱᱦᱤᱞᱳᱜ ᱵᱟᱹᱭᱥᱟᱹᱣ ᱞᱮᱱ ᱫᱚ, ᱱᱚᱣᱟ ᱞᱚᱴᱟ ᱫᱟᱜ ᱫᱚ ᱥᱟᱠᱟᱢ ᱚᱲᱮᱡ ᱨᱮ ᱢᱤᱫᱴᱟᱝ ᱥᱚᱢᱚᱥᱥᱟ ᱛᱮᱭᱟᱨ ᱟᱠᱟᱱ ᱠᱷᱟᱹᱛᱤᱨ ᱛᱮ ᱟᱵᱚ ᱡᱚᱢᱥᱤᱢ ᱵᱤᱱᱛᱤ ᱥᱟᱥᱛᱨᱚ ᱵᱚᱦᱤᱨᱵᱷᱩᱛ ᱢᱤᱫᱴᱟᱝ ᱠᱟᱛᱷᱟ ᱥᱚᱢᱟᱡᱽ ᱨᱮᱱᱟᱜ ᱠᱟᱹᱢᱤ ᱥᱟᱪᱞᱟᱣ ᱞᱟᱹᱜᱤᱫ, ᱱᱩᱠᱤᱱ ᱟᱞᱟᱜᱽ ᱠᱤᱱ ᱞᱟᱹᱜᱤᱫ ᱥᱮ ᱱᱚᱝᱠᱟ ᱞᱟᱹᱜᱤᱫ ᱱᱚᱝᱠᱟᱱ ᱵᱮᱵᱚᱥᱛᱷᱟ ᱦᱩᱭᱩᱜ ᱠᱟᱱ ᱨᱮᱦᱚᱸ, ᱢᱮᱱᱠᱷᱟᱱ ᱱᱚᱣᱟ ᱫᱚ ᱦᱩᱭᱩᱜ ᱫᱚ ᱢᱟᱱᱮ ᱥᱚᱴᱷᱤᱠ ᱵᱟᱧᱪᱷᱚᱱᱤᱭᱚ ᱫᱚ ᱵᱟᱝ ᱠᱟᱱᱟ᱾ ᱛᱟᱦᱚᱞᱮ ᱱᱚᱣᱟ ᱦᱩᱭ ᱞᱮᱱ ᱨᱮᱦᱚᱸ, ᱛᱟᱦᱚᱞᱮ ᱠᱷᱟᱱ ᱱᱚᱣᱟ ᱨᱮᱱᱟᱜ ᱥᱚᱱᱢᱟᱱ ᱫᱚᱦᱚ ᱠᱟᱛᱮ ᱜᱮ ᱠᱚᱨᱟᱣ ᱦᱩᱭᱩᱜᱼᱟ᱾ ᱛᱟᱦᱚᱞᱮ ᱱᱩᱠᱤᱱ ᱵᱟᱨᱭᱟ ᱠᱚᱲᱟ ᱪᱮᱛᱟᱱ ᱟᱨ ᱚᱱᱟ ᱞᱚᱴᱟ ᱛᱟᱞᱟ ᱠᱟᱛᱮ ᱠᱤᱱ ᱛᱤᱸᱜᱩᱱᱟ ᱡᱚᱠᱷᱚᱱ ᱥᱟᱠᱟᱢ ᱚᱲᱮᱡ ᱠᱟᱹᱢᱤ ᱦᱩᱭᱩᱜᱼᱟ᱾ ᱚᱱᱠᱟᱜᱮ ᱠᱩᱲᱤ ᱫᱚ ᱛᱟᱦᱮᱱᱟᱭ ᱯᱩᱵ ᱫᱷᱟᱨᱮ ᱨᱮ, ᱯᱚᱥᱪᱤᱢ ᱥᱮᱫ ᱥᱟᱢᱟᱝᱟ, ᱠᱚᱲᱟᱭ ᱛᱟᱦᱮᱱᱟ ᱯᱚᱥᱪᱤᱢ ᱫᱷᱟᱨᱮ ᱨᱮ, ᱯᱩᱵ ᱥᱮᱫ ᱮ ᱥᱟᱢᱟᱝᱟ᱾ ᱱᱚᱣᱟ ᱡᱟᱦᱟᱸ ᱥᱤᱸᱫᱩᱨ ᱥᱟᱠᱟᱢ ᱢᱮᱱᱟᱜ ᱫᱚ, ᱱᱚᱣᱟ ᱥᱤᱸᱫᱩᱨ ᱥᱟᱠᱟᱢ ᱫᱚ ᱵᱟᱵᱟ ᱟᱭᱳ ᱨᱮᱱᱟᱜ ᱯᱟᱞᱟ ᱥᱤᱸᱫᱩᱨ ᱥᱟᱠᱟᱢ ᱛᱮ ᱵᱟᱵᱟᱭ ᱪᱟᱞ ᱞᱮᱫᱟ᱾ ᱵᱟᱵᱟ ᱜᱮ ᱩᱱᱤ ᱜᱤᱫᱽᱨᱟᱹᱭ ᱪᱟᱞ ᱟᱭᱟ, ᱢᱟ ᱱᱚᱣᱟ ᱦᱟᱛᱟᱣ ᱠᱟᱛᱮ ᱚᱱᱟ, ᱵᱟᱠᱷᱟᱱ ᱚᱠᱟᱨᱮ ᱧᱟᱢᱟ? ᱡᱟᱦᱟᱸ ᱠᱷᱚᱱ ᱥᱟᱠᱟᱢᱮ ᱟᱹᱜᱩ ᱜᱚᱫ ᱠᱮᱫᱟ, ᱚᱲᱮᱡ ᱜᱚᱫ ᱠᱮᱫᱟ, ᱦᱩᱭ ᱜᱚᱫ ᱮᱱᱟ᱾ ᱛᱟᱦᱚᱞᱮ ᱚᱱᱟ ᱩᱱᱤ ᱠᱩᱲᱤ ᱟᱨ ᱩᱱᱤ ᱵᱟᱵᱟ ᱥᱮ ᱡᱟᱶᱟᱭ ᱠᱚᱲᱟ ᱵᱟᱹᱦᱩ ᱠᱩᱲᱤ ᱠᱤᱱ ᱥᱟᱵᱟ, ᱚᱸᱰᱮ ᱠᱤᱱ ᱚᱨᱟ, ᱚᱨ ᱪᱤᱨᱟᱹ ᱠᱟᱛᱮ ᱚᱸᱰᱮ ᱜᱮᱠᱤᱱ ᱫᱚᱦᱚ ᱠᱟᱜᱼᱟ, ᱡᱚᱦᱟᱨᱟᱜ ᱛᱮᱠᱤᱱ ᱫᱚᱦᱚ ᱠᱟᱜᱼᱟ᱾ ᱦᱮᱸ, ᱚᱸᱰᱮ ᱟᱹᱞᱤᱧ ᱡᱟᱦᱟᱸᱴᱟᱜ ᱞᱤᱧ ᱞᱟᱹᱭ ᱪᱟᱞᱟᱜ ᱠᱟᱱ ᱛᱟᱦᱮᱸᱫ, ᱢᱟᱱᱮ ᱱᱩᱠᱩ ᱜᱤᱫᱽᱨᱟᱹ ᱪᱮᱫ ᱠᱚ ᱫᱳᱥ ᱠᱟᱫᱟ ᱠᱚ? ᱢᱤᱫᱴᱮᱱ ᱥᱚᱢᱟᱡᱽ ᱨᱮᱱ ᱢᱟᱹᱡᱷᱤ ᱵᱟᱵᱟ ᱴᱷᱮᱱ ᱱᱤᱭᱟᱹ ᱦᱚᱸ ᱠᱩᱠᱞᱤ ᱛᱟᱦᱮᱱ ᱠᱟᱱᱟ, ᱤᱧᱟᱹᱜ ᱥᱮ ᱟᱢᱟᱜ ᱥᱮ ᱡᱟᱦᱟᱸᱭ ᱥᱚᱢᱟᱡᱽ ᱨᱮᱱ ᱢᱟᱱᱮ ᱞᱟᱹᱣᱲᱤᱭᱟᱹ ᱠᱟᱱᱟ ᱵᱚᱱ ᱥᱮ ᱢᱮᱱᱟᱜ ᱠᱚᱛᱟ ᱵᱚᱱᱟ, ᱱᱩᱠᱩ ᱴᱷᱮᱱ ᱠᱩᱠᱞᱤ ᱫᱚ ᱛᱟᱦᱮᱱ ᱠᱟᱱᱟ, ᱢᱤᱫᱴᱮᱱ ᱜᱤᱫᱽᱨᱟᱹᱣᱟᱜ ᱢᱟᱢᱟ ᱚᱲᱟᱜ ᱥᱚᱜᱚᱭ ᱛᱚᱯᱟᱜ ᱨᱮᱱᱟᱜ ᱢᱟᱹᱡᱷᱤ ᱵᱟᱵᱟ ᱴᱷᱮᱱ ᱫᱚ ᱚᱠᱚᱭ ᱫᱟᱲᱮ ᱮᱢ ᱠᱟᱣᱫᱮᱭᱟ, ᱢᱤᱫᱴᱮᱱ ᱠᱩᱠᱞᱤ ᱛᱟᱦᱮᱱ ᱠᱟᱱᱟ ᱠᱷᱟᱡ᱾ ᱟᱨ ᱢᱤᱫᱴᱮᱱ ᱱᱤᱭᱟᱹ ᱫᱚ ᱵᱤᱱᱛᱤ ᱨᱮ ᱟᱠᱷᱲᱟ ᱨᱮᱦᱚᱸ ᱜᱩᱨᱩ ᱵᱟᱵᱟᱭ ᱵᱟᱭ ᱞᱟᱹᱭ ᱞᱮᱫᱟᱭ ᱡᱮ ᱱᱚᱰᱮ ᱴᱷᱮᱱ ᱞᱤᱴᱟᱹᱭ ᱵᱟᱪᱚᱠ ᱦᱚᱴᱚ ᱠᱮᱫᱟ ᱥᱮ ᱪᱮᱫ, ᱱᱚᱝᱠᱟ ᱤᱭᱟᱹ ᱞᱮᱱᱠᱷᱟᱱ ᱥᱟᱠᱟᱢ ᱚᱲᱮᱡ ᱨᱮᱱᱟᱜ ᱵᱤᱫᱷᱟᱱ ᱚᱠᱟ ᱨᱮᱦᱚᱸ ᱵᱟᱝ ᱧᱟᱢᱚᱜ ᱠᱟᱱᱟ᱾ ᱠᱤᱱᱛᱩ ᱱᱚᱰᱮ ᱢᱟᱹᱡᱷᱤ ᱵᱟᱵᱟ ᱛᱟᱠᱚ ᱢᱤᱫ ᱞᱮᱠᱟᱛᱮ ᱯᱟᱯ ᱠᱟᱹᱢᱤ ᱨᱮᱠᱚ ᱯᱟᱯ ᱠᱟᱹᱢᱤ ᱞᱮᱠᱟ ᱠᱚ ᱠᱟᱹᱢᱤ ᱞᱮᱠᱟ ᱱᱚᱰᱮ ᱟᱹᱭᱠᱟᱹᱜ ᱠᱟᱱᱟ᱾ ᱪᱮᱫᱟᱜ ᱥᱮ ᱱᱩᱭ ᱜᱤᱫᱽᱨᱟᱹ ᱡᱟᱦᱟᱸ ᱟᱹᱰᱤ ᱦᱚᱲ ᱜᱮ ᱱᱟᱵᱟᱞᱚᱠ ᱜᱮ ᱵᱮᱥᱤ ᱫᱤᱥᱟᱹᱜ ᱜᱮᱭᱟ, ᱱᱩᱠᱤᱱ ᱜᱤᱫᱽᱨᱟᱹᱣᱟᱜ ᱢᱟᱢᱟ ᱡᱟᱦᱟᱸ ᱥᱚᱜᱚᱭ, ᱢᱟᱢᱟ ᱚᱲᱟᱜ, ᱢᱟᱢᱟ ᱪᱮᱫ ᱵᱚᱱ ᱞᱟᱹᱭ ᱜᱮᱭᱟ, ᱚᱱᱟ ᱫᱚ ᱫᱟᱠᱟ, ᱛᱚᱣᱟ ᱫᱟᱠᱟ ᱥᱮ ᱪᱮᱫ ᱢᱤᱫᱴᱮᱱ ᱢᱟᱢᱟ ᱠᱟᱛᱷᱟ ᱠᱚ ᱞᱟᱹᱭᱟᱠᱚ, ᱱᱚᱝᱠᱟᱱᱟᱜ ᱠᱟᱹᱢᱤ ᱥᱮ ᱱᱚᱝᱠᱟᱱᱟᱜ ᱧᱟᱢᱟᱭ ᱵᱟᱭ ᱧᱟᱢ ᱨᱮᱱᱟᱜ ᱠᱟᱹᱢᱤ ᱦᱚᱨᱟ ᱟᱛᱳ ᱢᱚᱬᱮ ᱦᱚᱲ ᱥᱮ ᱱᱚᱝᱠᱟ ᱫᱤᱥᱚᱢ ᱵᱟᱵᱟ ᱱᱚᱝᱠᱟᱱᱟᱜ ᱵᱚᱱ ᱠᱟᱹᱢᱤ ᱵᱚᱱ ᱥᱳᱭ ᱵᱚᱞᱚᱣᱟᱜ ᱠᱟᱱᱟ ᱠᱷᱟᱱ ᱪᱮᱫ ᱞᱮᱠᱟ? ᱦᱮᱸ, ᱞᱟᱹᱭᱫᱟᱹᱧ, ᱚᱱᱟ ᱠᱚ ᱠᱟᱛᱷᱟ ᱨᱮᱜᱮ ᱱᱚᱣᱟ ᱠᱚᱧ ᱞᱟᱹᱭᱟᱜ ᱠᱟᱱᱟ᱾ ᱠᱟᱛᱷᱟ ᱫᱚ ᱵᱟᱵᱟ ᱢᱤᱫᱴᱟᱝ ᱵᱟᱝ ᱦᱚᱯᱚᱱ ᱦᱚᱯᱚᱱᱟ ᱛᱚ, ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱠᱟᱛᱷᱟ ᱨᱮᱱᱟᱜ ᱡᱟᱦᱟᱸ ᱠᱟᱛᱷᱟ, ᱢᱩᱞ ᱠᱟᱛᱷᱟ ᱨᱮ ᱟᱹᱜᱩᱭ ᱞᱟᱹᱜᱤᱫ ᱱᱚᱣᱟ ᱠᱟᱛᱷᱟ ᱨᱤᱧ ᱞᱟᱹᱭ ᱛᱚᱨᱟ ᱛᱟᱵᱚᱱ ᱠᱟᱱᱟ᱾ ᱛᱟᱦᱚᱞᱮ ᱩᱱᱠᱤᱱ ᱚᱸᱰᱮ ᱥᱟᱠᱟᱢ ᱚᱲᱮᱡ ᱠᱟᱛᱮᱫ, ᱚᱱᱠᱟ ᱚᱸᱰᱮ ᱞᱚᱴᱟ ᱫᱟᱜ ᱛᱟᱞᱚᱢ ᱯᱟᱨᱚᱢ ᱠᱟᱛᱮ ᱠᱤᱱ ᱪᱟᱞᱟᱜᱼᱟ᱾ ᱛᱟᱦᱚᱞᱮ ᱚᱱᱟ ᱞᱚᱴᱟ ᱫᱟᱜ ᱛᱟᱞᱚᱢᱚᱜ ᱠᱟᱱᱟ, ᱵᱟᱝ ᱥᱚᱴᱚᱜᱼᱟ, ᱠᱤᱱᱛᱩ ᱵᱟᱝ ᱛᱷᱤᱭᱟᱹᱜᱼᱟ᱾ ᱱᱚᱜᱼᱚᱭ ᱡᱮ ᱢᱤᱫᱴᱟᱝ ᱤᱭᱟᱹ ᱞᱮᱠᱟ ᱛᱷᱤᱭᱟᱹ ᱠᱟᱛᱮ ᱮᱠᱫᱚᱢ ᱟᱡ ᱫᱟᱹᱲ ᱠᱮᱫᱟᱭ, ᱥᱮ ᱥᱟᱨᱡᱚᱢ ᱥᱟᱠᱟᱢ ᱱᱚᱝᱠᱟ ᱛᱩᱫ ᱠᱟᱛᱮ ᱪᱟᱯᱟᱫ ᱜᱤᱰᱤ ᱦᱚᱴᱚ ᱠᱟᱛᱮ ᱫᱟᱹᱲ ᱠᱮᱫᱟᱭ, ᱚᱱᱠᱟᱱᱟᱜ ᱫᱚ ᱠᱟᱛᱷᱟ ᱫᱚ ᱵᱟᱝ ᱠᱟᱱᱟ᱾ ᱱᱚᱣᱟ ᱢᱤᱫᱴᱟᱝ ᱱᱤᱝᱠᱟᱹᱛᱮ ᱱᱚᱣᱟ ᱥᱚᱜᱚᱲ ᱨᱮᱱᱟᱜ ᱵᱮᱵᱚᱥᱛᱷᱟ ᱨᱮ ᱱᱚᱣᱟ ᱱᱚᱝᱠᱟ ᱱᱚᱣᱟ ᱦᱩᱭᱩᱜ ᱫᱚᱨᱠᱟᱨ ᱠᱟᱱᱟ᱾ ᱱᱚᱝᱠᱟ ᱜᱮ ᱡᱩᱫᱤ ᱵᱟᱝ ᱦᱩᱭᱩᱜ ᱨᱮᱱᱟᱜ ᱜᱮ ᱦᱩᱭ ᱦᱚᱪᱚ ᱞᱮᱱ, ᱱᱚᱝᱠᱟ ᱢᱤᱫᱴᱟᱝ ᱠᱟᱛᱷᱟ ᱦᱩᱭ ᱫᱟᱲᱮᱭᱟᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱟᱦᱟᱸ ᱠᱟᱛᱷᱟ ᱱᱤᱛᱚᱜ ᱟᱢᱮᱢ ᱞᱟᱹᱭ ᱛᱚᱨᱟ ᱠᱟᱫ ᱫᱚ ᱡᱮ ᱱᱩᱠᱩᱣᱟᱜ ᱪᱮᱫ ᱦᱩᱭᱩᱜᱼᱟ, ᱱᱚᱣᱟ ᱫᱚ ᱠᱟᱛᱷᱟ ᱠᱟᱱ ᱜᱮ, ᱟᱹᱰᱤ ᱢᱟᱨᱟᱝ ᱥᱚᱢᱚᱥᱥᱟ ᱠᱟᱱᱟ᱾ ᱱᱚᱣᱟ ᱥᱚᱢᱚᱥᱥᱟ ᱨᱮ ᱟᱵᱚᱣᱟᱜ ᱡᱟᱦᱟᱸ ᱥᱟᱠᱟᱢ ᱚᱲᱮᱡ ᱨᱮᱱᱟᱜ ᱠᱟᱛᱷᱟ ᱫᱚ, ᱱᱚᱣᱟ ᱨᱮᱱᱟᱜ ᱠᱳᱱᱳ ᱥᱟᱥᱛᱨᱤᱭᱚ ᱵᱮᱠᱠᱷᱟ ᱵᱟᱹᱱᱩᱜ ᱟᱱ᱾ ᱱᱚᱣᱟ ᱥᱟᱥᱛᱨᱚ ᱨᱮ ᱱᱚᱣᱟ ᱠᱟᱛᱷᱟ ᱟᱵᱚ ᱥᱚᱢᱟᱡᱽ ᱛᱟᱞᱟᱨᱮ ᱡᱚᱢᱥᱤᱢ ᱵᱤᱱᱛᱤ, ᱠᱟᱨᱟᱢ ᱵᱤᱱᱛᱤ, ᱵᱟᱯᱞᱟ ᱵᱤᱱᱛᱤ, ᱪᱷᱟᱹᱴᱭᱟᱹᱨ ᱵᱤᱱᱛᱤ, ᱚᱠᱟ ᱵᱤᱱᱛᱤ ᱨᱮ ᱱᱚᱣᱟ ᱠᱟᱛᱷᱟ ᱵᱟᱹᱱᱩᱜ ᱟᱱ᱾ ᱥᱟᱠᱟᱢ ᱚᱲᱮᱡ ᱵᱤᱱᱛᱤ ᱵᱟᱹᱱᱩᱜᱼᱟ᱾ ᱥᱟᱠᱟᱢ ᱚᱲᱮᱡ ᱨᱮᱱᱟᱜ ᱠᱳᱱᱳ ᱵᱤᱱᱛᱤ ᱜᱮ ᱵᱟᱹᱱᱩᱜ ᱟᱱ᱾ ᱥᱟᱠᱟᱢ ᱫᱚ ᱚᱲᱮᱡ ᱨᱮᱱᱟᱜ ᱫᱚ ᱵᱟᱝ, ᱥᱟᱠᱟᱢ ᱫᱚ ᱚᱲᱟᱜ ᱡᱳᱲᱳᱱ ᱨᱮᱱᱟᱜ ᱠᱟᱱᱟ᱾ ᱛᱟᱦᱚᱞᱮ ᱱᱚᱜᱼᱚ ᱱᱚᱣᱟ ᱡᱟᱦᱟᱸ ᱵᱟᱹᱱᱩᱜ ᱨᱮᱦᱚᱸ ᱦᱟᱱᱮ ᱪᱚᱞ ᱦᱩᱭᱩᱜ ᱠᱟᱱᱟ, ᱱᱚᱣᱟ ᱢᱤᱫᱴᱟᱝ ᱯᱟᱯ ᱠᱟᱹᱢᱤ ᱠᱟᱱᱟ᱾ ᱠᱟᱛᱷᱟ ᱦᱩᱭᱩᱜ ᱠᱟᱱᱟ, ᱱᱚᱣᱟ ᱨᱮᱱᱟᱜ ᱥᱚᱢᱚᱥᱥᱟ ᱚᱱᱮᱧ ᱞᱟᱹᱭ ᱠᱮᱫᱟ, ᱢᱤᱫᱴᱟᱝ ᱪᱷᱚᱱᱫᱚ ᱯᱚᱛᱚᱱ ᱜᱷᱚᱴᱟᱜᱼᱟ᱾ ᱛᱤᱱᱟᱹᱜ ᱢᱤᱫᱴᱟᱝ ᱱᱚᱣᱟ ᱨᱮᱱᱟᱜ ᱡᱟᱦᱟᱸ ᱛᱟᱞ ᱥᱮ ᱪᱷᱚᱱᱫᱚ ᱚᱲᱟᱜ ᱥᱚᱝᱥᱟᱨ ᱨᱮᱱᱟᱜ ᱨᱟᱹᱯᱩᱫ ᱪᱷᱤᱝ ᱪᱷᱟᱹᱛᱩᱨᱚᱜᱼᱟ᱾ ᱪᱮᱫ ᱞᱮᱠᱟ ᱦᱩᱭᱩᱜᱼᱟ? ᱡᱟᱦᱟᱸᱭ ᱠᱩᱲᱤ ᱜᱤᱫᱽᱨᱟᱹ ᱚᱸᱰᱮ ᱥᱟᱠᱟᱢ ᱚᱲᱮᱡ ᱠᱟᱛᱮ, ᱡᱩᱫᱤ ᱠᱚᱢ ᱵᱚᱭᱮᱥ ᱨᱮᱱᱟᱜ ᱠᱟᱛᱷᱟᱧ ᱞᱟᱹᱭᱫᱟ, ᱠᱚᱢ ᱩᱢᱮᱨ ᱨᱮ ᱢᱮᱱᱟᱭ, ᱱᱩᱭ ᱫᱚ ᱱᱚᱰᱮ ᱥᱟᱠᱟᱢ ᱟᱹᱠᱤᱱ ᱵᱟᱹᱠᱤᱱ ᱜᱟᱯᱟᱱ ᱞᱮᱱᱛᱮ ᱚᱲᱮᱡ ᱠᱮᱫᱟ᱾ ᱠᱚᱲᱟ ᱦᱚᱸ ᱟᱨ ᱢᱤᱫᱴᱟᱝ ᱦᱚᱭᱛᱳ ᱵᱟᱹᱦᱩᱭ ᱧᱮᱞ ᱟᱱᱟ, ᱠᱩᱲᱤ ᱦᱚᱸ ᱢᱤᱫᱴᱟᱝ ᱟᱨ ᱢᱤᱫᱴᱟᱝ ᱮ ᱧᱮᱞ ᱠᱟᱜ, ᱠᱤᱪᱷᱩ ᱜᱤᱛᱟᱹᱨ ᱫᱚ ᱱᱚᱝᱠᱟ ᱟᱹᱛᱤᱧ ᱠᱟᱱ ᱜᱮ, ᱵᱟᱠᱷᱟᱱ ᱪᱤᱠᱟᱹᱛᱮ ᱦᱟᱹᱴᱤᱧᱚᱜ ᱠᱟᱱᱟ? ᱟᱵᱚ ᱥᱟᱥᱛᱨᱤᱭᱚ ᱵᱮᱠᱠᱷᱟ ᱨᱮ ᱢᱤᱫᱴᱟᱝ ᱴᱷᱟᱹᱠᱩᱨ ᱨᱮᱱ ᱢᱤᱫᱴᱟᱝ ᱜᱮ ᱴᱷᱟᱹᱠᱨᱟᱹᱱ ᱢᱮᱱᱟᱭᱟ, ᱟᱨ ᱢᱤᱫᱴᱟᱝ ᱴᱷᱟᱹᱠᱨᱟᱹᱱ ᱨᱮᱱ ᱢᱤᱫᱴᱟᱝ ᱜᱮ ᱴᱷᱟᱹᱠᱩᱨ ᱢᱮᱱᱟᱭᱟ᱾ ᱢᱚᱧᱪᱚᱯᱩᱨᱤ ᱨᱮ ᱢᱤᱫᱴᱟᱝ ᱦᱚᱲ ᱨᱮᱱ ᱢᱤᱫᱴᱟᱝ ᱜᱮ ᱡᱩᱨᱤ ᱢᱮᱱᱟᱭᱟ᱾ ᱱᱚᱣᱟ ᱫᱚ ᱥᱤᱥᱤᱨᱡᱟᱹᱣᱤᱡ ᱴᱷᱟᱹᱠᱩᱨ ᱴᱷᱤᱠ ᱱᱚᱝᱠᱟᱭ ᱥᱤᱨᱡᱟᱹᱣ ᱟᱠᱟᱫ ᱵᱚᱱᱟ᱾ ᱛᱟᱦᱚᱞᱮ ᱱᱩᱭ ᱡᱟᱦᱟᱸᱭ ᱱᱤᱛᱚᱜ ᱛᱮᱦᱮᱧ ᱱᱚᱣᱟ ᱨᱟᱹᱯᱩᱫ, ᱢᱤᱫᱴᱟᱝ ᱴᱷᱟᱹᱠᱩᱨ ᱟᱨ 10ᱴᱤ ᱴᱷᱟᱹᱠᱨᱟᱹᱱ ᱡᱚᱝ ᱠᱟᱱᱟ, ᱛᱮ ᱱᱚᱣᱟ ᱥᱟᱠᱟᱢᱮ ᱚᱲᱮᱡ ᱜᱤᱰᱤ ᱠᱟᱜ ᱠᱟᱱᱟ, ᱥᱮ ᱢᱤᱫᱴᱟᱝ ᱴᱷᱟᱹᱠᱨᱟᱹᱱ ᱟᱨᱚ 10 ᱜᱚᱱᱰᱟᱭ ᱴᱷᱟᱹᱠᱩᱨ ᱡᱚᱝ ᱠᱟᱱ ᱛᱟᱦᱮᱱᱟ, ᱥᱟᱠᱟᱢ ᱚᱲᱮᱡ ᱜᱤᱰᱤ ᱠᱟᱱᱟ᱾ ᱦᱚᱯᱚᱱ ᱦᱚᱯᱚᱱ ᱠᱟᱛᱷᱟ ᱨᱮ ᱱᱚᱣᱟ ᱮᱛᱚᱢ ᱠᱟᱛᱮ ᱱᱚᱣᱟ ᱠᱟᱛᱷᱟ ᱠᱤᱱ ᱠᱚᱞᱥᱟ ᱢᱟᱸᱜᱟ ᱞᱮᱫᱟ᱾ ᱛᱟᱦᱚᱞᱮ ᱱᱩᱠᱩᱣᱟᱜ ᱜᱚᱛᱤ ᱪᱮᱫ ᱦᱩᱭᱩᱜᱼᱟ? ᱵᱤᱥᱮᱥ ᱠᱟᱛᱮ ᱡᱟᱦᱟᱸᱭ ᱠᱩᱲᱤ ᱜᱤᱫᱽᱨᱟᱹ ᱱᱚᱣᱟ ᱥᱟᱠᱟᱢ ᱚᱲᱮᱡ ᱠᱟᱛᱮ ᱥᱮᱱ ᱮᱱᱟ, ᱱᱩᱭ ᱛᱚ ᱢᱤᱫ ᱫᱷᱟᱣ ᱫᱚ ᱠᱚ ᱥᱤᱸᱫᱩᱨ ᱟᱠᱟᱫᱮᱭᱟ, ᱢᱤᱫᱴᱟᱝ ᱮᱴᱟᱜ ᱯᱟᱹᱨᱤᱥ ᱨᱮ ᱥᱮᱱ ᱟᱠᱟᱱᱟᱭ᱾ ᱱᱩᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱡᱟᱦᱟᱸ ᱠᱟᱛᱷᱟ ᱢᱟᱹᱡᱷᱤ ᱠᱤᱱ ᱵᱟᱨᱮ ᱞᱟᱹᱭᱮᱫ ᱛᱟᱦᱮᱱ ᱫᱚᱵᱚᱱ, ᱢᱟᱛᱠᱚᱢ ᱵᱩᱴᱟᱹ ᱨᱮᱠᱤᱱ ᱜᱟᱞᱢᱟᱨᱟᱣ ᱠᱟᱫᱟ, ᱮᱢ ᱟᱠᱟᱫ ᱫᱚᱭ᱾ ᱛᱟᱦᱚᱞᱮ ᱱᱩᱭᱟᱜ ᱡᱟᱦᱟᱸ ᱢᱚᱞᱚᱝ ᱨᱮᱱᱟᱜ ᱡᱟᱦᱟᱸ ᱥᱤᱸᱫᱩᱨ ᱦᱟᱹᱱᱤ ᱮᱢ ᱠᱟᱛᱮ ᱦᱟᱱᱟ ᱯᱟᱹᱨᱤᱥ ᱨᱮ ᱵᱚᱞᱚ ᱥᱮᱱ ᱠᱟᱱᱟᱭ᱾ ᱛᱟᱦᱚᱞᱮ ᱱᱩᱭᱮ ᱜᱚᱡ ᱜᱩᱨ ᱞᱮᱱᱠᱷᱟᱱ ᱫᱚ ᱡᱟᱦᱟᱸ ᱨᱮᱠᱚ ᱡᱟᱶᱟᱭ ᱠᱮᱫᱮᱭᱟ, ᱟᱭᱟᱜ ᱟᱭᱳ ᱵᱟᱵᱟ ᱚᱲᱟᱜ ᱨᱮ ᱵᱟᱧᱪᱟᱣ ᱦᱟᱨᱟᱭᱮᱱᱟᱭ, ᱵᱩᱨᱩᱭᱮᱱᱟᱭ, ᱢᱮᱱᱠᱷᱟᱱ ᱜᱚᱡ ᱜᱩᱨ ᱞᱮᱱᱠᱷᱟᱱ ᱫᱚ ᱱᱩᱭᱟᱜ ᱩᱢᱩᱞ ᱫᱚ 18 ᱵᱩᱰᱷᱟᱹ ᱠᱟᱛᱮ ᱜᱚᱡ ᱜᱩᱨ ᱞᱮᱱᱠᱷᱟᱱ ᱫᱚ ᱱᱩᱭᱟᱜ ᱩᱢᱩᱞ ᱫᱚ ᱦᱟᱱᱮ ᱡᱟᱶᱟᱭ ᱚᱲᱟᱜ ᱨᱮ ᱵᱚᱞᱚᱱᱟ, ᱦᱟᱱᱟ ᱵᱷᱤᱛᱟᱹᱨ ᱨᱮ ᱵᱚᱞᱚᱱᱟ᱾ ᱟᱭᱟᱜ ᱵᱷᱤᱛᱟᱹᱨ ᱢᱟᱠᱚ ᱵᱟᱨᱪᱚᱠ ᱠᱟᱫᱮ, ᱮᱱᱦᱤᱞᱳᱜ ᱡᱚᱠᱷᱚᱱ ᱜᱮ ᱥᱤᱸᱫᱽᱨᱟᱹ ᱫᱟᱱ ᱦᱩᱭᱱᱟ, ᱱᱩᱭ ᱫᱚ ᱟᱫᱚ ᱟᱭᱟᱜ ᱚᱲᱟᱜ, ᱟᱠᱚ ᱟᱡ ᱵᱟᱵᱟ ᱟᱭᱳ ᱵᱟᱵᱟ ᱚᱲᱟᱜ ᱵᱷᱤᱛᱟᱹᱨ ᱵᱟᱭ ᱵᱚᱞᱚ ᱫᱟᱲᱮᱭᱟᱜᱼᱟ᱾ ᱛᱟᱭ ᱱᱩᱜᱼᱩ ᱱᱩᱭ ᱡᱟᱦᱟᱸ ᱠᱩᱲᱤ ᱜᱤᱫᱽᱨᱟᱹ ᱮᱱᱦᱤᱞᱳᱜ ᱱᱚᱣᱟ ᱚᱲᱟᱜ ᱨᱮ ᱵᱚᱞᱚᱭᱮᱱ ᱫᱚᱭ, ᱢᱤᱫᱴᱟᱝ ᱢᱮᱨᱚᱢ ᱫᱚ ᱛᱤᱱ ᱫᱷᱟᱣ ᱠᱚ ᱢᱟᱜᱮᱭᱟ? ᱢᱤᱫ ᱫᱷᱟᱣ ᱜᱮ ᱢᱟᱜᱚᱜᱼᱟᱭ᱾ ᱢᱤᱫᱴᱟᱝ ᱢᱚᱞᱚᱝ ᱨᱮ ᱛᱤᱱ ᱫᱷᱟᱣ ᱥᱤᱸᱫᱩᱨ ᱦᱩᱭᱩᱜᱼᱟ? ᱢᱤᱫ ᱫᱷᱟᱣ ᱜᱮ ᱥᱤᱸᱫᱩᱨ ᱦᱩᱭᱩᱜᱼᱟ᱾ ᱚᱱᱟᱛᱮ ᱵᱟᱦᱟ ᱥᱟᱦᱟ ᱦᱩᱭ ᱞᱮᱱᱠᱷᱟᱱ ᱫᱚ ᱢᱚᱞᱚᱝ ᱨᱮ ᱟᱫᱚ ᱵᱟᱠᱚ ᱥᱤᱸᱫᱩᱨ ᱠᱚᱣᱟ ᱛᱚ᱾ ᱰᱚᱜᱚᱨ ᱵᱟᱦᱟ ᱨᱮ ᱵᱟᱦᱟ ᱮᱢ ᱠᱟᱛᱮ ᱥᱩᱫ ᱨᱮ ᱨᱮᱵᱮᱫ ᱟᱭᱟ᱾ ᱛᱟᱦᱚᱞᱮ ᱱᱩᱜᱼᱩ ᱱᱩᱭ ᱡᱟᱦᱟᱸ ᱢᱤᱫᱴᱟᱝ ᱠᱷᱚᱱ ᱟᱨ ᱢᱤᱫᱴᱟᱝ ᱪᱷᱩᱴ ᱥᱮᱱ ᱱᱟᱭ, ᱱᱩᱭ ᱠᱩᱲᱤ ᱜᱤᱫᱽᱨᱟᱹ ᱫᱚ ᱡᱚᱠᱷᱚᱱ ᱟᱨᱚ ᱮᱴᱟᱜ ᱨᱮ ᱡᱟᱶᱟᱭᱮᱱᱟᱭ, ᱦᱟᱹᱱᱠᱩ ᱛᱚ ᱵᱟᱠᱚ ᱦᱟᱛᱟᱣᱮᱭᱟ᱾ ᱩᱱᱠᱩᱣᱟᱜ ᱵᱚᱸᱜᱟᱜ ᱨᱮ, ᱵᱩᱨᱩᱜ ᱨᱮ, ᱜᱩᱡᱩᱜ ᱨᱮ, ᱜᱩᱨᱩᱜ ᱨᱮ ᱠᱳᱱᱳ ᱠᱟᱹᱢᱤ ᱨᱮᱜᱮ ᱵᱟᱭ ᱞᱟᱜᱟᱜᱼᱟ᱾ ᱱᱩᱠᱩᱣᱟᱜ ᱵᱷᱤᱛᱟᱹᱨ ᱵᱟᱠᱚ ᱵᱚᱞᱚ ᱦᱚᱪᱚᱣᱟᱭᱟ᱾ ᱱᱩᱭᱮ ᱜᱚᱡ ᱞᱮᱱᱠᱷᱟᱱ ᱦᱟᱸᱰᱮ ᱜᱩᱡᱩᱜ ᱛᱚ ᱦᱩᱭᱩᱜ ᱜᱮᱭᱟ, ᱡᱟᱱᱟᱢ ᱞᱮᱱᱠᱷᱟᱱ ᱢᱟᱱᱣᱟ ᱫᱚᱵᱚᱱ ᱜᱩᱡᱩᱜ ᱜᱮᱭᱟ᱾ ᱱᱩᱭᱟᱜ ᱡᱟᱝ ᱵᱟᱦᱟ ᱚᱠᱟᱨᱮ ᱵᱚᱞᱚᱱᱟ? ᱡᱟᱦᱟᱸ ᱯᱟᱹᱨᱤᱥ ᱨᱮ ᱜᱚᱝ ᱞᱮᱱᱟᱭ, ᱡᱟᱦᱟᱸ ᱨᱮ ᱟᱭᱟᱜ ᱡᱟᱝ ᱵᱟᱦᱟ ᱵᱚᱞᱚᱱᱟ ᱠᱟᱛᱷᱟ, ᱚᱸᱰᱮ ᱠᱷᱚᱱ ᱢᱟᱭ ᱫᱟᱹᱲ ᱵᱟᱹᱜᱤ ᱦᱚᱴᱚ ᱟᱠᱟᱫ᱾ ᱛᱟᱦᱚᱞᱮ ᱱᱤᱛᱚᱜ ᱟᱡ ᱟᱭᱳ ᱵᱟᱵᱟ ᱠᱷᱚᱱᱟᱜ ᱚᱱᱟ ᱡᱟᱝ ᱵᱟᱦᱟ ᱟᱡ ᱚᱪᱚᱜ ᱟᱠᱟᱱ ᱛᱟᱭᱟ, ᱩᱢᱩᱞ ᱚᱸᱰᱮ ᱠᱷᱚᱱᱟᱜ ᱱᱚᱰᱮ ᱡᱟᱶᱟᱭ ᱚᱲᱟᱜ ᱦᱮᱡ ᱟᱠᱟᱱᱟ᱾ ᱟᱵᱟᱨ ᱡᱟᱶᱟᱭ ᱚᱲᱟᱜ ᱠᱷᱚᱱᱟᱜ ᱢᱩᱞ ᱡᱟᱶᱟᱭ ᱚᱲᱟᱜ ᱚᱪᱚᱜ ᱞᱮᱱᱠᱷᱟᱱ ᱟᱡ ᱡᱟᱶᱟᱭ ᱚᱲᱟᱜ ᱨᱮ ᱡᱟᱦᱟᱸ ᱨᱮ ᱡᱟᱶᱟᱭᱚᱜ ᱠᱟᱱ ᱫᱚᱭ, ᱱᱚᱰᱮ ᱱᱩᱭᱟᱜ ᱚᱱᱟ ᱩᱢᱩᱞ ᱵᱟᱝ ᱵᱚᱞᱚᱱᱟ, ᱱᱩᱭ ᱵᱷᱤᱛᱟᱹᱨ ᱵᱟᱝ ᱠᱚ ᱵᱚᱞᱚ ᱦᱚᱪᱚᱣᱟᱭᱟ᱾ ᱱᱩᱭ ᱵᱚᱸᱜᱟ ᱵᱩᱨᱩ ᱨᱮ, ᱜᱮᱡ ᱨᱮ, ᱜᱩᱨᱤᱡ ᱨᱮ, ᱥᱮ ᱞᱚᱠᱛᱟ ᱨᱮ, ᱪᱷᱟᱹᱴᱭᱟᱹᱨ ᱨᱮ, ᱪᱮ ᱤᱥᱤᱱ ᱨᱮ, ᱵᱟᱥᱟᱝ ᱨᱮ, ᱵᱚᱸᱜᱟ ᱵᱩᱨᱩ ᱠᱟᱹᱢᱤ ᱨᱮ ᱵᱟᱭ ᱜᱟᱱᱚᱜᱼᱟ᱾ ᱛᱟᱦᱚᱞᱮ ᱱᱩᱭᱟᱜ ᱪᱮᱫ ᱚᱵᱚᱥᱛᱷᱟ ᱦᱩᱭᱩᱜᱼᱟ? ᱱᱩᱭ ᱫᱚ ᱵᱟᱝ ᱦᱟᱱᱛᱮ ᱵᱟᱝ ᱱᱟᱛᱮ, ᱱᱩᱭ ᱫᱚ ᱡᱷᱟᱹᱞᱮ ᱨᱮᱜᱮ ᱛᱟᱦᱮᱱᱟᱭ᱾ ᱱᱩᱭ ᱜᱚᱡ ᱜᱩᱨ ᱞᱮᱱᱠᱷᱟᱱ ᱫᱚ ᱱᱩᱭ ᱫᱚᱠᱚ ᱵᱷᱟᱸᱰᱟᱱᱮᱭᱟ ᱠᱚ, ᱚᱠᱟ ᱨᱮᱠᱚ ᱵᱷᱟᱸᱰᱟᱱᱮᱭᱟ? ᱛᱟᱦᱚᱞᱮ ᱱᱩᱭᱟᱜ ᱫᱚ ᱚᱱᱠᱟᱱ ᱢᱤᱫᱴᱟᱝ ᱥᱚᱢᱚᱥᱥᱟ ᱨᱮᱜᱮ ᱱᱩᱭ ᱫᱚ ᱛᱟᱦᱮᱸᱭᱮᱱᱟ᱾ ᱠᱚᱲᱟ ᱜᱤᱫᱽᱨᱟᱹ ᱡᱟᱦᱟᱸᱭ ᱟᱨᱮ ᱵᱟᱹᱦᱩ ᱡᱚᱝ ᱠᱟᱱᱟ, ᱱᱩᱭ ᱡᱟᱦᱟᱸᱭ ᱵᱟᱹᱦᱩᱭ ᱟᱹᱜᱩ ᱠᱮᱫᱮᱭᱟ, ᱡᱩᱫᱤ ᱰᱟᱺᱜᱩᱣᱟᱹ ᱵᱟᱹᱦᱩᱭ ᱟᱹᱜᱩ ᱠᱮᱫᱮ ᱠᱷᱟᱱ ᱫᱚ ᱩᱱᱤᱭᱟᱜ ᱫᱚ ᱢᱤᱫᱴᱟᱝ ᱥᱚᱭ ᱵᱩᱞᱟᱹᱣ ᱦᱩᱭᱱᱟ, ᱠᱚᱲᱟ ᱫᱚ ᱰᱟᱺᱜᱩᱣᱟᱹ ᱵᱟᱹᱦᱩᱭ ᱟᱹᱜᱩ ᱞᱮᱠᱷᱟᱱ ᱦᱚᱸ ᱱᱩᱭ ᱫᱚ ᱵᱷᱤᱛᱤᱨ ᱨᱮ ᱜᱟᱱ ᱮᱱᱟᱭ᱾ ᱢᱮᱱᱠᱷᱟᱱ ᱱᱩᱭ ᱫᱚ ᱪᱷᱟᱹᱰᱣᱤ ᱵᱟᱹᱦᱩ ᱜᱮ ᱟᱹᱜᱩᱭᱮᱭᱟᱭ ᱥᱮ ᱡᱟᱦᱟᱸᱭ ᱚᱱᱠᱟᱱᱤᱡ ᱟᱨ ᱪᱷᱟᱹᱰᱣᱤ ᱵᱟᱹᱦᱩ ᱜᱮ ᱦᱟᱛᱟᱣ ᱠᱮᱫᱮᱭᱟᱭ, ᱱᱩᱭ ᱵᱟᱹᱦᱩ ᱫᱚ ᱪᱮᱫ ᱠᱟᱹᱢᱤ ᱨᱮ ᱞᱟᱜᱟᱜᱼᱟᱭ? ᱱᱩᱭ ᱫᱚ ᱵᱷᱤᱛᱟᱹᱨ ᱨᱮᱱ ᱠᱳᱱᱳ ᱵᱚᱸᱜᱟ ᱵᱩᱨᱩ, ᱦᱟᱯᱲᱟᱢ ᱵᱚᱸᱜᱟ ᱵᱩᱨᱩᱣᱟᱜ ᱠᱟᱹᱢᱤ ᱨᱮ ᱞᱟᱜᱟᱜᱼᱟᱭ? ᱵᱟᱭ ᱞᱟᱜᱟᱜᱼᱟ᱾ ᱵᱷᱤᱛᱟᱹᱨ ᱨᱮ ᱡᱟᱦᱟᱸᱭ ᱱᱩᱠᱩ ᱠᱚ ᱟᱵᱚ ᱵᱟᱦᱟ ᱨᱮ, ᱥᱚᱦᱨᱟᱭ ᱨᱮ ᱦᱟᱯᱲᱟᱢ ᱵᱚᱸᱜᱟ ᱢᱮᱱᱟᱜ ᱠᱚᱛᱮ ᱵᱷᱤᱛᱟᱹᱨ ᱚᱲᱟᱜ ᱢᱮᱱᱟᱜ ᱛᱟᱵᱚᱱᱟ, ᱚᱸᱰᱮ ᱯᱮ ᱯᱤᱲᱦᱤ ᱢᱮᱱᱟᱜ ᱠᱚᱣᱟ, ᱢᱟᱨᱟᱝ ᱵᱩᱨᱩ ᱟᱹᱭᱩᱨ ᱥᱩᱛᱩᱜ ᱟᱠᱟᱫ ᱠᱚᱣᱟᱭ, ᱱᱩᱠᱩ ᱚᱱᱟ ᱵᱷᱤᱛᱟᱹᱨ ᱵᱚᱞᱚ ᱵᱟᱠᱚ ᱵᱚᱞᱚ ᱦᱚᱪᱚᱭᱟ, ᱫᱷᱩᱯ ᱫᱷᱩᱬᱟᱹ ᱱᱩᱭ ᱵᱟᱠᱚ ᱮᱢ ᱦᱚᱪᱚᱣᱟᱭᱟ᱾ ᱛᱟᱦᱚᱞᱮ ᱩᱱᱤ ᱵᱟᱹᱦᱩ ᱢᱟ ᱠᱳᱱᱳ ᱠᱟᱹᱢᱤ ᱨᱮᱜᱮ ᱵᱟᱭ ᱞᱟᱜᱟᱜ᱾ ᱛᱟᱦᱚᱞᱮ ᱡᱚᱠᱷᱚᱱ ᱟᱢ ᱭᱩ ᱟᱢ ᱵᱟᱵᱟ ᱠᱚ ᱜᱚᱡ ᱮᱱᱟ, ᱡᱟᱦᱟᱸᱭ ᱩᱱᱤ ᱠᱚᱲᱟ ᱨᱮᱱ, ᱩᱱᱤ ᱨᱮᱱ, ᱛᱟᱦᱚᱞᱮ ᱩᱱᱤ ᱠᱟᱲᱮ, ᱟᱢᱟᱜ ᱠᱟᱲᱮ ᱛᱚ ᱱᱟᱦᱟᱜ ᱟᱢ ᱟᱬᱜᱚ ᱠᱮᱫᱟᱢ, ᱢᱮᱱᱠᱷᱟᱱ ᱠᱩᱲᱤ ᱦᱚᱯᱚᱱᱟᱜ ᱩᱱᱤ ᱵᱟᱹᱦᱩ ᱛᱤᱧ ᱵᱟᱹᱦᱩ ᱛᱮ ᱠᱟᱲᱮ ᱟᱬᱜᱚ ᱵᱟᱭ ᱜᱟᱱᱚᱜᱼᱟ᱾ ᱡᱩᱫᱤ ᱢᱤᱫᱴᱟᱝ ᱜᱮ ᱦᱚᱯᱚᱱᱮᱢ ᱦᱩᱭᱩᱜ ᱠᱷᱟᱱ ᱫᱚ, ᱛᱟᱦᱚᱞᱮ ᱩᱱᱤ ᱵᱟᱹᱦᱩ ᱫᱚ ᱪᱮᱫ ᱠᱟᱹᱢᱤ ᱨᱮ ᱞᱟᱜᱟᱜ ᱛᱟᱢᱟᱭ? ᱩᱱᱤ ᱫᱚ ᱠᱟᱹᱢᱤ ᱨᱮ ᱵᱟᱭ ᱞᱟᱜᱟᱜᱼᱟ᱾ ᱱᱚᱣᱟ ᱫᱚ ᱚᱱᱟ ᱵᱟᱹᱦᱩ ᱡᱟᱶᱟᱭ ᱠᱟᱛᱷᱟ ᱦᱩᱭᱱᱟ᱾ ᱮᱵᱟᱨ ᱜᱤᱫᱟᱹᱨ ᱠᱚᱣᱟᱜ, ᱡᱟᱦᱟᱸᱭ ᱜᱤᱫᱟᱹᱨ ᱠᱚ ᱢᱚᱧᱪᱚᱯᱩᱨᱤ ᱨᱮ ᱴᱷᱟᱹᱠᱩᱨᱟᱜ ᱨᱟᱸᱫᱟ ᱨᱮ ᱛᱟᱦᱮᱸ ᱠᱟᱛᱮᱫ, ᱢᱟᱨᱟᱝ ᱵᱩᱨᱩ ᱡᱟᱦᱮᱨ ᱮᱨᱟ ᱨᱩᱯ ᱨᱮ ᱥᱤ ᱯᱩᱨᱩᱥ ᱠᱟᱛᱮᱫ, ᱫᱷᱚᱨᱚᱢ ᱨᱮᱱᱟᱜ, ᱥᱚᱢᱟᱡᱽ ᱨᱮᱱᱟᱜ ᱵᱮᱵᱚᱥᱛᱷᱟ ᱛᱟᱞᱟᱛᱮ ᱱᱩᱠᱩ ᱠᱚ ᱜᱤᱫᱽᱨᱟᱹ ᱯᱤᱫᱽᱨᱟᱹ ᱠᱚ ᱯᱚᱝᱲᱟ ᱠᱚ ᱯᱟᱨᱪᱟᱣ ᱟᱠᱟᱱ ᱫᱚ, ᱱᱩᱭ ᱜᱤᱫᱽᱨᱟᱹ ᱪᱮᱫ ᱚᱵᱚᱥᱛᱷᱟ ᱦᱩᱭᱩᱜᱼᱟ? ᱱᱩᱭᱟᱜ ᱢᱟᱢᱟ ᱚᱲᱟᱜ ᱚᱠᱟᱨᱮ ᱧᱟᱢᱟ? ᱠᱩᱲᱤ ᱢᱟ ᱟᱢ ᱦᱚᱸ ᱩᱱᱤ ᱠᱚᱴᱟ ᱜᱤᱰᱤ ᱠᱟᱛᱮ ᱟᱨᱚᱢ ᱜᱚᱝ ᱮᱱᱟ ᱟᱨ ᱢᱤᱫ ᱴᱷᱮᱱ, ᱩᱱᱤ ᱜᱤᱫᱽᱨᱟᱹ ᱪᱮᱫ ᱦᱟᱞᱚᱛ ᱦᱩᱭᱩᱜᱼᱟ? ᱟᱢ ᱠᱚᱲᱟ ᱦᱚᱸ ᱛᱚ ᱟᱨ ᱢᱤᱫᱴᱟᱝ ᱩᱱᱤ ᱵᱟᱹᱦᱩ ᱵᱟᱹᱜᱤ ᱠᱟᱛᱮ ᱟᱨᱚᱢ ᱦᱚᱭᱛᱚᱢ ᱵᱟᱹᱦᱩ ᱟᱱᱟ᱾ ᱱᱚᱝᱠᱟ ᱫᱚ ᱵᱟᱝ ᱠᱟᱱᱟ, ᱪᱷᱟᱯᱟᱰᱟ ᱮᱱᱟ ᱠᱚ, ᱢᱤᱫᱴᱟᱝ ᱦᱚᱲ ᱵᱟᱹᱠᱤᱱ ᱡᱟᱶᱟᱭᱚᱜ ᱠᱟᱱᱟ ᱥᱮ ᱵᱟᱹᱠᱤᱱ ᱵᱟᱹᱦᱩ ᱡᱚᱝ ᱠᱟᱱᱟ, ᱱᱚᱝᱠᱟᱱ ᱵᱮᱵᱚᱥᱛᱷᱟ ᱫᱚ ᱵᱟᱹᱱᱩᱜᱼᱟ᱾ ᱫᱷᱟᱹᱨᱛᱤ ᱨᱮ ᱱᱚᱣᱟ ᱫᱚ ᱱᱤᱭᱟᱹ ᱥᱚᱢᱚᱥᱥᱟ ᱜᱮ ᱦᱚᱲᱟᱜ ᱢᱟᱨᱟᱝ ᱦᱩᱭ ᱠᱟᱱᱟ ᱛᱚ᱾ ᱛᱟᱦᱚᱞᱮ ᱚᱱᱟᱨᱮ ᱱᱩᱠᱩ ᱢᱤᱫᱴᱟᱝ ᱪᱷᱚᱱᱫᱚ ᱯᱚᱛᱚᱱ ᱜᱷᱚᱴᱟᱜᱼᱟ, ᱥᱚᱢᱟᱡᱽ ᱨᱮ ᱢᱤᱫᱴᱟᱝ ᱟᱹᱰᱤ ᱢᱟᱨᱟᱝ ᱮᱴᱠᱮᱴᱚᱬᱮ ᱦᱩᱭᱩᱜᱼᱟ᱾ ᱚᱱᱟᱛᱮ ᱟᱵᱚ ᱥᱚᱢᱟᱡᱽ ᱛᱟᱞᱟᱨᱮ ᱥᱟᱠᱟᱢ ᱚᱲᱮᱡ ᱫᱚ ᱢᱤᱫᱴᱟᱝ ᱢᱚᱦᱟ ᱯᱟᱯ ᱠᱟᱱᱟ᱾ ᱫᱮᱥ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱴᱷᱮᱱ ᱢᱤᱫᱴᱟᱝ ᱱᱮᱦᱚᱨ ᱤᱧ ᱫᱚᱦᱚᱭᱟ, ᱱᱚᱣᱟ ᱥᱟᱠᱟᱢ ᱚᱲᱮᱡ ᱠᱟᱹᱢᱤ ᱚᱠᱟ ᱞᱮᱠᱟᱛᱮ ᱮᱲᱟᱣ ᱜᱟᱱᱚᱜ, ᱱᱚᱣᱟ ᱨᱮᱱᱟᱜ ᱵᱮᱵᱚᱥᱛᱷᱟᱭ ᱛᱟᱵᱚᱱ ᱯᱮ᱾ ᱱᱚᱣᱟ ᱨᱮᱱᱟᱜ ᱨᱟᱱ ᱟᱵᱚ ᱛᱟᱞᱟ ᱨᱮᱜᱮ ᱢᱮᱱᱟᱜᱼᱟ᱾ ᱢᱤᱫᱴᱟᱝ ᱦᱚᱲ ᱢᱟᱜ ᱜᱚᱡ ᱫᱚ ᱥᱮ ᱛᱚᱯᱟᱜ ᱜᱤᱰᱤ ᱠᱟᱭ ᱫᱚ, ᱡᱤᱣᱤ ᱨᱮᱱᱟᱜ ᱚᱱᱟ ᱚᱲᱮᱡ ᱜᱤᱰᱤ ᱠᱟᱜ ᱫᱚ, ᱱᱚᱣᱟ ᱫᱚ ᱥᱚᱢᱚᱥᱥᱟ ᱨᱮᱱᱟᱜ ᱥᱚᱢᱟᱫᱷᱟᱱ ᱫᱚ ᱵᱟᱝ ᱠᱟᱱᱟ᱾ ᱱᱚᱣᱟ ᱥᱚᱝᱥᱟᱨ ᱡᱳᱲᱳᱱ ᱨᱮᱱᱟᱜ ᱜᱮ ᱢᱟᱨᱟᱝ ᱠᱟᱛᱷᱟ ᱠᱟᱱᱟ᱾ ᱟᱵᱚ ᱵᱟᱨ ᱢᱟᱹᱡᱷᱤ ᱛᱮ ᱢᱤᱫᱴᱟᱝ ᱥᱚᱝᱥᱟᱨ ᱵᱚᱱ ᱡᱳᱲᱳᱱ ᱮᱫᱟ᱾ ᱡᱮ ᱱᱚᱣᱟ ᱟᱹᱛᱩ ᱦᱟᱱᱟ ᱟᱹᱛᱩ, ᱱᱚᱣᱟ ᱵᱩᱨᱩ ᱦᱟᱱᱟ ᱵᱩᱨᱩ, ᱛᱚᱞ ᱮᱱᱟ ᱦᱳ ᱛᱚᱯᱚᱞᱮᱱ ᱫᱚ᱾ ᱱᱚᱣᱟ ᱟᱹᱛᱩ ᱦᱟᱱᱟ ᱟᱹᱛᱩ ᱵᱟᱱᱟᱨ ᱟᱹᱛᱩ ᱢᱟᱹᱡᱷᱤ ᱵᱟᱵᱟ ᱡᱚᱲ ᱮᱱᱟ ᱠᱤᱱ ᱡᱚᱲᱟᱣᱮᱱ ᱫᱚ᱾ ᱛᱚᱲᱮ ᱥᱩᱛᱟᱹᱢ ᱵᱤᱸᱫᱤ ᱜᱟᱱᱟ᱾ ᱱᱚᱣᱟ ᱡᱤᱣᱤ ᱦᱟᱞᱮ ᱦᱟᱱᱟ ᱡᱤᱣᱤ᱾ ᱛᱚᱲᱮ ᱥᱩᱛᱟᱹᱢ ᱵᱤᱸᱫᱤ ᱜᱟᱱᱟ᱾ ᱡᱤᱣᱤ ᱡᱤᱣᱤ ᱦᱟᱞᱮ ᱛᱚᱯᱚᱞᱮᱱ ᱫᱚ᱾ ᱱᱚᱜᱼᱚᱭ ᱡᱮ ᱱᱤᱝᱠᱟᱹᱱᱟᱜ ᱚᱱᱟ ᱥᱟᱥᱛᱨᱚ ᱨᱮᱱᱟᱜ ᱠᱟᱛᱷᱟ ᱢᱮᱱᱟᱜ ᱛᱟᱵᱚᱱᱟ, ᱥᱮᱨᱮᱧ ᱢᱮᱱᱟᱜ ᱛᱟᱵᱚᱱᱟ, ᱛᱚᱯᱚᱞ ᱨᱮᱱᱟᱜ ᱠᱟᱛᱷᱟ, ᱵᱟᱨ ᱢᱟᱹᱡᱷᱤ ᱠᱤᱱ ᱛᱚᱯᱚᱞᱟᱠᱤᱱ᱾ ᱡᱮ ᱱᱚᱣᱟ ᱟᱹᱛᱩ ᱦᱟᱱᱟ ᱟᱹᱛᱩ ᱵᱟᱱᱟᱨ ᱢᱟᱹᱡᱷᱤ ᱵᱟᱵᱟ ᱛᱚᱞ ᱮᱱᱟ ᱠᱤᱱ ᱦᱚᱸ ᱛᱚᱯᱚᱞᱮᱱ ᱫᱚ᱾ ᱱᱚᱜᱼᱚᱭ ᱛᱚᱯᱚᱞ ᱞᱟᱹᱜᱤᱫ ᱟᱵᱚ ᱵᱚᱱ ᱫᱩᱲᱩᱵᱼᱟ᱾ ᱛᱚᱯᱟᱜ ᱞᱟᱹᱜᱤᱫ ᱫᱚ ᱵᱟᱝ᱾ ᱛᱚᱯᱟᱜ ᱞᱟᱹᱜᱤᱫ ᱫᱚ ᱵᱟᱝ᱾ ᱱᱮᱜᱮᱴᱤᱵᱷ ᱠᱳᱱᱳ ᱠᱟᱛᱷᱟ ᱥᱚᱢᱟᱡᱽ ᱛᱟᱞᱟᱨᱮ ᱟᱵᱚᱣᱟᱜ ᱵᱟᱹᱱᱩᱜᱼᱟ᱾ ᱵᱟᱹᱲᱤᱡ ᱞᱟᱹᱜᱤᱫ ᱛᱚᱯᱟᱜ ᱨᱮᱱᱟᱜ ᱠᱟᱛᱷᱟ ᱵᱟᱹᱱᱩᱜᱼᱟ, ᱡᱚᱲᱚᱱ ᱨᱮᱱᱟᱜ ᱠᱟᱛᱷᱟ ᱜᱮ ᱢᱮᱱᱟᱜᱼᱟ᱾ ᱚᱱᱟᱛᱤᱧ ᱞᱟᱹᱭᱟ, ᱡᱟᱦᱟᱸ ᱞᱮᱠᱟᱱ ᱛᱮᱜᱮ ᱱᱚᱣᱟ ᱛᱚᱯᱟᱜ ᱛᱚᱞ, ᱥᱚᱢᱟᱡᱽ ᱨᱮᱱᱟᱜ ᱛᱚᱞ, ᱥᱤ ᱯᱩᱨᱩᱥᱟᱜ ᱛᱚᱯᱚᱞ, ᱱᱚᱣᱟ ᱟᱞᱚᱯᱮ ᱛᱚᱯᱟᱜ ᱛᱟᱵᱚᱱᱟ᱾ ᱱᱚᱣᱟ ᱚᱠᱟ ᱞᱮᱠᱟᱛᱮ ᱡᱚᱲᱚᱱᱚᱜ ᱛᱟᱯᱮᱭᱟ, ᱚᱱᱟ ᱡᱚᱲᱚᱱ ᱛᱟᱵᱚᱱ ᱯᱮ᱾ ᱡᱩᱫᱤ ᱱᱩᱠᱤᱱ ᱵᱟᱱᱟᱨ ᱟᱹᱠᱤᱱ ᱠᱚᱲᱟ ᱠᱩᱲᱤ ᱵᱟᱹᱠᱤᱱ ᱜᱟᱯᱟᱱ ᱠᱟᱱᱟ, ᱟᱵᱮᱱᱟᱜ ᱥᱚᱢᱚᱥᱥᱟ ᱠᱟᱱᱟ, ᱢᱮᱴᱟᱣ ᱵᱮᱱ ᱫᱚ᱾ ᱟᱞᱮ ᱪᱮᱫᱟᱜ ᱥᱟᱹᱠᱷᱤ ᱞᱮ ᱛᱟᱦᱮᱱᱟ? ᱟᱞᱮ ᱟᱵᱮᱱ ᱞᱮ ᱡᱚᱲᱚᱱ ᱠᱮᱫ ᱵᱮᱱᱟ, ᱟᱵᱟᱨ ᱞᱮ ᱛᱚᱯᱟᱜ ᱵᱮᱱᱟᱞᱮ? ᱟᱞᱮ ᱡᱟᱦᱟᱸ ᱞᱚᱴᱟ ᱫᱟᱜ ᱞᱮ ᱫᱚᱲᱚᱢ ᱠᱟᱫᱟ, ᱱᱚᱣᱟ ᱵᱮᱱ ᱠᱚᱞᱥᱟ ᱦᱤᱨᱤᱡᱟ ᱟᱞᱮ ᱥᱟᱹᱠᱷᱤ ᱠᱟᱛᱮᱫ? ᱟᱨᱚ ᱱᱤᱛᱚᱜ ᱡᱟᱦᱟᱸ ᱠᱟᱛᱷᱟ ᱦᱤᱡᱩᱜ ᱠᱟᱱᱟ ᱡᱮ ᱦᱟᱲᱟᱢ ᱟᱠᱟᱱᱟ ᱠᱤᱱ, 60-65 ᱵᱚᱪᱷᱚᱨ ᱵᱚᱭᱮᱥ ᱩᱢᱮᱨ ᱠᱟᱱᱟ, ᱜᱩᱡᱩᱜ ᱨᱮᱱᱟᱜ ᱰᱟᱦᱟᱨ ᱨᱮᱠᱤᱱ ᱥᱮᱱ ᱟᱠᱟᱱᱟ, ᱱᱩᱠᱤᱱ ᱦᱚᱸᱠᱤᱱ ᱵᱟᱯᱟᱜᱚᱜ ᱠᱟᱱᱟ, ᱟᱨ ᱟᱵᱚ ᱛᱤᱸᱜᱩ ᱠᱟᱛᱮ ᱵᱚᱱ ᱵᱟᱯᱟᱜ ᱠᱤᱱᱟ᱾ ᱟᱵᱚ ᱢᱟᱹᱡᱷᱤ ᱜᱚᱰᱮᱛ ᱫᱩᱲᱩᱵ ᱠᱟᱛᱮ ᱱᱚᱣᱟ ᱠᱟᱛᱷᱟ ᱵᱟᱵᱚᱱ ᱥᱟᱹᱠᱷᱤ ᱵᱟᱵᱚᱱ ᱛᱟᱦᱮᱱᱟ, ᱱᱚᱣᱟ ᱵᱟᱵᱚᱱ ᱚᱲᱮᱡᱟ᱾ ᱟᱵᱮᱱ ᱡᱟᱵᱮᱱ ᱪᱮᱫ ᱵᱮᱱ ᱪᱤᱠᱟᱹᱭᱟ, ᱟᱵᱮᱱᱟᱜ ᱥᱚᱢᱚᱥᱥᱟ ᱢᱚᱴᱟᱣ ᱵᱮᱱ ᱫᱚ᱾ 10 ᱡᱟᱭᱜᱟ ᱨᱮ ᱡᱟᱶᱟᱭᱚᱜ ᱵᱮᱱ, ᱡᱟᱶᱟᱭᱚᱜ ᱢᱮ, ᱥᱮ 10ᱴᱤ ᱵᱟᱹᱦᱩ ᱡᱚᱝ ᱢᱮ᱾ ᱟᱢ ᱛᱚ ᱫᱷᱚᱨᱚᱢ ᱠᱚᱨᱚᱢ ᱪᱮᱫ ᱦᱚᱸ ᱵᱟᱢ ᱵᱟᱛᱟᱣ ᱮᱫᱟ᱾ ᱟᱞᱮ ᱫᱚ ᱱᱚᱰᱮ ᱥᱟᱹᱠᱷᱤ ᱵᱟᱞᱮ ᱛᱟᱦᱮᱱᱟ᱾ ᱚᱱᱟᱛᱮ ᱤᱧ ᱫᱮᱥ ᱫᱤᱥᱚᱢ ᱨᱮ ᱱᱩᱠᱩ ᱡᱟᱦᱟᱸ ᱤᱧ ᱨᱮᱱ ᱢᱟᱹᱭ ᱵᱟᱹᱵᱩ ᱛᱟᱠᱚ ᱴᱷᱮᱱ ᱱᱮᱦᱚᱨᱤᱧ ᱫᱚᱦᱚᱭᱟ ᱡᱮ ᱡᱟᱦᱟᱸᱭ ᱠᱚᱯᱮ ᱟᱯᱮ ᱟᱯᱮ ᱛᱮ ᱵᱟᱯᱞᱟᱜ ᱠᱟᱱᱟ ᱯᱮ, ᱟᱵᱚᱣᱟᱜ ᱫᱚ ᱟᱵᱚ ᱵᱟᱯᱞᱟ ᱨᱮᱱᱟᱜ ᱠᱟᱛᱷᱟ ᱢᱮᱱᱟᱜ ᱛᱟᱵᱚᱱᱟ᱾ ᱟᱵᱚ ᱚᱱᱠᱟ ᱵᱟᱦᱟ ᱥᱟᱦᱟᱣ ᱠᱟᱛᱮᱫ ᱵᱚᱱ ᱟᱵᱚ ᱥᱚᱢᱟᱡᱽ ᱨᱮ ᱡᱤᱵᱚᱱ ᱠᱷᱟᱸᱰᱟᱣ ᱫᱟᱵᱚᱱ, ᱥᱮ ᱵᱟᱹᱦᱩ ᱟᱵᱚᱣᱟᱜ ᱫᱤᱥᱚᱢ ᱥᱚᱢᱟᱡᱽ ᱛᱟᱞᱟ ᱠᱷᱚᱱ ᱠᱚ ᱟᱹᱜᱩ ᱟᱵᱚᱱ ᱠᱟᱱᱟ ᱠᱚ, ᱥᱮ ᱥᱟᱫᱚᱢ ᱪᱮᱛᱟᱱ ᱫᱟᱹᱣᱲᱟᱹ ᱪᱮᱛᱟᱱ ᱨᱮ ᱟᱵᱚ ᱤᱛᱩᱫ ᱥᱤᱸᱫᱩᱨ ᱠᱟᱛᱮ ᱵᱟᱹᱦᱩ ᱵᱚᱱ ᱥᱚᱝᱥᱟᱨ ᱫᱟᱵᱚᱱ, ᱱᱚᱜᱼᱚ ᱱᱟ ᱯᱟᱯ ᱠᱟᱹᱢᱤ ᱨᱮ ᱟᱞᱚ ᱵᱚᱱ ᱵᱚᱞᱚᱱ ᱢᱟ᱾ ᱱᱚᱜᱼᱚ ᱱᱚᱣᱟ ᱠᱟᱛᱷᱟ᱾ ᱮᱠᱫᱚᱢ ᱟᱹᱰᱤ ᱫᱟᱢᱟᱱ ᱮᱵᱚᱝ ᱡᱚᱛᱷᱟᱛ ᱡᱩᱠᱛᱤ ᱥᱟᱺᱦᱤᱡ ᱱᱤᱭᱟᱹ ᱠᱟᱛᱷᱟ ᱠᱚ ᱛᱮᱞᱟ ᱨᱟᱠᱟᱵ ᱠᱟᱱᱟ᱾ ᱟᱨ ᱡᱟᱦᱟᱸ ᱯᱳᱭᱞᱳ ᱨᱤᱧ ᱞᱟᱹᱭ ᱞᱮᱫᱟ, ᱵᱩᱫᱽᱫᱷᱤᱡᱤᱵᱤ ᱜᱮ ᱥᱚᱢᱟᱡᱽ ᱨᱮᱱᱟᱜ ᱠᱟᱛᱷᱟ ᱫᱚᱠᱚ ᱟᱞᱳᱠᱤᱛᱚᱭ ᱛᱟᱵᱚᱱᱟ᱾ ᱡᱩᱫᱤ ᱵᱩᱫᱽᱫᱷᱤᱡᱤᱵᱤ ᱠᱟᱛᱷᱟ ᱵᱟᱠᱚ ᱟᱬᱛᱤᱭᱟ, ᱥᱮ ᱢᱟᱹᱱ ᱢᱟᱱᱚᱛᱟᱱ ᱱᱤᱛ ᱡᱟᱦᱟᱸᱭ ᱟᱵᱚᱨᱮᱱ ᱥᱟᱹᱨᱤ ᱫᱷᱚᱨᱚᱢ ᱛᱮ ᱟᱹᱭᱩᱨᱮᱫ ᱵᱚᱱᱟᱭ, ᱥᱟᱹᱨᱤ ᱫᱷᱚᱨᱚᱢ ᱛᱮ ᱯᱟᱱᱛᱮᱭᱮᱫ ᱵᱚᱱᱟᱭ, ᱱᱚᱝᱠᱟᱱ ᱜᱩᱨᱩ ᱵᱟᱵᱟ ᱡᱩᱫᱤ ᱱᱤᱭᱟᱹ ᱠᱟᱛᱷᱟ ᱨᱮ ᱡᱩᱫᱤ ᱟᱞᱳᱠᱯᱟᱛ ᱵᱟᱭ ᱮᱢᱟᱭ, ᱛᱟᱦᱚᱞᱮ ᱦᱟᱯᱮᱱ ᱫᱤᱱ ᱨᱮ ᱟᱵᱚ ᱫᱚ ᱱᱤᱭᱟᱹ ᱫᱚ ᱢᱤᱫᱴᱮᱱ ᱮᱵᱮᱞᱮᱵᱮᱞ ᱨᱮ ᱛᱟᱦᱮᱱᱟ᱾ ᱱᱤᱭᱟᱹ ᱥᱟᱠᱟᱢ ᱚᱲᱮᱡ ᱫᱚ ᱪᱮᱫ ᱫᱚ ᱵᱟᱝ ᱠᱟᱱᱟ, ᱢᱟᱱᱮ ᱪᱷᱮᱞᱮ ᱥᱮ ᱠᱷᱮᱞᱟ ᱥᱮ ᱜᱤᱫᱽᱨᱟᱹ ᱠᱷᱮᱞᱟ, ᱫᱷᱩᱲᱤ ᱠᱷᱮᱞ ᱨᱮ ᱡᱮᱢᱚᱱ ᱵᱚᱱ ᱠᱷᱮᱞ ᱠᱟᱜᱼᱟ, ᱚᱱᱠᱟᱱᱟᱜ ᱢᱤᱫᱴᱮᱱ ᱴᱨᱮᱱᱰ ᱨᱮ ᱛᱤᱸᱜᱩᱱᱟ ᱱᱚᱝᱠᱟᱱᱟᱜ᱾ ᱱᱤᱭᱟᱹ ᱫᱚ ᱠᱟᱛᱷᱟ ᱠᱟᱱᱟ, ᱚᱱᱟᱜᱤᱧ ᱞᱟᱹᱭ ᱠᱮᱫᱟ, ᱟᱭᱢᱟ ᱠᱟᱛᱷᱟ, ᱟᱭᱢᱟ ᱠᱩᱠᱞᱤ ᱢᱮᱱᱟᱜ ᱨᱮᱦᱚᱸ, ᱟᱭᱢᱟ ᱛᱮᱞᱟ ᱜᱮ ᱮᱢ ᱠᱮᱫᱟ ᱠᱩᱠᱞᱤ ᱨᱮᱱᱟᱜ᱾ ᱱᱤᱛ ᱫᱚᱧ ᱠᱩᱞᱤᱭᱮᱭᱟ, ᱟᱢ ᱱᱤᱛ ᱥᱟᱱᱛᱟᱲ ᱥᱚᱢᱟᱡᱽ ᱞᱟᱹᱜᱤᱫ ᱢᱤᱫ ᱢᱟᱨᱟᱝ ᱥᱚᱝᱜᱚᱴᱷᱚᱱ ᱛᱟᱞᱟᱛᱮᱢ ᱠᱟᱹᱢᱤ ᱠᱟᱱᱟ, ᱟᱞᱚᱭᱫᱟᱢ ᱫᱮᱥ ᱫᱤᱥᱚᱢ ᱛᱟᱞᱟᱨᱮ ᱥᱟᱱᱛᱟᱲ ᱠᱚᱣᱟᱜ ᱡᱟᱹᱛᱤ ᱪᱮᱫ ᱠᱟᱱᱟ, ᱡᱟᱹᱛᱤ ᱥᱚᱛᱛᱟ ᱪᱮᱫ ᱠᱟᱱᱟ, ᱫᱷᱚᱨᱚᱢ ᱪᱮᱫ ᱠᱟᱱᱟ, ᱫᱷᱚᱨᱚᱢ ᱜᱨᱚᱱᱛᱷᱚ ᱪᱮᱫ ᱠᱟᱱᱟ, ᱮᱵᱚᱝ ᱱᱤᱭᱟᱹ ᱠᱚ ᱯᱷᱚᱞᱚᱭᱮᱫᱟ ᱫᱤᱥᱚᱢ ᱦᱚᱲ᱾ ᱟᱹᱰᱤ ᱦᱚᱲ ᱯᱷᱳᱱ ᱛᱮ ᱠᱩᱠᱞᱤᱭᱟᱠᱚ ᱜᱩᱨᱩ ᱵᱟᱵᱟ ᱧᱩᱛᱩᱢ ᱠᱟᱛᱮ, ᱥᱮ ᱱᱤᱭᱟᱹ ᱯᱩᱛᱷᱤ ᱚᱠᱟ ᱨᱮᱞᱮ ᱧᱟᱢᱟᱞᱮ, ᱚᱠᱟ ᱞᱮᱠᱟᱛᱮ ᱱᱤᱭᱟᱹ ᱵᱳᱭ ᱞᱮ ᱦᱟᱛᱟᱣᱟᱞᱮ᱾ ᱱᱤᱛᱚᱝ ᱠᱚ ᱟᱹᱰᱤ ᱦᱚᱲ ᱜᱮ ᱱᱤᱭᱟᱹ ᱠᱟᱛᱷᱟ ᱠᱚ ᱩᱭᱦᱟᱹᱨ ᱫᱟᱠᱚ, ᱱᱤᱭᱟᱹ ᱫᱚ ᱡᱚᱛᱷᱟᱛ ᱜᱮᱭᱟ᱾ ᱡᱩᱠᱛᱤ ᱛᱮ ᱢᱮᱞᱟᱭ ᱵᱚᱥᱛᱩ ᱛᱚᱨᱠᱮ ᱵᱚᱦᱩᱫᱩᱨ, ᱡᱩᱠᱛᱤ ᱛᱮᱠᱚ ᱟᱯᱱᱟᱨ ᱠᱟᱫᱟ᱾ ᱱᱤᱛ ᱢᱤᱫᱴᱮᱱ ᱠᱩᱠᱞᱤ ᱥᱟᱱᱛᱟᱲ ᱴᱩᱰᱮ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ ᱠᱩᱠᱞᱤ ᱛᱟᱦᱮᱱ ᱠᱟᱱᱟ, ᱱᱤᱭᱟᱹ ᱜᱮ ᱥᱟᱠᱟᱢ ᱚᱲᱮᱡ ᱨᱮᱱᱟᱜ ᱵᱤᱠᱚᱞᱯᱚ ᱫᱚ ᱪᱮᱫ ᱠᱟᱱᱟ? ᱟᱢᱟᱜ ᱩᱭᱦᱟᱹᱨ ᱵᱷᱟᱵᱽᱱᱟ᱾ ᱦᱮᱸ, ᱵᱤᱠᱚᱞᱯᱚ ᱫᱚ ᱡᱟᱦᱟᱸ ᱨᱟᱹᱯᱩᱫᱚᱜ ᱠᱟᱱ ᱥᱮ ᱛᱚᱯᱟᱜᱚᱜ ᱠᱟᱱ ᱥᱩᱛᱟᱹᱢ ᱡᱩᱲᱟᱹᱱ ᱫᱚᱲᱦᱟ ᱜᱮ ᱱᱚᱣᱟ ᱨᱮᱱᱟᱜ ᱵᱤᱠᱚᱞᱯᱚ ᱠᱟᱱᱟ᱾ ᱡᱟᱦᱟᱸ ᱥᱩᱛᱟᱹᱢ ᱛᱮ ᱛᱚᱞ ᱢᱮᱱᱟᱜᱼᱟ, ᱚᱱᱟ ᱛᱚᱞ ᱚᱪᱚᱜ ᱠᱟᱛᱮ ᱛᱚᱯᱟᱜ ᱜᱤᱰᱤ ᱠᱟᱜ ᱫᱚ ᱥᱚᱢᱟᱫᱷᱟᱱ ᱫᱚ ᱵᱟᱝ ᱠᱟᱱᱟ᱾ ᱱᱚᱣᱟ ᱛᱚᱞ ᱟᱨᱦᱚᱸ ᱡᱟᱦᱟᱸ ᱞᱮᱠᱟᱛᱮ ᱱᱚᱣᱟ ᱵᱟᱨᱟᱦᱤ ᱛᱮ, ᱥᱩᱛᱟᱹᱢ ᱛᱮ, ᱛᱚᱬᱮ ᱥᱩᱛᱟᱹᱢ ᱛᱮ ᱡᱟᱦᱟᱸ ᱛᱚᱞ ᱢᱮᱱᱟᱜᱼᱟ, ᱱᱚᱣᱟ ᱛᱚᱞ ᱠᱮᱴᱮᱡ ᱨᱩᱣᱟᱹᱲ ᱜᱮ ᱱᱚᱣᱟ ᱨᱮᱱᱟᱜ ᱫᱚ ᱡᱚᱛᱚ ᱠᱷᱚᱱ ᱢᱟᱨᱟᱝ ᱥᱚᱢᱟᱫᱷᱟᱱ ᱠᱟᱱᱟ᱾ ᱠᱟᱛᱷᱟ ᱦᱩᱭᱩᱜ ᱠᱟᱱᱟ, ᱛᱤᱱᱟᱹᱜ ᱜᱟᱱ ᱠᱟᱛᱷᱟ ᱱᱤᱛᱚᱜ ᱨᱮᱱ ᱜᱤᱫᱽᱨᱟᱹ ᱠᱚ ᱚᱱᱟ ᱟᱵᱚ ᱵᱟᱠᱚ ᱵᱩᱡᱽ ᱞᱟᱹᱜᱤᱫᱚᱜ ᱠᱟᱱ ᱛᱟᱵᱚᱱᱟ, ᱥᱮ ᱡᱟᱦᱟᱸ ᱵᱟᱠᱚ, ᱥᱚᱢᱟᱡᱽ ᱨᱮᱱᱟᱜ ᱱᱚᱣᱟ ᱠᱟᱹᱢᱤ ᱦᱚᱲ ᱠᱷᱚᱱᱟᱜ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ, ᱟᱵᱚᱣᱟᱜ ᱵᱟᱯᱞᱟ ᱵᱤᱱᱛᱤ ᱨᱮᱱᱟᱜ ᱠᱟᱛᱷᱟ, ᱥᱚᱢᱟᱡᱽ ᱫᱚᱨᱥᱚᱱ ᱨᱮᱱᱟᱜ ᱠᱟᱛᱷᱟ, ᱱᱚᱣᱟ ᱛᱮᱦᱮᱧ ᱥᱚᱢᱟᱡᱽ ᱛᱟᱞᱟᱨᱮ ᱟᱹᱲᱛᱤ ᱵᱟᱝ ᱦᱩᱭᱩᱜ ᱠᱟᱱ ᱠᱷᱟᱹᱛᱤᱨ ᱛᱮ, ᱟᱵᱚᱨᱮᱱ ᱜᱩᱨᱩ ᱠᱚ ᱠᱚ ᱠᱚᱴᱱᱟ ᱦᱚᱪᱚ ᱠᱮᱱ ᱠᱷᱟᱹᱛᱤᱨ ᱛᱮ, ᱢᱟᱥᱴᱟᱨ ᱠᱚ ᱡᱩᱫᱤᱢ ᱠᱚᱴᱱᱟ ᱜᱮᱭᱟ, ᱚᱠᱚᱭ ᱥᱤᱠᱷᱟᱹᱣ ᱢᱮᱭᱟ? ᱱᱚᱣᱟ ᱠᱷᱟᱹᱛᱤᱨ ᱛᱮ ᱛᱮᱦᱮᱧ ᱱᱚᱣᱟ ᱥᱚᱢᱟᱡᱽ ᱠᱷᱚᱱᱟᱜ ᱚᱱᱛᱚᱨᱟᱞ ᱨᱮ ᱪᱟᱞᱟᱣ ᱠᱟᱱᱟ, ᱵᱟᱹᱲᱤᱡ ᱟᱠᱟᱱᱟ᱾ ᱚᱱᱟ ᱱᱮᱜᱼᱮ ᱱᱤᱭᱟᱹ ᱟᱨᱚ ᱱᱟᱣᱟ ᱠᱟᱛᱮ ᱰᱷᱮᱨ ᱰᱷᱮᱨ ᱠᱟᱛᱮ ᱱᱚᱣᱟ ᱵᱚᱱ ᱟᱵᱚ ᱥᱚᱢᱟᱡᱽ ᱛᱟᱞᱟ ᱨᱮᱵᱚᱱ ᱟᱹᱲᱛᱤᱭᱟᱵᱚᱱ᱾ ᱠᱟᱛᱷᱟ ᱦᱩᱭᱩᱜ ᱠᱟᱱᱟ, ᱡᱮ ᱢᱤᱫᱴᱟᱝ ᱥᱤ ᱯᱩᱨᱩᱥᱟᱜ ᱡᱟᱦᱟᱸᱭ ᱵᱟᱯᱞᱟ ᱨᱮᱱᱟᱜ ᱥᱟᱹᱜᱟᱹᱭ ᱫᱚ ᱢᱮᱱᱟᱜ ᱫᱚ, ᱱᱚᱣᱟ ᱵᱟᱯᱞᱟ ᱫᱚ ᱵᱚᱸᱜᱟ ᱵᱟᱨᱟᱵᱟᱹᱨᱤ ᱠᱟᱛᱮ ᱦᱩᱭᱩᱜᱼᱟ᱾ ᱱᱚᱣᱟ ᱛᱤᱱᱟᱹᱜ ᱠᱟᱛᱷᱟ, ᱛᱤᱱᱟᱹᱜ ᱨᱚᱠᱚᱢᱟᱜ ᱵᱟᱯᱞᱟ ᱢᱮᱱᱟᱜ ᱛᱟᱵᱚᱱᱟ, ᱩᱱᱟᱹᱜ ᱨᱚᱠᱚᱢᱟᱜ ᱱᱚᱣᱟ ᱵᱤᱫᱷᱟᱱ ᱢᱮᱱᱟᱜᱼᱟ᱾ ᱟᱵᱚ ᱡᱮᱢᱚᱱ ᱦᱩᱭᱩᱜ ᱠᱟᱱᱟ ᱥᱟᱫᱚᱢ ᱪᱮᱛᱟᱱ, ᱫᱟᱹᱣᱲᱟᱹ ᱪᱮᱛᱟᱱ ᱵᱟᱯᱞᱟ ᱜᱮ ᱟᱵᱚᱣᱟᱜ ᱫᱚ ᱡᱚᱛᱚ ᱠᱷᱚᱱᱟᱜ ᱢᱟᱨᱟᱝ ᱵᱟᱯᱞᱟ, ᱫᱩᱣᱟᱹᱨ ᱥᱤᱸᱫᱩᱨ ᱵᱟᱯᱞᱟ ᱠᱟᱱᱟ᱾ ᱱᱚᱣᱟ ᱵᱟᱯᱞᱟ ᱨᱮᱜᱮ ᱡᱚᱛᱚ ᱦᱚᱲ ᱵᱚᱱ ᱛᱟᱦᱮᱱᱟ᱾ ᱱᱚᱣᱟ ᱨᱮᱜᱮ ᱟᱵᱚ ᱥᱚᱢᱟᱡᱽ ᱨᱮᱱᱟᱜ ᱢᱟᱹᱱ ᱢᱮᱱᱟᱜᱼᱟ᱾ ᱟᱵᱚ ᱧᱮᱞ ᱟᱠᱟᱱᱟ ᱱᱚᱣᱟ ᱠᱟᱛᱷᱟ, ᱟᱠᱚ ᱛᱮ ᱡᱟᱦᱟᱸᱭ ᱠᱚ ᱦᱟᱯᱟᱛᱟᱜ ᱠᱟᱱᱟ, ᱱᱩᱠᱩ ᱴᱷᱮᱱ ᱜᱮ ᱱᱚᱣᱟ ᱚᱨᱥᱚᱝ ᱛᱮ ᱯᱟᱲᱟᱜ ᱠᱟᱱᱟ ᱰᱷᱮᱨ᱾ ᱡᱟᱦᱟᱸ ᱨᱮ ᱡᱚᱛᱚ ᱦᱚᱲ ᱛᱮ ᱥᱮᱫ ᱠᱚ ᱵᱟᱯᱞᱟ ᱦᱩᱭᱩᱜ ᱠᱟᱱᱟ, ᱥᱤᱸᱫᱽᱨᱟᱹᱫᱟᱱ ᱦᱩᱭᱩᱜ ᱠᱟᱱᱟ, ᱵᱷᱟᱹᱨᱤ ᱵᱚᱨᱚᱱ ᱦᱩᱭᱩᱜ ᱠᱟᱱᱟ, ᱚᱸᱰᱮ ᱫᱚ ᱢᱤᱫᱴᱟᱝ ᱫᱷᱚᱨᱚᱢ ᱨᱮᱱᱟᱜ, ᱵᱚᱸᱜᱟ ᱵᱩᱨᱩᱣᱟᱜ ᱡᱤᱣᱤ ᱨᱮᱱᱟᱜ ᱚᱨᱥᱚᱝ ᱡᱤᱣᱤ ᱛᱟᱞᱟᱨᱮ ᱵᱚᱞᱚᱱ ᱠᱟᱱᱟ, ᱛᱚᱯᱚᱞᱚᱜ ᱠᱟᱱᱟ᱾ ᱡᱮᱢᱚᱱ ᱦᱩᱭᱩᱜ ᱠᱟᱱᱟ, ᱢᱤᱫᱴᱟᱝ ᱠᱩᱲᱤ ᱜᱤᱫᱽᱨᱟᱹ ᱟᱡᱛᱮ ᱡᱚᱠᱷᱚᱱᱮ ᱜᱚᱝ ᱮᱱᱟ, ᱪᱟᱞᱟᱣ ᱮᱱᱟᱭ, ᱱᱩᱭ ᱫᱚ, ᱱᱩᱭᱟᱜ ᱫᱚ ᱫᱟᱹᱲᱩᱣᱟᱹ ᱪᱮᱛᱟᱱ ᱨᱮ ᱫᱮᱡᱚᱜ ᱨᱮᱱᱟᱜ ᱟᱹᱭᱫᱟᱹᱨᱮ ᱪᱟᱵᱟ ᱠᱮᱫᱟ᱾ ᱫᱟᱹᱲᱩᱣᱟᱹ ᱫᱚ ᱡᱟᱦᱮᱨ ᱮᱨᱟᱣᱟᱜ ᱠᱟᱱᱟ, ᱱᱚᱣᱟ ᱫᱚ ᱵᱚᱸᱜᱟᱣᱟᱜ ᱠᱟᱱᱟ᱾ ᱰᱟᱺᱜᱩᱣᱟᱹ ᱨᱮ ᱱᱤᱠᱷᱩᱛ ᱰᱟᱺᱜᱩᱣᱟᱹ ᱵᱟᱭ ᱛᱟᱦᱮᱸ ᱞᱮᱱᱠᱷᱟᱱ ᱫᱚ ᱥᱩᱱᱩᱢ ᱥᱟᱥᱟᱝ ᱚᱡᱚᱜ ᱠᱟᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱛᱮ ᱪᱩᱢᱟᱹᱲᱟ ᱠᱟᱛᱮ ᱱᱩᱭ ᱫᱚ ᱱᱚᱣᱟ ᱵᱷᱟᱵᱽ ᱨᱮ, ᱵᱚᱸᱜᱟ ᱵᱷᱟᱵᱽ ᱨᱮ ᱵᱟᱠᱚ ᱟᱹᱜᱩ ᱞᱮᱠᱷᱟᱱ ᱫᱟᱹᱲᱩᱣᱟᱹ ᱵᱟᱭ ᱞᱮᱵᱮᱫ ᱫᱟᱲᱮᱭᱟᱜᱼᱟ᱾ ᱱᱤᱛᱚᱜ ᱧᱮᱞᱚᱜ ᱠᱟᱱᱟ ᱪᱮᱫ, ᱢᱤᱫᱴᱟᱝ ᱠᱩᱲᱤ ᱜᱤᱫᱽᱨᱟᱹ ᱜᱚᱝ ᱮᱱᱟ ᱟᱡ ᱛᱮᱜᱮ, ᱦᱚᱭᱛᱳ ᱜᱤᱫᱟᱹᱨ ᱯᱤᱫᱟᱹᱨ ᱛᱟᱹᱠᱤᱱ ᱟᱨᱦᱚᱸ ᱫᱟᱹᱲᱩᱣᱟᱹ ᱨᱮᱠᱚ ᱞᱟᱫᱮᱭᱮ ᱠᱟᱱᱟ, ᱪᱮᱫᱟᱜ ᱵᱟᱝᱢᱟ ᱰᱟᱺᱜᱩᱣᱟᱹ ᱜᱮᱭᱟᱭ᱾ ᱵᱟᱥᱛᱚᱵ ᱠᱷᱮᱛᱨᱮ ᱰᱟᱺᱜᱩᱣᱟᱹ ᱜᱮᱭᱟᱭ ᱠᱤ? ᱵᱟᱭ ᱰᱟᱺᱜᱩᱣᱟ, ᱱᱩᱭ ᱫᱚ ᱟᱹᱭᱴᱷᱟᱹ ᱜᱮᱭᱟᱭ᱾ ᱟᱹᱭᱴᱷᱟᱹ ᱚᱵᱚᱥᱛᱷᱟ ᱨᱮ ᱱᱩᱭᱟᱜ ᱚᱱᱟ ᱫᱟᱹᱲᱩᱣᱟᱹ ᱞᱮᱵᱮᱫ ᱨᱮᱱᱟᱜ ᱚᱫᱷᱤᱠᱟᱨ ᱵᱟᱹᱱᱩᱜ ᱛᱟᱭᱟ᱾ ᱱᱩᱭ ᱫᱚ ᱱᱚᱣᱟ ᱡᱟᱦᱟᱸ ᱟᱡᱛᱮ ᱩᱰᱩᱠ ᱪᱟᱞᱟᱜ ᱫᱚ, ᱱᱚᱣᱟ ᱫᱚ ᱜᱟᱱᱟᱰᱤ ᱛᱟᱞᱚᱢ ᱯᱟᱨᱚᱢ ᱠᱚ ᱞᱟᱹᱭᱟ᱾ ᱟᱪᱪᱷᱟ, ᱱᱚᱰᱮ ᱢᱤᱫᱴᱮᱱ ᱠᱩᱠᱞᱤ ᱫᱚᱦᱚᱭ ᱢᱮ᱾ ᱩᱱᱤ ᱜᱤᱫᱽᱨᱟᱹ, ᱩᱱᱤ ᱵᱟᱹᱦᱩ ᱠᱩᱲᱤ ᱥᱮ ᱡᱟᱶᱟᱭ ᱠᱚᱲᱟ ᱫᱚ ᱩᱱᱠᱤᱱ ᱫᱚ ᱵᱟᱹᱠᱤᱱ ᱫᱮᱡᱚᱜ ᱠᱟᱱᱟ, ᱫᱮᱡ ᱦᱚᱪᱚᱭᱮᱫ ᱠᱚᱱᱟ, ᱯᱟᱯ ᱫᱟᱵᱚᱱ ᱛᱚ ᱟᱛᱳ ᱢᱚᱬᱮ ᱦᱚᱲ ᱛᱮ᱾ ᱯᱟᱯᱮᱫ ᱵᱟᱠᱷᱟᱱ ᱵᱚᱱ, ᱵᱟᱝ ᱵᱟᱲᱟᱭ ᱠᱟᱛᱮ ᱵᱚᱱ ᱯᱟᱯ ᱮᱫᱟ᱾ ᱠᱩᱲᱤ ᱛᱚᱨᱚᱯ ᱨᱮ ᱡᱮᱢᱚᱱ ᱠᱩᱲᱤᱭᱟᱜ ᱱᱚᱣᱟ ᱯᱟᱯ ᱠᱟᱹᱢᱤ ᱨᱮ ᱟᱵᱚ ᱵᱚᱱ ᱥᱳᱭ ᱵᱩᱞᱟᱹᱣᱟᱜ ᱠᱟᱱᱟ, ᱯᱟᱯ ᱦᱚᱪᱚᱭᱮᱫ ᱠᱤᱱᱟᱹ ᱵᱚᱱ᱾ ᱠᱟᱛᱷᱟ ᱦᱩᱭᱩᱜ ᱠᱟᱱᱟ, ᱠᱩᱲᱤ ᱜᱤᱫᱽᱨᱟᱹ ᱱᱚᱣᱟ ᱜᱟᱱᱟᱰᱤ ᱛᱟᱞᱚᱢ ᱯᱟᱨᱚᱢ ᱞᱮᱠᱷᱟᱱ ᱫᱚ ᱱᱩᱭ ᱫᱚ ᱟᱫᱚ ᱫᱟᱹᱲᱩᱣᱟᱹ ᱨᱮ ᱵᱟᱭ ᱫᱮᱡᱚᱜᱼᱟ᱾ ᱜᱟᱱᱟᱰᱤ ᱫᱚ ᱡᱟᱦᱟᱸᱭ ᱠᱩᱲᱤ ᱜᱤᱫᱽᱨᱟᱹ ᱟᱠᱚᱛᱮ ᱵᱟᱠᱚ ᱛᱟᱞᱚᱢ ᱯᱟᱨᱚᱢᱟ, ᱡᱟᱶᱟᱭ ᱚᱲᱟᱜ ᱨᱮ ᱥᱮᱱᱚᱜ ᱢᱟᱱᱮ ᱜᱟᱱᱟᱰᱤ ᱛᱟᱞᱚᱢ ᱯᱟᱨᱚᱢ ᱨᱮ ᱱᱩᱭᱟᱜ ᱡᱟᱝ ᱦᱚᱸ ᱡᱟᱝ ᱩᱢᱩᱞ ᱩᱢᱩᱞ ᱥᱮᱱ ᱪᱟᱞᱟᱜ ᱪᱟᱵᱟᱜ ᱠᱟᱱᱟ᱾ ᱱᱚᱜᱼᱚ ᱱᱚᱣᱟ ᱜᱟᱱᱟᱰᱤ ᱫᱚ ᱫᱟᱹᱲᱩᱣᱟᱹ ᱛᱮᱠᱚ ᱛᱩᱞ ᱯᱟᱨᱚᱢ ᱠᱚᱣᱟ, ᱠᱩᱲᱤ ᱜᱤᱫᱽᱨᱟᱹ ᱟᱠᱚᱛᱮ ᱵᱟᱠᱚ ᱯᱟᱨᱚᱢᱟ᱾ ᱛᱟᱦᱚᱞᱮ ᱱᱚᱜᱼᱚ ᱱᱚᱣᱟ ᱠᱟᱛᱷᱟ ᱵᱟᱝ ᱵᱩᱡᱽ ᱠᱟᱛᱮᱫ ᱟᱵᱚ ᱚᱱᱮ ᱚᱱᱛᱮ ᱵᱚᱱ ᱚᱱᱠᱟ ᱟᱨᱚ ᱯᱟᱯ ᱠᱟᱹᱢᱤ ᱨᱮᱵᱚᱱ ᱵᱟᱹᱭᱮᱫ ᱠᱚᱣᱟ᱾ ᱱᱚᱜᱼᱚ ᱱᱚᱣᱟ ᱯᱟᱯ ᱠᱟᱹᱢᱤ ᱛᱟᱞᱟ ᱠᱷᱚᱱᱟᱜ ᱜᱮ ᱟᱨᱚ ᱱᱚᱝᱠᱟ ᱢᱤᱫᱴᱟᱝ ᱵᱟᱹᱲᱤᱡ ᱯᱟᱯ ᱠᱟᱹᱢᱤ ᱵᱚᱞᱚᱱ ᱠᱟᱱᱟ᱾ ᱠᱟᱛᱷᱟ ᱦᱩᱭᱩᱜ ᱠᱟᱱᱟ, ᱱᱩᱠᱤᱱ ᱥᱮᱱ ᱞᱮᱱᱠᱷᱟᱱ ᱫᱚ ᱱᱩᱭ ᱟᱵᱚ ᱡᱟᱦᱟᱸᱭ ᱟᱹᱠᱤᱱ ᱛᱮᱠᱤᱱ ᱦᱟᱯᱟᱛᱟᱣᱮᱱ ᱠᱷᱟᱱ ᱫᱚ ᱱᱩᱠᱤᱱᱟᱜ ᱟᱹᱰᱤ ᱡᱤᱱᱤᱥ ᱟᱫᱚᱜᱼᱟ᱾ ᱡᱮᱢᱚᱱ ᱠᱩᱲᱤ ᱚᱲᱟᱜ ᱨᱮ ᱪᱷᱟᱢᱰᱟ ᱵᱟᱝ ᱛᱚᱞᱚᱜᱼᱟ᱾ ᱱᱩᱭ ᱢᱟ ᱥᱮᱱ ᱪᱟᱵᱟ ᱟᱠᱟᱱᱟᱭ᱾ ᱱᱩᱭᱟᱜ ᱥᱟᱞᱟ ᱫᱟᱹᱲᱦᱤ ᱵᱟᱝ ᱦᱩᱭᱩᱜᱼᱟ᱾ ᱥᱟᱞᱟ ᱫᱟᱹᱲᱦᱤ ᱢᱟ ᱟᱫ ᱦᱚᱴᱚ ᱟᱠᱟᱫᱮ᱾ ᱥᱟᱞᱟ ᱫᱟᱹᱲᱦᱤ ᱢᱟᱱᱮ ᱟᱡ ᱵᱟᱦᱧᱟᱨ ᱛᱮ ᱡᱟᱦᱟᱸᱭ ᱫᱟᱹᱲᱦᱤ ᱠᱮᱫᱚ, ᱫᱟᱹᱲᱦᱤ ᱠᱟᱛᱮ ᱥᱤᱸᱫᱽᱨᱟᱹ ᱫᱟᱱ ᱟᱲᱟᱜ ᱮ ᱠᱮᱫᱚ, ᱱᱚᱣᱟ ᱟᱹᱭᱫᱟᱹᱨ ᱱᱩᱭ ᱢᱟ ᱟᱫ ᱟᱠᱟᱫ, ᱵᱟᱨᱮ ᱛᱮᱫ ᱫᱚ ᱟᱜᱚᱞ ᱵᱟᱭ ᱫᱚᱦᱚ ᱟᱠᱟᱫ᱾ ᱫᱚᱦᱚ ᱞᱮᱫ ᱛᱮ ᱢᱟᱹᱱ ᱮᱢᱟᱭᱟ, ᱛᱚᱵᱮ ᱛᱚ ᱥᱤᱸᱫᱽᱨᱟᱹ ᱫᱟᱱ ᱟᱲᱟᱜ ᱟᱭᱟ᱾ ᱛᱟᱦᱚᱞᱮ ᱩᱱᱤ ᱟᱡᱛᱮ ᱫᱟᱹᱲ ᱦᱚᱪᱚ ᱠᱮᱫᱮ ᱠᱷᱟᱱᱮ, ᱟᱫᱚ ᱛᱟᱦᱚᱞᱮ ᱠᱷᱟᱱ ᱚᱱᱟ ᱢᱟᱹᱱ ᱵᱟᱝ ᱛᱟᱦᱮᱸ ᱞᱮᱱᱟ, ᱩᱱᱤ ᱚᱱᱟ ᱥᱟᱞᱟ ᱫᱟᱹᱲᱦᱤ ᱵᱟᱭ ᱧᱟᱢᱟ᱾ ᱵᱟᱨᱮ ᱤᱛᱟᱹᱫ ᱵᱟᱭ ᱧᱟᱢᱮᱭᱟ᱾ ᱵᱟᱨᱮᱛᱮ ᱟᱡ ᱩᱱᱫᱤᱱ ᱟᱜᱚᱞ ᱫᱚᱦᱚ ᱞᱮᱫ ᱠᱷᱟᱹᱛᱤᱨ ᱛᱮᱜᱮ, ᱱᱩᱭ ᱢᱤᱥᱨᱟ ᱛᱮ ᱫᱚᱦᱚ ᱞᱮᱫᱮ ᱠᱷᱟᱹᱛᱤᱨ ᱛᱮᱜᱮ ᱵᱟᱨᱮᱛᱮ ᱤᱛᱟᱹᱫ ᱮᱢᱟᱭ ᱦᱩᱭᱩᱜᱼᱟ, ᱢᱤᱦᱩ ᱮᱢᱟᱭ ᱦᱩᱭᱩᱜᱼᱟ, ᱚᱱᱟ ᱵᱟᱭ ᱧᱟᱢᱟ᱾ ᱚᱱᱟ ᱟᱹᱛᱩ ᱨᱮ ᱡᱚᱜᱽ ᱢᱟᱹᱡᱷᱤ ᱥᱤᱨᱯᱟᱹ ᱵᱟᱭ ᱧᱟᱢᱟ᱾ ᱡᱚᱜᱽ ᱢᱟᱹᱡᱷᱤ ᱡᱟᱦᱟᱸ ᱟᱹᱛᱩ ᱟᱭᱟᱜ ᱵᱟᱦᱟ ᱵᱟᱜᱟᱱ ᱜᱩᱪᱷᱟᱹᱣ ᱫᱚᱦᱚ ᱨᱮᱱᱟᱜ ᱠᱟᱛᱷᱟ, ᱱᱚᱣᱟ ᱵᱟᱦᱟ ᱢᱟᱭ ᱠᱩᱢᱵᱽᱲᱩ ᱦᱚᱪᱚ ᱟᱠᱟᱫ, ᱵᱟᱦᱟ ᱢᱟ ᱞᱩᱥᱟᱹ ᱯᱟᱹᱰᱩ ᱟᱠᱟᱱ, ᱚᱱᱟ ᱢᱟ ᱡᱟᱦᱟᱸᱭ ᱠᱚ ᱥᱤᱫ ᱵᱟᱜᱟᱣ ᱟᱠᱟᱫ ᱮᱢᱱᱤ ᱛᱮᱜᱮ, ᱩᱱᱤ ᱚᱱᱟ ᱡᱚᱜᱽ ᱢᱟᱹᱡᱷᱤ ᱥᱤᱨᱯᱟᱹ ᱵᱟᱭ ᱧᱟᱢᱟ᱾ ᱛᱟᱦᱚᱞᱮ ᱱᱚᱜᱼᱚ ᱱᱚᱝᱠᱟᱱ ᱦᱚᱲᱟᱜ ᱨᱮ ᱡᱟᱦᱟᱸ ᱠᱚ ᱟᱠᱚ ᱛᱮᱠᱚ ᱜᱚᱝᱚᱜ ᱠᱟᱱᱟ, ᱱᱩᱱ ᱢᱟᱨᱟᱝ ᱥᱚᱢᱟᱡᱽ ᱨᱮᱱᱟᱜ ᱵᱮᱵᱚᱥᱛᱷᱟ ᱠᱟᱱᱟ, ᱢᱤᱫᱴᱟᱝ ᱠᱩᱲᱤ ᱜᱤᱫᱽᱨᱟᱹ ᱱᱩᱱᱟᱹᱜ ᱢᱟᱹᱱ ᱠᱟᱱᱟ, ᱠᱩᱲᱤ ᱜᱤᱫᱽᱨᱟᱹ ᱠᱚ ᱟᱯᱮ ᱯᱮ ᱮᱱᱮᱡ ᱥᱮᱨᱮᱧ ᱨᱮᱦᱚᱸ ᱟᱯᱮ ᱢᱮᱛᱟᱭ ᱢᱮ, ᱤᱧ ᱫᱚ ᱚᱲᱟᱜ ᱠᱷᱚᱱᱟᱜ ᱵᱟᱯᱞᱟ ᱠᱟᱛᱮ ᱤᱫᱤᱧ ᱦᱩᱭᱩᱜ ᱛᱟᱢᱟ᱾ ᱤᱧ ᱫᱚ ᱵᱟᱢ ᱵᱟᱯᱞᱟ ᱞᱤᱧ ᱠᱷᱟᱱ ᱫᱚ ᱤᱧ ᱫᱚ ᱟᱢ ᱥᱚᱸᱜᱮ ᱥᱟᱹᱜᱟᱹᱭ, ᱤᱧᱟᱹᱜ ᱦᱚᱲᱢᱚ ᱵᱟᱹᱧ ᱡᱚᱴᱮᱫ ᱦᱚᱪᱚᱣᱟᱢᱟ, ᱟᱞᱚᱢ ᱡᱚᱴᱮᱫ ᱛᱤᱧᱟ᱾ ᱤᱧ ᱫᱚ ᱥᱟᱯᱷᱟ ᱨᱮᱜᱮ ᱢᱤᱱᱟᱹᱧᱟ᱾ ᱟᱨ ᱠᱚᱲᱟ ᱜᱤᱫᱽᱨᱟᱹ ᱡᱩᱫᱤ ᱚᱱᱠᱟᱛᱮ ᱠᱩᱲᱤ ᱜᱤᱫᱽᱨᱟᱹ ᱟᱡ ᱛᱮ ᱟᱢ ᱛᱮᱢ ᱟᱹᱜᱩ ᱠᱮᱫᱮᱭᱟ, ᱱᱚᱣᱟ ᱠᱟᱛᱷᱟᱢ ᱛᱟᱞᱚᱵ ᱯᱟᱨᱚᱢ ᱠᱮᱫᱟ, ᱠᱚᱲᱟ ᱜᱤᱫᱽᱨᱟᱹ ᱥᱟᱫᱚᱢ ᱵᱟᱭ ᱧᱟᱢᱮᱭᱟ᱾ ᱥᱟᱫᱚᱢ ᱢᱟᱱᱮ ᱟᱡ ᱜᱷᱚᱲᱟ ᱠᱟᱛᱮ ᱵᱟᱭ ᱥᱤᱸᱫᱩᱨ ᱫᱟᱲᱮᱭᱟᱭᱟ᱾ ᱛᱟᱦᱚᱞᱮ ᱟᱢᱟᱜ ᱵᱟᱦᱟ ᱥᱟᱦᱟ ᱦᱩᱭᱩᱜᱼᱟ᱾ ᱪᱮᱫ ᱦᱩᱭᱩᱜᱼᱟ? ᱵᱟᱦᱟ ᱥᱟᱦᱟ ᱦᱩᱭᱩᱜᱼᱟ, ᱥᱟᱨᱡᱚᱢ ᱥᱟᱠᱟᱢ ᱨᱮ ᱯᱟᱛᱲᱟ ᱨᱮ ᱛᱤᱸᱜᱩ ᱠᱟᱛᱮ, ᱴᱷᱟᱹᱠᱩᱨ ᱛᱤ ᱨᱮ ᱛᱤᱸᱜᱩ ᱠᱟᱛᱮ, ᱡᱚᱜᱽ ᱢᱟᱹᱡᱷᱤ ᱵᱩᱰᱷᱤ ᱩᱱᱤ ᱥᱟᱢᱟᱝ ᱮᱭᱟᱭ, ᱟᱨ ᱟᱡ ᱵᱟᱵᱟ ᱡᱚᱡᱚᱢ ᱛᱤ ᱠᱷᱚᱱᱟᱜ ᱱᱩᱭ ᱠᱚᱲᱟᱴᱟᱜ ᱥᱤᱸᱫᱩᱨ ᱮᱢᱟᱭ ᱫᱚ, ᱚᱸᱰᱮ ᱠᱚ ᱦᱚᱨᱤᱵᱚᱞ ᱠᱟᱛᱮ ᱠᱚ ᱱᱚᱜᱼᱚ ᱱᱟ ᱵᱟᱯᱞᱟ ᱦᱩᱭᱩᱜᱼᱟ᱾ ᱛᱟᱦᱚᱞᱮ ᱱᱤᱝᱠᱟᱹᱱᱟᱜ ᱚᱵᱚᱥᱛᱷᱟ ᱨᱮ ᱱᱚᱜᱼᱚ ᱱᱚᱣᱟ ᱟᱞᱮ ᱤᱱᱟᱹ ᱠᱟᱹᱢᱤ ᱫᱚ ᱟᱹᱛᱩ ᱨᱮᱱ ᱡᱟᱦᱟᱸᱭ ᱠᱚ ᱠᱟᱹᱢᱤᱭᱮᱫᱟ, ᱤᱧ ᱫᱤᱥᱚᱢ ᱨᱮᱱ ᱥᱟᱥᱛᱨᱤᱭᱚ ᱠᱟᱛᱷᱟ ᱛᱮ, ᱫᱷᱚᱨᱚᱢ ᱠᱟᱛᱷᱟ ᱛᱮ ᱥᱚᱢᱟᱡᱽ ᱵᱚᱱ ᱪᱚᱞ ᱢᱟ᱾ ᱛᱮᱦᱮᱧ ᱱᱚᱣᱟ ᱥᱟᱠᱟᱢ ᱚᱲᱮᱡ ᱨᱮᱱᱟᱜ ᱠᱟᱹᱢᱤ ᱨᱮ ᱦᱟᱲᱟᱢ ᱵᱩᱰᱷᱤ ᱠᱟᱱ ᱨᱮᱦᱚᱸ ᱥᱟᱠᱟᱢ ᱚᱲᱮᱡ ᱢᱤᱫᱴᱟᱝ ᱵᱤᱫᱷᱟᱱ ᱢᱳᱦᱚᱨ ᱨᱮᱵᱚᱱ ᱧᱩᱨ ᱟᱠᱟᱱᱟ᱾ ᱱᱚᱣᱟ ᱢᱤᱫᱴᱟᱝ ᱟᱵᱚᱣᱟᱜ ᱵᱮᱵᱚᱥᱛᱷᱟ ᱨᱮᱱᱟᱜ ᱡᱮᱱᱚ ᱪᱷᱮᱞᱮ ᱠᱷᱮᱞᱟ ᱦᱩᱭᱩᱜ ᱠᱟᱱᱟ, ᱱᱚᱝᱠᱟ ᱵᱟᱵᱚᱱ ᱠᱷᱮᱞᱳᱰ ᱢᱟ᱾ ᱱᱚᱜᱼᱚ ᱱᱚᱣᱟ ᱠᱟᱛᱷᱟ ᱫᱮᱥ ᱫᱤᱥᱚᱢ ᱴᱷᱮᱱ ᱤᱧ ᱱᱮᱦᱚᱨᱤᱧ ᱫᱚᱦᱚᱭᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱫᱚᱢ, ᱟᱢ ᱥᱟᱱᱟᱢ ᱠᱟᱛᱷᱟ ᱨᱮᱱᱟᱜ ᱛᱮᱞᱟ ᱧᱟᱢᱮᱱᱟ᱾ ᱟᱵᱚ ᱢᱚᱱ ᱢᱚᱱ ᱠᱟᱛᱷᱟ, ᱡᱟᱦᱟᱸ ᱢᱮᱱ ᱢᱮᱱ ᱠᱟᱛᱷᱟ ᱠᱚᱫᱚ, ᱡᱟᱦᱟᱸ ᱫᱚ ᱢᱮᱱ ᱞᱮᱠᱟ ᱫᱚ, ᱡᱩᱫᱤ ᱚᱱᱟ ᱛᱮᱛᱮᱫ ᱠᱟᱛᱷᱟ ᱵᱟᱵᱚ ᱵᱟᱰᱟᱭᱟ, ᱢᱮᱨᱮᱫ ᱥᱟᱠᱟᱢ ᱥᱮ ᱥᱟᱠᱚᱢ ᱪᱮᱫ ᱠᱟᱱ ᱛᱟᱵᱚᱱᱟ, ᱥᱮ ᱫᱟᱹᱨᱦᱟᱹ ᱪᱮᱫ ᱠᱟᱱ ᱛᱟᱵᱚᱱᱟ, ᱟᱨᱦᱚᱸ ᱢᱟᱱᱮ ᱥᱟᱫᱚᱢ ᱪᱮᱛᱟᱱ ᱵᱟᱯᱞᱟ ᱥᱮ ᱥᱚᱨᱚᱜᱽᱯᱩᱨᱤ ᱨᱮ ᱵᱟᱯᱞᱟ ᱪᱮᱫ ᱠᱟᱱᱟ, ᱪᱮᱫ ᱟᱠᱟᱨᱮ, ᱟᱭᱢᱟ ᱠᱟᱛᱷᱟ ᱛᱮᱞᱟ ᱛᱷᱩᱛᱤ ᱛᱟᱞᱟᱛᱮ ᱢᱮᱱ ᱠᱮᱫᱟᱭ᱾ ᱚᱱᱟ ᱡᱩᱫᱤ ᱵᱚᱱ ᱵᱟᱰᱟᱭ ᱠᱷᱟᱱ, ᱱᱤᱛ ᱫᱚ ᱚᱱᱟ ᱡᱟᱦᱟᱸ ᱠᱟᱹᱢᱤ ᱨᱮᱵᱚᱱ ᱞᱟᱦᱟᱜ ᱠᱟᱱᱟ ᱵᱚᱱ, ᱱᱤᱛᱚᱝ ᱥᱟᱠᱟᱢ ᱚᱲᱮᱡ, ᱱᱤᱛᱚᱝ ᱫᱚ ᱥᱟᱱᱛᱟᱲ ᱥᱟᱶᱛᱟ ᱨᱮ ᱱᱤᱭᱟᱹ ᱫᱚᱢᱮ ᱫᱤᱥᱚᱜ ᱠᱟᱱᱟ᱾ ᱱᱤᱭᱟᱹ ᱫᱚ ᱠᱟᱹᱴᱤᱡ ᱫᱤᱥᱚᱢ ᱨᱮᱱ ᱡᱟᱦᱟᱸᱭ ᱯᱟᱨᱜᱟᱱᱟ ᱵᱟᱵᱟ ᱠᱚ ᱢᱮᱱᱟᱜ ᱠᱚ ᱛᱟᱵᱚᱱᱟ ᱥᱮ ᱟᱛᱳ ᱨᱮᱱ ᱢᱚᱬᱮ ᱢᱟᱯᱟᱡᱤ ᱢᱮᱱᱟᱜ ᱠᱚ ᱛᱟᱵᱚᱱᱟ, ᱱᱩᱠᱩ ᱢᱮᱫ ᱞᱩᱛᱩᱨ ᱫᱚᱨᱠᱟᱨ ᱠᱟᱱ ᱛᱟᱵᱚᱱᱟ ᱠᱷᱟᱡ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱟᱨ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾